ᱛᱮᱦᱮᱧ ᱱᱚᱣᱟ ᱯᱚᱥᱪᱤᱢ ᱵᱟᱝᱜᱟᱞ ᱨᱮᱱᱟᱜ ᱠᱚᱞᱭᱟᱱᱤ ᱨᱮ ᱟᱨ ᱱᱚᱣᱟ ᱵᱤᱨ ᱥᱤᱫᱷᱩ ᱠᱟᱹᱱᱦᱩ ᱱᱟᱜᱟᱨ ᱨᱮ ᱡᱟᱦᱟᱸᱭ ᱠᱚᱜᱮ ᱢᱮᱱᱟᱜ ᱯᱮᱭᱟ, ᱛᱮᱦᱮᱧᱟᱜ ᱱᱚᱣᱟ ᱢᱤᱴᱤᱝ ᱪᱮ ᱫᱩᱯᱲᱩᱵ ᱞᱟᱲᱟᱣᱱᱟ ᱨᱮ ᱯᱟᱨᱥᱮᱛ ᱜᱚᱢᱠᱮ ᱦᱟᱸᱥᱫᱟ ᱜᱚᱢᱠᱮ, ᱢᱟᱪᱮᱛ ᱢᱩᱨᱢᱩ ᱜᱚᱢᱠᱮ ᱟᱨ ᱡᱟᱦᱟᱸᱭ 24 ᱯᱟᱨᱜᱟᱱᱟ ᱠᱷᱚᱱ ᱠᱤᱱ ᱥᱮᱴᱮᱨ ᱟᱠᱟᱱᱟ ᱦᱮᱢᱵᱨᱚᱢ ᱜᱚᱢᱠᱮ, ᱥᱤᱝᱨᱟᱹᱭ ᱥᱚᱨᱮᱱ ᱛᱤᱠᱤᱱ, ᱟᱹᱞᱤᱧ ᱥᱟᱞᱟᱜ ᱠᱳᱞᱠᱟᱛᱟ ᱠᱷᱚᱱ ᱠᱤᱱ ᱥᱮᱴᱮᱨ ᱟᱠᱟᱱ ᱞᱚ ᱚᱯᱷᱤᱥᱟᱨ ᱢᱚᱝᱜᱚᱞ ᱥᱚᱨᱮᱱ ᱛᱤᱠᱤᱱ, ᱥᱟᱶᱛᱮ ᱠᱤᱱ ᱦᱮᱡ ᱟᱠᱟᱱ ᱯᱚᱱᱰᱤᱛ ᱨᱚᱜᱷᱩᱱᱟᱛᱷ ᱢᱩᱨᱢᱩ ᱜᱚᱲᱚᱢ ᱠᱚᱲᱟ ᱵᱷᱤᱢᱣᱟᱨ ᱢᱩᱨᱢᱩ ᱛᱤᱠᱤᱱ, ᱟᱨ ᱱᱚᱰᱮ ᱟᱭᱳ ᱵᱟᱵᱟ, ᱫᱟᱹᱭ ᱠᱚ, ᱢᱟᱹᱭ ᱠᱚ, ᱵᱟᱹᱵᱩ ᱠᱚ, ᱟᱹᱞᱤᱧ International Santhal Council Working President, ᱡᱟᱦᱟᱸ ᱫᱚᱵᱚ ᱢᱮᱛᱟᱜᱟᱜ ᱠᱟᱱᱟ ᱡᱮᱜᱮᱛ ᱡᱟᱠᱟᱛ ᱥᱟᱱᱛᱟᱲᱤ ᱢᱟᱦᱟᱞ ᱨᱤᱱ ᱠᱟᱹᱢᱤᱭᱟᱹ ᱯᱟᱨᱥᱮᱛ ᱞᱮᱠᱟᱛᱮ ᱟᱯᱮ ᱥᱟᱱᱟᱢ ᱠᱚ ᱡᱤᱣᱤ ᱯᱮᱨᱮᱡ ᱩᱨᱜᱩᱢ ᱡᱚᱦᱟᱨ ᱞᱤᱧ ᱪᱟᱞ ᱟᱯᱮ ᱠᱟᱱᱟ᱾ ᱵᱚᱭᱦᱟ ᱠᱚ, ᱠᱚᱞᱭᱟᱱᱤ ᱫᱚ ᱯᱟᱞᱮᱱᱚᱜ ᱛᱮᱦᱮᱧ ᱠᱷᱚᱱ 20 ᱥᱟᱞ ᱜᱟᱱ ᱢᱟᱲᱟᱝ ᱞᱤᱧ ᱦᱮᱡᱼᱟ, ᱟᱨ ᱱᱚᱣᱟ ᱫᱚ ᱯᱟᱞᱮᱱᱚᱜ ᱫᱚᱥᱟᱨ ᱦᱮᱡ ᱠᱟᱱ ᱛᱟᱹᱞᱤᱧᱟ᱾ ᱯᱮᱭᱟ ᱯᱩᱱᱭᱟᱹ ᱡᱤᱱᱤᱥ ᱤᱫᱤ ᱠᱟᱛᱮ ᱞᱤᱧ ᱞᱟᱹᱭ ᱟᱯᱮᱭᱟ, ᱫᱷᱚᱨᱚᱢ ᱨᱮᱭᱟᱜ ᱠᱟᱛᱷᱟ, ᱪᱤᱠᱤ ᱨᱮᱭᱟᱜ ᱠᱟᱛᱷᱟ, ᱟᱨ ᱡᱮᱜᱮᱛ ᱡᱟᱠᱟᱛ ᱥᱟᱱᱛᱟᱲᱤ ᱢᱟᱦᱟᱞ ᱪᱮᱫ ᱮ ᱠᱟᱹᱢᱤ ᱠᱟᱱᱟ ᱡᱮᱜᱮᱛ ᱵᱷᱩᱨ ᱨᱮ, ᱟᱨ ᱪᱮᱫ ᱞᱮᱠᱟ ᱠᱷᱟᱡ, ᱚᱠᱟ ᱞᱮᱠᱟ ᱠᱷᱟᱡ ᱱᱟᱯᱟᱭ ᱦᱚᱨ ᱛᱮᱵᱚ ᱛᱟᱲᱟᱢ ᱫᱟᱲᱮᱭᱟᱜᱼᱟ᱾ ᱡᱟᱦᱟᱸ ᱛᱤᱱᱟᱹᱜ ᱴᱩᱠᱩ ᱞᱤᱧ ᱜᱷᱮᱸᱴ ᱟᱹᱜᱩ ᱟᱠᱟᱫᱼᱟ, ᱦᱩᱭ ᱫᱟᱲᱮᱭᱟᱜᱼᱟ ᱥᱚᱢᱚᱭ ᱨᱮ ᱚᱵᱷᱟᱵᱽ ᱛᱮ ᱡᱚᱛᱚ ᱜᱷᱮᱸᱴ ᱨᱮᱭᱟᱜ ᱫᱚ ᱵᱟᱝ ᱞᱤᱧ ᱨᱟᱲᱟ ᱫᱟᱲᱮᱭᱟᱜᱼᱟ᱾ ᱛᱚᱵᱮ ᱮᱛᱚᱦᱚᱵ ᱨᱮᱫᱚ ᱱᱚᱣᱟ ᱞᱤᱧ ᱢᱮᱱᱟ, ᱢᱟᱨᱟᱝ ᱡᱤᱱᱤᱥ ᱡᱩᱫᱤ ᱫᱷᱚᱨᱚᱢ ᱨᱮᱭᱟᱜ ᱵᱚ ᱠᱟᱛᱷᱟᱭᱮᱫ ᱠᱷᱟᱡ, ᱵᱩᱨᱩ ᱵᱟᱝᱠᱷᱟᱱ ᱫᱟᱨᱮ ᱵᱟᱝᱟ, ᱵᱩᱨᱩ ᱵᱟᱝᱠᱷᱟᱱ ᱫᱟᱨᱮ ᱵᱟᱝᱟ, ᱟᱨ ᱜᱩᱨᱩ ᱵᱟᱝᱠᱷᱟᱱ ᱫᱟᱲᱮ ᱵᱟᱝᱟ᱾ ᱵᱩᱨᱩ ᱵᱟᱧᱪᱟᱣ ᱛᱟᱦᱮᱱᱟ, ᱛᱚᱵᱮᱱᱟᱝ ᱜᱮ ᱫᱟᱨᱮ ᱵᱟᱧᱪᱟᱣ ᱛᱟᱦᱮᱱᱟ᱾ ᱟᱨ ᱜᱩᱨᱩᱣᱟᱜ ᱛᱷᱩᱢ ᱫᱟᱲᱮ ᱛᱮᱜᱮ ᱟᱢᱟᱜ ᱫᱟᱲᱮ ᱫᱚ᱾ ᱜᱩᱨᱩᱣᱟᱜ ᱛᱷᱩᱢ ᱫᱟᱲᱮ ᱡᱩᱫᱤ ᱵᱟᱹᱪᱩᱜᱼᱟ, ᱮᱱᱠᱷᱟᱡ ᱟᱢᱟᱜ ᱫᱟᱲᱮ ᱫᱚ ᱚᱱᱟ ᱫᱚ ᱢᱤᱪᱷᱟᱹ ᱜᱮᱭᱟ᱾ ᱟᱹᱰᱤ ᱦᱚᱲ ᱠᱚ ᱢᱮᱱᱟ, ᱠᱷᱟᱥ ᱠᱟᱛᱮ ᱛᱤᱱᱟᱹᱜ ᱜᱟᱱ ᱦᱚᱲ ᱵᱟᱭ ᱧᱩᱛᱩᱢ ᱥᱟᱱᱟᱭᱮᱫ ᱞᱤᱧᱟ, ᱡᱮ ᱠᱚ ᱢᱮᱱᱟ, "ᱵᱟᱝᱟ, ᱜᱩᱨᱩ ᱜᱚᱢᱠᱮ ᱫᱚ ᱛᱤᱥ ᱦᱚᱸ ᱫᱷᱚᱨᱚᱢ ᱨᱮᱭᱟᱜ ᱠᱟᱛᱷᱟ ᱫᱚ ᱵᱟᱭ ᱢᱮᱱ ᱟᱠᱟᱫᱼᱟ᱾" ᱟᱫᱚ ᱤᱧ ᱢᱮᱱ ᱥᱟᱱᱟᱧᱟ, ᱜᱩᱨᱩ ᱜᱚᱢᱠᱮ ᱡᱟᱦᱟᱸᱭ ᱢᱮᱱ ᱟᱠᱟᱫᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱨᱦᱚᱸᱢ ᱟᱫᱚᱜ᱾" ᱚᱸᱰᱮ ᱛᱚ ᱫᱷᱚᱨᱚᱢ ᱨᱮᱭᱟᱜ ᱠᱟᱛᱷᱟᱭ ᱢᱮᱱ ᱟᱠᱟᱫᱼᱟ᱾ ᱟᱢ ᱵᱩᱡᱷᱟᱹᱣ ᱦᱩᱭᱩᱜᱼᱟ ᱜᱩᱨᱩ ᱜᱚᱢᱠᱮ ᱫᱚ ᱚᱠᱟ ᱫᱷᱚᱨᱚᱢ ᱨᱮᱭᱟᱜ ᱠᱟᱛᱷᱟᱭ ᱢᱮᱱ ᱟᱠᱟᱫ᱾ ᱤᱱᱟᱹ ᱠᱷᱟᱡ ᱚᱞ ᱟᱨ ᱨᱚᱲ ᱫᱚ ᱛᱮᱦᱮᱧ ᱥᱮᱴᱮᱨᱮᱱᱟ᱾ ᱛᱮᱦᱮᱧ ᱵᱷᱟᱨᱚᱛ ᱥᱩᱢᱩᱝ ᱫᱚ ᱵᱟᱝᱟ, ᱫᱩᱱᱤᱭᱟᱹ ᱨᱮᱭᱟᱜ ᱱᱟᱜᱟᱢ ᱨᱮ ᱱᱚᱣᱟ ᱛᱚᱞ ᱛᱟᱨᱟᱭᱮᱱᱟ, ᱚᱞ ᱛᱟᱨᱟᱭᱮᱱᱟ ᱡᱮ ᱥᱟᱱᱛᱟᱲ ᱫᱚ ᱱᱚᱝᱠᱟᱱ ᱡᱟᱹᱛᱤ ᱠᱟᱱᱟ ᱠᱚ, ᱟᱠᱚᱣᱟᱜ ᱯᱟᱹᱨᱥᱤ ᱢᱮᱱᱟᱜᱼᱟ, ᱟᱠᱚᱣᱟᱜ ᱟᱲᱟᱝ ᱢᱮᱱᱟᱜᱼᱟ᱾ ᱟᱨ ᱛᱮᱦᱮᱧ ᱫᱚ ᱟᱹᱰᱤ ᱦᱚᱲ ᱯᱟᱞᱮᱱ ᱵᱟᱝ ᱯᱮ ᱵᱟᱲᱟᱭᱟ, ᱫᱩᱱᱤᱭᱟᱹ ᱨᱮ ᱤᱭᱩᱱᱤᱠᱳᱰ ᱮ ᱧᱟᱢ ᱟᱠᱟᱫ ᱛᱟᱵᱚᱱᱟ᱾ ᱤᱭᱩᱱᱤᱠᱳᱰ ᱫᱚ ᱚᱱᱠᱟᱱᱟᱜ ᱠᱟᱱᱟ, ᱡᱟᱦᱟᱸ ᱫᱚ ᱛᱮᱦᱮᱧ ᱡᱩᱫᱤ ᱥᱟᱱᱛᱟᱲ ᱛᱮ ᱡᱩᱫᱤ ᱨᱟᱥᱤᱭᱟ ᱨᱮᱢ ᱨᱚᱲᱟ, ᱟᱡ ᱟᱡ ᱛᱮᱜᱮ ᱥᱟᱱᱛᱟᱲ ᱛᱮ ᱴᱨᱟᱱᱥᱞᱮᱴᱚᱜᱼᱟ᱾ ᱱᱚᱝᱠᱟᱱ ᱵᱷᱟᱥᱟ ᱠᱟᱱ ᱛᱟᱵᱚᱱᱟ᱾ ᱥᱟᱱᱛᱟᱲ ᱫᱚ ᱵᱟᱠᱚ ᱢᱮᱱᱮᱜᱼᱟ᱾ ᱯᱚᱨᱤᱢᱚᱞ ᱢᱤᱛᱨᱚᱭ ᱚᱞ ᱠᱮᱜᱼᱟ, "The Santali is the best of world language." ᱩᱱᱤ ᱢᱮᱱᱮᱜᱼᱟᱭ, ᱥᱟᱱᱛᱟᱲ ᱵᱷᱟᱥᱟ ᱜᱮ ᱮᱛᱚᱦᱚᱵ ᱵᱷᱟᱥᱟ ᱠᱟᱱᱟ ᱟᱨ ᱚᱱᱟ ᱥᱟᱱᱛᱟᱲᱤ ᱠᱷᱚᱡ ᱜᱮ ᱫᱩᱱᱤᱭᱟᱹ ᱨᱮᱭᱟᱜ ᱵᱷᱟᱥᱟ ᱫᱚ ᱵᱮᱱᱟᱣ ᱟᱠᱟᱱᱟ᱾ ᱤᱱᱟᱹ ᱠᱷᱟᱱ ᱴᱷᱤᱠᱟᱹᱭ ᱢᱟ, ᱛᱤᱱᱟᱹᱜ ᱜᱟᱵᱮᱭᱟᱱ ᱵᱷᱟᱥᱟ ᱠᱟᱱ ᱛᱟᱵᱚᱱᱟ, ᱛᱤᱱᱟᱹᱜ ᱜᱟᱵᱮᱭᱟᱱ ᱟᱲᱟᱝ ᱠᱟᱱ ᱛᱟᱵᱚᱱᱟ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱟᱵᱚ ᱚᱱᱟ ᱜᱟᱵᱮ ᱵᱟᱝ ᱵᱚ ᱵᱩᱡᱷᱟᱹᱣ ᱫᱟᱲᱮᱭᱟᱜ ᱠᱟᱱᱟ, ᱡᱟᱦᱟᱸ ᱠᱷᱟᱹᱛᱤᱨ ᱛᱮ ᱵᱷᱟᱥᱟ ᱪᱮᱛᱟᱱ ᱨᱮᱦᱚᱸ ᱫᱩᱞᱟᱹᱲ ᱪᱮ ᱡᱟᱦᱟᱸ ᱦᱩᱭᱩᱜ ᱞᱟᱹᱠᱛᱤ ᱠᱟᱱᱟ᱾ ᱟᱹᱰᱤ ᱜᱟᱱ ᱡᱟᱭᱜᱟ ᱨᱮ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱹᱰᱤ ᱜᱟᱱ ᱮᱸᱜᱟᱛ ᱟᱯᱟᱛ ᱡᱩᱫᱤ ᱜᱤᱫᱽᱨᱟᱹ ᱵᱟᱭ ᱢᱮᱱ ᱫᱟᱲᱮᱭᱟᱜᱼᱟ ᱥᱟᱱᱛᱟᱲᱤ ᱛᱮ, ᱟᱫᱚ ᱟᱹᱰᱤ ᱜᱚᱨᱚᱵᱮ ᱵᱩᱡᱷᱟᱹᱣᱟ ᱡᱮ ᱤᱧ ᱨᱮᱱ ᱜᱤᱫᱽᱨᱟᱹ ᱫᱚ ᱥᱟᱱᱛᱟᱲ ᱵᱟᱝ ᱠᱚ ᱵᱟᱲᱟᱭᱟ᱾ ᱢᱮᱱᱠᱷᱟᱱ ᱚᱱᱟ ᱛᱮᱫᱚ ᱜᱚᱨᱚᱵ ᱫᱚ ᱵᱟᱝ ᱟᱹᱭᱠᱟᱹᱣ ᱫᱚᱨᱠᱟᱨ᱾ ᱥᱟᱱᱛᱟᱲᱤ ᱨᱮ ᱚᱱᱟ ᱫᱟᱲᱮ ᱢᱮᱱᱟᱜᱼᱟ᱾ Santali is the richest language of the world. ᱟᱵᱚ ᱥᱟᱱᱛᱟᱲ ᱫᱚ ᱢᱤᱫᱴᱤᱡ ᱡᱤᱱᱤᱥ ᱜᱮ, ᱟᱢ ᱡᱩᱫᱤ ᱫᱟᱨᱮᱢ ᱴᱮᱸᱜᱚᱡᱟᱢ, ᱨᱟᱹᱯᱩᱫᱟᱢ, ᱞᱤᱣᱤᱫᱟᱢ, ᱦᱚᱫᱟᱢ, ᱪᱟᱜᱟᱲᱟᱢ, ᱢᱤᱫᱴᱤᱡ ᱡᱤᱱᱤᱥ ᱨᱮᱭᱟᱜ ᱜᱮ ᱟᱹᱰᱤ ᱜᱟᱱ ᱢᱮᱱᱟᱜᱼᱟ, ᱵᱷᱮᱱᱮᱜᱟᱨ ᱢᱮᱱᱟᱜᱼᱟ᱾ ᱱᱚᱝᱠᱟᱱ ᱵᱷᱟᱥᱟ ᱫᱚ ᱫᱩᱱᱤᱭᱟᱹ ᱨᱮ ᱵᱟᱹᱪᱩᱜᱼᱟ᱾ ᱛᱚᱵᱮ ᱦᱮᱸ, ᱪᱮᱫᱟᱜ ᱵᱟᱝᱢᱟ ᱟᱵᱚᱣᱟᱜ ᱵᱷᱟᱥᱟ ᱫᱚ ᱚᱥᱴᱨᱤᱠ ᱜᱨᱩᱯ ᱠᱚ ᱢᱮᱛᱟᱜᱟᱜ ᱠᱟᱱ ᱛᱟᱦᱮᱸ ᱠᱟᱱᱟ, ᱡᱟᱦᱟᱸ ᱜᱮ ᱚᱱᱛᱷᱨᱳᱯᱳᱞᱚᱡᱤ ᱨᱮ ᱢᱮᱱᱟᱜᱼᱟ᱾ ᱱᱚᱣᱟ ᱫᱚ ᱯᱩᱨᱟᱹ ᱚᱥᱴᱨᱤᱠ ᱜᱨᱩᱯ, ᱢᱩᱱᱰᱟᱨᱤ ᱜᱨᱩᱯ ᱨᱮᱠᱚ ᱞᱮᱠᱷᱟᱭᱮᱫ ᱛᱟᱦᱮᱸᱫ᱾ ᱚᱱᱟᱛᱮ ᱜᱩᱨᱩ ᱜᱚᱢᱠᱮ ᱫᱚ ᱮᱛᱚᱦᱚᱵ ᱨᱮ ᱱᱚᱣᱟ ᱫᱚ ᱢᱩᱱᱰᱟᱨᱤ ᱯᱟᱹᱨᱥᱤ ᱧᱩᱛᱩᱢ ᱞᱮᱫ ᱛᱟᱦᱮᱸᱫ᱾ ᱢᱮᱱᱠᱷᱟᱱ ᱡᱚᱭᱯᱟᱞ ᱥᱤᱝ ᱢᱩᱱᱰᱟᱹ ᱚᱱᱟ ᱡᱟᱢᱟᱱᱟ ᱨᱮ ᱡᱚᱛᱚ ᱠᱷᱚᱡ ᱵᱤᱫᱽᱣᱟᱱ ᱦᱚᱲ, ᱡᱟᱦᱟᱸᱭ ᱚᱠᱥᱯᱷᱳᱨᱰ ᱠᱷᱚᱡ ᱠᱤᱱ ᱯᱟᱲᱦᱟᱣ ᱦᱮᱡ ᱮᱱᱟ, ᱡᱟᱦᱟᱸᱭ ᱥᱚᱝᱵᱤᱫᱷᱟᱱ ᱡᱟᱦᱟᱸ ᱵᱮᱱᱟᱣ ᱟᱠᱟᱱᱟ, ᱛᱮᱦᱮᱧ ᱡᱩᱫᱤ ᱟᱵᱚ ᱦᱟᱥᱟ ᱨᱮᱭᱟᱜ ᱵᱚ ᱠᱟᱛᱷᱟᱭᱮᱜᱼᱟ, ᱵᱷᱟᱥᱟ ᱨᱮᱭᱟᱜ ᱵᱚ ᱠᱟᱛᱷᱟᱭᱮᱜᱼᱟ, ᱟᱹᱫᱤᱵᱟᱹᱥᱤᱭᱟᱜ ᱵᱚ ᱠᱟᱛᱷᱟᱭᱮᱜᱼᱟ, ᱤᱱᱟᱹ ᱠᱷᱟᱱ ᱩᱱᱤ ᱫᱚ ᱢᱤᱫᱴᱤᱡ ᱜᱮ ᱦᱚᱲ ᱠᱟᱱᱟᱭ, ᱡᱟᱦᱟᱸᱭ ᱡᱚᱭᱯᱟᱞ ᱥᱤᱝ ᱢᱩᱱᱰᱟᱹ, ᱡᱟᱦᱟᱸᱭ ᱥᱚᱝᱵᱤᱫᱷᱟᱱ ᱥᱚᱵᱷᱟ, ᱥᱚᱝᱵᱤᱫᱷᱟᱱ ᱡᱟᱦᱟᱸ ᱛᱤᱥ ᱚᱞ ᱮᱱᱟ, ᱟᱢᱵᱮᱫᱠᱚᱨ ᱥᱟᱞᱟᱜ ᱚᱱᱟ ᱥᱚᱝᱵᱤᱫᱷᱟᱱ ᱥᱚᱵᱷᱟ ᱨᱮ ᱢᱮᱢᱵᱟᱨ ᱮ ᱛᱟᱦᱮᱸ ᱠᱟᱱᱟ᱾ ᱡᱟᱦᱟᱸᱭ ᱱᱮᱛᱟᱡᱤ ᱥᱩᱵᱷᱟᱥ ᱵᱳᱥ ICS ᱡᱟᱦᱟᱸ ᱠᱚ ᱢᱮᱛᱟ ᱠᱚ ᱠᱟᱱᱟ, ᱤᱱᱰᱤᱭᱟᱱ ᱥᱤᱵᱤᱞ ᱥᱟᱨᱵᱷᱤᱥ, ᱛᱮᱦᱮᱧᱟᱜ ᱫᱤᱱ ᱨᱮ ᱡᱟᱦᱟᱸ IAS ᱠᱚ ᱢᱮᱛᱟ ᱠᱚ ᱠᱟᱱᱟ, ICS ᱦᱚᱸᱭ ᱛᱟᱦᱮᱸ ᱠᱟᱱᱟ ᱡᱚᱭᱯᱟᱞ ᱥᱤᱝ ᱢᱩᱱᱰᱟ᱾ ᱢᱮᱱᱠᱷᱟᱱ ICS ᱟᱜ ᱪᱟᱹᱠᱨᱤ ᱦᱚᱸᱭ ᱵᱟᱹᱜᱤ ᱜᱤᱰᱤᱭᱮᱫᱼᱟ᱾ ᱩᱱᱤ ᱫᱚ ᱤᱱᱰᱤᱭᱟ ᱴᱤᱢ ᱨᱤᱱᱤᱡ ᱯᱨᱚᱛᱷᱚᱢ ᱦᱚᱠᱤ ᱨᱤᱱᱤᱡ ᱠᱟᱯᱛᱟᱱ, ᱯᱨᱚᱛᱷᱚᱢ ᱟᱡᱟᱜ ᱠᱟᱯᱛᱟᱱᱥᱤᱯ ᱨᱮᱜᱮ ᱚᱞᱤᱢᱯᱤᱠ ᱨᱮᱭᱟᱜ ᱜᱳᱞᱰ ᱢᱮᱰᱮᱞ ᱤᱱᱰᱤᱭᱟ ᱫᱟᱲᱮᱭᱮᱱᱟ, ᱚᱱᱠᱟᱱ ᱦᱚᱲᱮ ᱛᱟᱦᱮᱸ ᱠᱟᱱᱟ᱾ ᱟᱫᱚ ᱩᱱᱤ ᱩᱱ ᱡᱚᱠᱷᱚᱱᱮ ᱢᱮᱛᱟᱫ ᱫᱮᱭᱟ, "ᱜᱩᱨᱩ ᱜᱚᱢᱠᱮ, ᱱᱚᱣᱟ ᱫᱚ ᱢᱩᱱᱰᱟᱹᱨᱤ ᱯᱟᱹᱨᱥᱤ ᱫᱚ ᱟᱞᱚᱢ ᱧᱩᱛᱩᱢᱟ, ᱥᱟᱱᱛᱟᱲ ᱫᱚᱯᱮ ᱥᱟᱸᱜᱮ ᱜᱮᱭᱟ, ᱥᱟᱱᱛᱟᱲ ᱫᱚᱯᱮ ᱢᱟᱨᱟᱝ ᱵᱚᱭᱦᱟ ᱠᱟᱱᱟ, ᱚᱱᱟᱛᱮ ᱥᱟᱱᱛᱟᱲ ᱴᱷᱮᱱ ᱤᱧᱟᱹᱜ ᱱᱮᱦᱚᱨ ᱡᱮ ᱟᱯᱮ ᱫᱚ ᱢᱟᱨᱟᱝ ᱵᱚᱭᱦᱟ ᱞᱮᱠᱟᱛᱮ ᱦᱩᱰᱤᱧ ᱵᱚᱭᱦᱟ ᱠᱚᱦᱚᱸ ᱥᱩᱛᱩᱜ ᱠᱟᱛᱮ ᱤᱫᱤ ᱛᱟᱨᱟ ᱠᱚᱯᱮ", ᱱᱚᱣᱟ ᱟᱥ ᱛᱟᱦᱮᱸ ᱠᱟᱱᱟ ᱡᱚᱭᱯᱟᱞ ᱥᱤᱝ ᱢᱩᱱᱰᱟ᱾ ᱟᱨ ᱡᱚᱭᱯᱟᱞ ᱥᱤᱝ ᱢᱩᱱᱰᱟ ᱫᱚ ᱩᱱ ᱨᱮᱜᱮ ᱟᱹᱭᱠᱟᱹᱣ ᱞᱟᱜ ᱛᱟᱦᱮᱸ ᱠᱟᱱᱟ ᱜᱩᱨᱩ ᱜᱚᱢᱠᱮ ᱴᱷᱮᱱ ᱪᱮᱫ ᱪᱚ ᱫᱟᱲᱮ ᱢᱮᱱᱟᱜᱼᱟ᱾ ᱜᱩᱨᱩ ᱜᱚᱢᱠᱮᱭᱟᱜ ᱩᱢᱩᱞ ᱫᱟᱲᱮ ᱫᱚ ᱟᱹᱰᱤ ᱜᱮ ᱡᱚᱵᱚᱨᱫᱚᱥᱛ ᱜᱮᱭᱟ, ᱩᱱᱤᱭᱟᱜ ᱡᱟᱦᱟᱸ ᱫᱟᱲᱮ ᱢᱮᱱᱟᱜᱼᱟ ᱚᱱᱟ ᱫᱚ ᱡᱚᱭᱯᱟᱞ ᱥᱤᱝ ᱢᱩᱱᱰᱟ ᱫᱚᱭ ᱵᱟᱲᱟᱭ ᱞᱟᱜ ᱛᱟᱦᱮᱸᱫ᱾ ᱟᱨ ᱤᱱᱟᱹ ᱠᱷᱟᱡ ᱜᱩᱨᱩ ᱜᱚᱢᱠᱮ ᱩᱭᱦᱟᱹᱨ ᱠᱮᱜᱼᱟᱭ ᱡᱮ ᱡᱩᱫᱤ ᱥᱟᱱᱛᱟᱲᱤ ᱯᱟᱹᱨᱥᱤᱧ ᱧᱩᱛᱩᱢᱟ, ᱤᱱᱟᱹ ᱠᱷᱟᱡ ᱫᱚ ᱮᱴᱟᱜ ᱵᱚᱭᱦᱟ ᱠᱚᱠᱚ ᱢᱮᱱᱟ ᱱᱚᱣᱟ ᱫᱚ ᱯᱟᱞᱮᱱ ᱥᱟᱱᱛᱟᱲᱟᱜ ᱠᱟᱱ ᱜᱮᱭᱟ᱾ ᱚᱱᱟᱛᱮ ᱥᱟᱱᱛᱟᱲᱤ ᱯᱟᱹᱨᱥᱤ ᱦᱚᱸ ᱵᱟᱭ ᱧᱩᱛᱩᱢ ᱞᱟᱜᱼᱟ, ᱧᱩᱛᱩᱢ ᱠᱮᱜᱼᱟ ᱚᱞ ᱪᱤᱠᱤ᱾ ᱡᱟᱦᱟᱸ ᱪᱤᱠᱤ ᱛᱮᱵᱚ ᱚᱞᱟ, ᱚᱱᱟ ᱫᱚ ᱦᱩᱭᱩᱜ ᱠᱟᱱᱟ ᱚᱞ ᱪᱤᱠᱤ, ᱚᱱᱟᱛᱮ ᱚᱞ ᱪᱤᱠᱤ ᱧᱩᱛᱩᱢ ᱠᱮᱜᱼᱟ᱾ ᱟᱨ ᱟᱯᱮᱧ ᱞᱟᱹᱭ ᱟᱯᱮ ᱠᱟᱱᱟ, 1955 ᱨᱮ, 1955 ᱟᱨ 56 ᱨᱮ ᱵᱷᱟᱨᱚᱛ ᱫᱤᱥᱚᱢ ᱯᱷᱩᱨᱜᱟᱹᱞ ᱮᱱᱟ᱾ 1947 ᱨᱮ ᱵᱷᱟᱨᱚᱛ ᱨᱮᱭᱟᱜ ᱥᱚᱝᱵᱤᱫᱷᱟᱱ ᱦᱮᱡ ᱮᱱᱟ᱾ 1950 ᱨᱮ ᱵᱷᱟᱨᱚᱛ ᱡᱚᱠᱷᱚᱱ ᱯᱷᱩᱨᱜᱟᱹᱞ ᱯᱚᱨᱮ, ᱥᱚᱝᱵᱤᱫᱷᱟᱱ ᱵᱮᱱᱟᱣ ᱯᱚᱨᱮ, ᱡᱟᱦᱟᱸ ᱡᱟᱦᱟᱸ ᱡᱟᱭᱜᱟ ᱨᱮᱜᱮ ᱵᱷᱟᱨᱚᱛ ᱫᱤᱥᱚᱢ ᱵᱷᱤᱛᱤᱨ ᱨᱮ ᱟᱞᱟᱜᱽ ᱟᱞᱟᱜᱽ ᱨᱟᱡᱽ ᱠᱚ ᱫᱟᱹᱵᱤ ᱠᱮᱜᱼᱟ, ᱚᱱᱟ ᱨᱟᱡᱽ ᱡᱟᱦᱟᱸ ᱡᱟᱦᱟᱸ ᱨᱮᱠᱚ ᱫᱟᱹᱵᱤ ᱠᱮᱜᱼᱟ, ᱚᱱᱟ ᱚᱠᱟ ᱚᱠᱟ ᱡᱟᱭᱜᱟ ᱨᱮ ᱨᱟᱡᱽ ᱠᱚ ᱫᱟᱹᱵᱤ ᱠᱮᱜᱼᱟ, ᱚᱱᱟ ᱞᱟᱜᱟᱫ ᱛᱮᱠᱚ ᱵᱮᱱᱟᱣ ᱠᱮᱜᱼᱟ SRC commission, ᱡᱟᱦᱟᱸ ᱠᱚ ᱢᱮᱛᱟᱜᱟᱜ ᱠᱟᱱᱟ ᱥᱴᱮᱴ ᱨᱤᱚᱨᱜᱟᱱᱟᱭᱡᱮᱥᱚᱱ ᱠᱚᱢᱤᱥᱚᱱ, ᱨᱟᱡᱽ ᱯᱩᱱᱚᱨᱜᱚᱴᱷᱚᱱ ᱟᱭᱳᱜᱽ᱾ ᱚᱱᱟ ᱟᱭᱳᱜᱽ ᱮ ᱫᱟᱬᱟ ᱠᱮᱜᱼᱟ᱾ ᱚᱱᱟ ᱦᱤᱥᱟᱹᱵ ᱛᱮ ᱡᱟᱦᱟᱸ ᱡᱟᱦᱟᱸ ᱡᱟᱭᱜᱟ ᱨᱮ ᱨᱟᱡᱽ ᱨᱮᱭᱟᱜ ᱠᱚ ᱫᱟᱹᱵᱤ ᱠᱮᱜᱼᱟ, ᱚᱸᱰᱮ ᱦᱚᱲ ᱠᱚ ᱠᱩᱞᱤ ᱠᱮᱫ ᱠᱚᱣᱟ᱾ ᱟᱫᱚ 1955 ᱨᱮ ᱡᱚᱠᱷᱚᱱ ᱚᱱᱟ SRC commission ᱨᱮᱱ ᱦᱚᱲ ᱠᱚ ᱦᱮᱡ ᱮᱱᱟ, ᱡᱚᱭᱯᱟᱞ ᱥᱤᱝ ᱢᱩᱱᱰᱟᱭ ᱛᱟᱦᱮᱸᱭᱟ ᱫᱤᱞᱞᱤ ᱨᱮ, ᱢᱮᱛᱟ ᱠᱚ ᱠᱟᱱᱟᱭ, "ᱵᱟᱝᱟ, SRC commission ᱮ ᱪᱟᱞᱟᱜ ᱠᱟᱱᱟ, ᱚᱸᱰᱮᱱᱟᱜ ᱠᱚ ᱠᱩᱞᱤᱭᱟ ᱡᱮ ᱨᱟᱡᱽ ᱯᱮ ᱧᱟᱢ ᱞᱮᱠᱷᱟᱡ ᱪᱮᱫ ᱛᱮᱯᱮ ᱟᱹᱭᱫᱟᱹᱨᱤ ᱯᱮ ᱪᱟᱞᱟᱣᱟ, ᱚᱠᱟ ᱵᱷᱟᱥᱟ ᱛᱮᱯᱮ ᱪᱟᱞᱟᱣᱟ, ᱪᱮᱫ ᱛᱮᱯᱮ ᱚᱞᱟ?" ᱢᱮᱛᱟᱭ ᱠᱟᱱᱟ ᱠᱚ ᱢᱟᱨᱟᱝ ᱜᱚᱢᱠᱮ, ᱩᱱᱤ ᱫᱚ ᱢᱟᱨᱟᱝ ᱜᱚᱢᱠᱮ ᱟᱨ ᱩᱱᱤ ᱫᱚ ᱜᱩᱨᱩ ᱜᱚᱢᱠᱮ᱾ ᱚᱱᱟ ᱚᱠᱛᱚ ᱯᱚᱱᱰᱤᱛ ᱱᱮᱦᱨᱩᱭ ᱛᱟᱦᱮᱸ ᱠᱟᱱᱟ ᱯᱨᱚᱫᱷᱟᱱ ᱢᱚᱱᱛᱨᱤ᱾ ᱢᱮᱛᱟᱭ ᱠᱟᱱᱟ ᱠᱚ, "ᱵᱟᱝᱟ ᱢᱟᱨᱟᱝ ᱜᱚᱢᱠᱮ, ᱜᱟᱯᱟ ᱟᱢ ᱩᱰᱟᱹᱜ ᱜᱟᱹᱰᱤ ᱛᱮ ᱪᱟᱞᱟᱜ ᱢᱮ᱾" ᱚᱱᱟᱛᱮ ᱩᱱᱤ ᱵᱟᱭ ᱦᱮᱡ ᱞᱮᱱᱟ᱾ ᱢᱮᱱᱠᱷᱟᱱ ᱟᱹᱫᱤᱵᱟᱹᱥᱤ ᱢᱟ ᱮᱱᱟᱝ ᱱᱩᱠᱤᱱ ᱠᱤᱱ ᱢᱮᱱ ᱠᱮᱫ ᱠᱟᱱᱟ, ᱵᱚᱭᱦᱟ ᱠᱤᱱ ᱢᱮᱱ ᱠᱮᱫ ᱞᱮᱠᱟ, ᱟᱵᱚ ᱫᱚ ᱚᱞ ᱯᱟᱲᱦᱟᱣ ᱠᱟᱛᱮ ᱦᱚᱸ ᱟᱹᱰᱤ ᱵᱚ ᱥᱤᱫᱷᱟᱹ ᱜᱮᱭᱟ, ᱥᱚᱨᱚᱞ ᱜᱮᱭᱟ ᱵᱚ, ᱯᱟᱹᱛᱭᱟᱹᱜ ᱟᱵᱚ᱾ ᱫᱚᱥᱟᱨ ᱦᱤᱞᱳᱜ ᱫᱚᱠᱚ ᱢᱮᱛᱟᱭ ᱠᱟᱱᱟ, ᱩᱰᱟᱹᱱ ᱜᱟᱹᱰᱤ ᱢᱟ ᱠᱷᱟᱨᱟᱯ ᱮᱱᱟ᱾ ᱤᱱᱟᱹ ᱠᱷᱟᱱ ᱫᱤᱞᱞᱤ ᱠᱷᱚᱱ ᱵᱟᱭ ᱦᱮᱡ ᱫᱟᱲᱮᱭᱟᱜᱼᱟ᱾ ᱚᱱᱟ ᱡᱟᱢᱟᱱᱟ ᱨᱮ ᱯᱩᱨᱟᱹ ᱥᱤᱝᱵᱷᱩᱢ ᱡᱟᱦᱟᱸ ᱠᱚᱞᱦᱟᱱ ᱠᱚ ᱢᱮᱛᱟᱜᱟᱜ ᱠᱟᱱᱟ, ᱛᱮᱦᱮᱧᱟᱜ ᱫᱤᱱ ᱨᱮ ᱡᱚᱠᱷᱚᱱ ᱯᱮᱭᱟ ᱡᱤᱞᱟᱹ ᱡᱟᱦᱟᱸ ᱢᱮᱱᱟᱜᱼᱟ, ᱯᱩᱨᱵᱤ ᱥᱤᱝᱵᱷᱩᱢ, ᱥᱟᱨᱟᱭᱠᱮᱞᱟ ᱠᱷᱟᱨᱥᱚᱣᱟ ᱟᱨ ᱯᱚᱥᱪᱤᱢᱤ ᱥᱤᱝᱵᱷᱩᱢ, ᱩᱱ ᱡᱚᱠᱷᱚᱱ ᱫᱚ ᱢᱤᱫᱴᱤᱡ ᱜᱮ ᱥᱤᱝᱵᱷᱩᱢ ᱛᱟᱦᱮᱸ ᱠᱟᱱᱟ᱾ ᱡᱚᱠᱷᱚᱱᱮ ᱴᱷᱤᱠᱟᱹ ᱠᱮᱜᱼᱟ, ᱤᱧ ᱵᱟᱹᱧ ᱪᱟᱞᱟᱣ ᱠᱮᱭᱟ, ᱩᱱ ᱡᱚᱠᱷᱚᱱ ᱫᱚ ᱠᱷᱟᱹᱞᱤ ᱪᱟᱭᱵᱟᱥᱟ ᱨᱮ ᱨᱩᱱᱴᱟᱹ ᱢᱮᱱᱛᱮ ᱢᱤᱫᱴᱤᱡ ᱠᱤᱥᱟᱹᱬ ᱦᱚᱲ ᱴᱷᱮᱡ ᱜᱮ ᱯᱷᱳᱱ ᱛᱟᱦᱮᱸ ᱠᱟᱱᱟ᱾ ᱚᱸᱰᱮ ᱡᱚᱭᱯᱟᱞ ᱥᱤᱝ ᱩᱱ ᱫᱚ ᱛᱩᱨᱟᱹᱱᱛ ᱮ ᱯᱷᱳᱱᱟᱫ ᱠᱚᱣᱟ ᱡᱮ ᱟᱯᱮ ᱱᱟᱦᱟᱜ ᱠᱚ ᱠᱩᱞᱤ ᱯᱮᱭᱟ ᱡᱮ ᱪᱮᱫ ᱛᱮᱯᱮ ᱪᱟᱞᱟᱣᱟ ᱟᱹᱭᱫᱟᱹᱨᱤ, ᱡᱷᱟᱲᱠᱷᱚᱸᱰ ᱨᱟᱡᱽ ᱪᱮᱫ ᱛᱮᱯᱮ ᱪᱟᱞᱟᱣᱟ᱾ ᱚᱸᱰᱮ ᱯᱷᱳᱱ ᱠᱮᱜᱼᱟ ᱟᱨ ᱛᱩᱨᱩᱭ ᱦᱚᱲ ᱥᱟᱱᱛᱟᱲ ᱞᱮᱠᱟ ᱢᱮᱥᱟ ᱠᱟᱛᱮ ᱢᱮᱛᱟᱫ ᱠᱚᱣᱟᱭ, ᱱᱤᱛᱚᱜ ᱜᱮ ᱪᱟᱞᱟᱜ ᱯᱮ ᱰᱟᱸᱰᱵᱩᱥ ᱥᱟᱭᱠᱮᱞ ᱛᱮ᱾ ᱛᱮᱦᱮᱧ ᱵᱟᱯᱮ ᱫᱮᱠᱷᱟᱣ ᱫᱟᱲᱮᱭᱟᱜᱼᱟ, ᱜᱟᱯᱟ ᱴᱟᱴᱟ ᱨᱮᱦᱚᱸ ᱫᱮᱠᱷᱟᱣ ᱯᱮ᱾ ᱱᱚᱣᱟ ᱚᱞᱪᱤᱠᱤ, ᱡᱟᱦᱟᱸ ᱥᱟᱱᱛᱟᱲᱤ ᱵᱷᱟᱥᱟ ᱚᱞᱪᱤᱠᱤ ᱥᱠᱨᱤᱯᱴ, ᱡᱟᱦᱟᱸ ᱚᱞᱪᱤᱠᱤ ᱥᱠᱨᱤᱯᱴ ᱛᱮ ᱟᱞᱮ ᱫᱚ ᱡᱷᱟᱲᱠᱷᱚᱸᱰ ᱨᱟᱡᱽ ᱞᱮ ᱪᱟᱞᱟᱣᱟ, ᱱᱚᱣᱟ ᱛᱟᱦᱮᱸ ᱠᱟᱱ ᱛᱟᱦᱮᱸ ᱡᱚᱭᱯᱟᱞ ᱥᱤᱝ ᱢᱩᱱᱰᱟ ᱟᱜ ᱠᱩᱠᱢᱩ᱾ ᱤᱱᱟᱹ ᱠᱷᱟᱱ ᱩᱭᱦᱟᱹᱨ ᱯᱮ ᱪᱮᱫ ᱠᱚ ᱩᱭᱦᱟᱹᱨ ᱞᱮᱫ ᱛᱟᱠᱚᱣᱟ᱾ ᱟᱨ ᱡᱚᱭᱯᱟᱞ ᱥᱤᱝ ᱢᱩᱱᱰᱟ ᱫᱚ ᱥᱟᱨᱟ ᱠᱷᱚᱱ ᱚᱞᱪᱤᱠᱤ ᱫᱚ ᱯᱚᱠᱮᱴ ᱰᱟᱭᱨᱤ ᱞᱮᱠᱟᱭ ᱫᱚᱦᱚ ᱠᱟᱜ ᱛᱟᱦᱮᱸᱫ, ᱥᱟᱨᱟ ᱠᱷᱚᱱᱮ ᱫᱟᱬᱟᱱ ᱛᱟᱦᱮᱸᱫ᱾ ᱩᱱᱤ ᱠᱟᱱᱟᱭ ᱡᱚᱭᱯᱟᱞ ᱥᱤᱝ ᱢᱩᱱᱰᱟ᱾ ᱚᱱᱟᱛᱮ ᱩᱱᱤ ᱢᱮᱱ ᱦᱚᱴᱚ ᱞᱟᱜᱼᱟᱭ ᱡᱮ ᱥᱟᱱᱛᱟᱲ ᱵᱚᱭᱦᱟ ᱫᱚ ᱢᱟᱨᱟᱝ ᱵᱚᱭᱦᱟ ᱠᱟᱱᱟ ᱯᱮ, ᱟᱯᱮᱭᱟᱜ ᱫᱟᱹᱭᱠᱟᱹ ᱠᱟᱱᱟ᱾ ᱟᱞᱮᱨᱮᱱ ᱠᱚ ᱟᱨᱚ ᱡᱟᱦᱟᱸᱭ ᱢᱩᱱᱰᱟᱹ ᱦᱚ ᱳᱨᱟᱣ ᱢᱮᱱᱟᱜ ᱠᱚᱣᱟ, ᱟᱨᱚ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱦᱩᱰᱤᱧ ᱵᱚᱭᱦᱟ ᱞᱮᱠᱟ ᱥᱩᱛᱩᱜ ᱠᱟᱛᱮ ᱟᱯᱮ ᱪᱟᱞᱟᱜ ᱯᱮ᱾ ᱛᱮᱦᱮᱧ ᱯᱟᱞᱮᱱᱚᱜ ᱜᱩᱨᱩ ᱜᱚᱢᱠᱮᱭᱟᱜ ᱛᱷᱩᱢ ᱫᱟᱲᱮ ᱛᱮᱜᱮ ᱱᱚᱣᱟ ᱡᱮᱜᱮᱛ ᱡᱟᱠᱟᱛ ᱥᱟᱱᱛᱟᱲᱤ ᱢᱟᱦᱟᱞ ᱦᱚᱸ ᱯᱟᱞᱮᱱᱚᱜ ᱚᱱᱟᱛᱮ ᱱᱚᱣᱟᱭ ᱠᱟᱹᱢᱤ ᱠᱟᱱᱟ, ᱱᱚᱝᱠᱟ ᱤᱧᱤᱧ ᱟᱹᱭᱠᱟᱹᱣᱟ᱾ ᱛᱮᱦᱮᱧᱟᱜ ᱡᱟᱦᱟᱸ ᱫᱟᱹᱭᱠᱟᱹ ᱡᱟᱦᱟᱸ ᱠᱟᱱᱟ, ᱫᱷᱚᱨᱚᱢ ᱫᱟᱲᱮ ᱫᱚ ᱪᱮᱫ ᱠᱟᱱᱟ? ᱱᱩᱭ ᱵᱚᱭᱦᱟ ᱥᱟᱞᱟᱜ ᱞᱤᱧ ᱜᱟᱞᱢᱟᱨᱟᱜᱼᱟ᱾ ᱟᱯᱮ ᱡᱟᱦᱟᱸ ᱞᱮᱠᱟ ᱢᱮᱱᱟᱜ ᱯᱮ, ᱡᱟᱦᱟᱸ ᱛᱤᱱᱟᱹᱜ ᱯᱮ ᱫᱩᱲᱩᱵ ᱟᱠᱟᱱᱟ ᱥᱟᱢᱟᱝ ᱨᱮ, ᱚᱠᱚᱭ ᱪᱚ ᱢᱤᱫ ᱦᱚᱲᱮ ᱢᱮᱱᱟ, "ᱪᱮᱫ ᱪᱚ ᱥᱚᱭᱤᱧ ᱠᱟᱱᱟ᱾" ᱮᱴᱟᱜ ᱠᱚᱠᱚ ᱢᱮᱱᱟ, "ᱩᱠᱩᱨ, ᱤᱧ ᱢᱟ ᱵᱟᱝᱟ ᱛᱚ᱾" ᱟᱨᱦᱚᱸᱭ ᱢᱮᱱᱟ, "ᱵᱟᱝᱟ, ᱤᱧ ᱫᱚ ᱥᱚᱭᱤᱧ ᱠᱟᱱᱟ᱾" ᱮᱴᱟᱜ ᱠᱚᱠᱚ ᱢᱮᱱᱟ, "ᱩᱦᱩ, ᱵᱟᱝᱟ ᱛᱚ᱾" ᱚᱱᱟᱜᱮ ᱵᱷᱮᱱᱮᱜᱟᱨ ᱢᱮᱱᱟᱜᱼᱟ᱾ ᱫᱷᱚᱨᱚᱢ ᱫᱟᱲᱮ ᱫᱚ ᱵᱟᱭ ᱧᱮᱞ ᱧᱟᱢᱚᱜᱼᱟ, ᱫᱷᱚᱨᱚᱢ ᱫᱟᱲᱮ ᱫᱚ ᱟᱹᱭᱠᱟᱹᱜᱼᱟ᱾ ᱛᱚᱵᱮ ᱚᱱᱟ ᱫᱚ ᱚᱱᱠᱟᱱ ᱛᱟᱦᱮᱱ ᱦᱩᱭᱩᱜᱼᱟ, ᱱᱤᱨᱟᱹᱭ ᱢᱚᱱᱮᱛᱮ᱾ ᱡᱚᱛᱚ ᱠᱷᱚᱱ ᱢᱟᱲᱟᱝ ᱢᱟ ᱱᱤᱨᱟᱹᱭ ᱢᱚᱱᱮ ᱛᱟᱢ ᱛᱟᱦᱮᱱ ᱦᱩᱭᱩᱜᱼᱟ᱾ ᱚᱱᱠᱟ ᱟᱢ ᱡᱚᱢ ᱛᱟᱦᱮᱱ ᱦᱩᱭᱩᱜᱼᱟ, ᱚᱱᱠᱟ ᱟᱢ ᱦᱚᱨᱚᱜ ᱵᱟᱸᱫᱮ ᱦᱩᱭᱩᱜᱼᱟ, ᱛᱚᱵᱮ ᱮᱱᱟᱝ ᱜᱮ ᱫᱷᱚᱨᱚᱢ ᱫᱟᱲᱮ ᱫᱚ ᱧᱟᱢᱚᱜᱼᱟ᱾ ᱱᱩᱠᱤᱱ ᱢᱟ ᱟᱹᱰᱤ ᱢᱟᱨᱟᱝ ᱦᱚᱲ ᱠᱟᱱᱟ ᱠᱤᱱ᱾ ᱡᱟᱦᱟᱸᱭ ᱠᱚᱯᱮ ᱠᱩᱞᱤ ᱫᱟᱲᱮᱭᱟᱠᱚᱣᱟ, ᱯᱟᱹᱦᱤᱞ ᱫᱚ ᱱᱟᱭᱠᱮ ᱠᱚᱫᱚ ᱚᱱᱠᱟ ᱠᱚ ᱛᱟᱦᱮᱱ ᱛᱟᱦᱮᱸᱫ᱾ ᱢᱟᱲᱟᱝ ᱦᱤᱞᱳᱜ ᱨᱮᱜᱮ ᱡᱟᱦᱮᱨ ᱟᱭᱳ ᱱᱟᱭᱠᱮ ᱠᱩᱠᱢᱩ ᱛᱮ ᱞᱟᱹᱭ ᱟᱭᱟᱭ ᱡᱮ, "ᱯᱷᱟᱞᱟᱱᱟ ᱫᱤᱱ ᱫᱚ ᱱᱤᱭᱟᱹ ᱦᱟᱴ ᱫᱚ ᱟᱢᱟᱜ ᱟᱹᱛᱩ ᱚᱲᱟᱜ ᱠᱷᱚᱡ ᱰᱟᱹᱝᱨᱤ ᱠᱟᱰᱟ ᱦᱟᱜ ᱢᱚᱲᱟ ᱚᱰᱚᱠᱚᱜᱼᱟ ᱪᱮ ᱢᱟᱹᱱᱢᱤᱭᱟᱜ ᱢᱚᱲᱟ ᱚᱰᱚᱠᱚᱜᱼᱟ᱾" ᱱᱚᱣᱟ ᱱᱟᱭᱠᱮ ᱴᱷᱮᱱ ᱫᱟᱲᱮ ᱛᱟᱦᱮᱸ ᱠᱟᱱᱟ᱾ ᱢᱮᱱᱠᱷᱟᱱ ᱱᱚᱣᱟ ᱫᱟᱲᱮ ᱚᱠᱟᱭᱮᱱᱟ? ᱛᱮᱦᱮᱧ ᱡᱟᱦᱟᱸ ᱵᱚ ᱱᱚᱣᱟ ᱢᱳᱵᱟᱭᱤᱞ ᱵᱚ ᱧᱮᱞᱮᱜᱼᱟ, ᱟᱨ ᱡᱚᱠᱷᱚᱱ ᱵᱚ ᱯᱷᱳᱱᱟ, ᱡᱚᱠᱷᱚᱱ ᱵᱟᱭ ᱥᱟᱵᱟ, ᱟᱫᱚ ᱪᱮᱫ ᱮ ᱢᱮᱱᱟ? Not ᱨᱤᱪᱮᱵᱚᱞ ᱡᱳᱱ, ᱚᱱᱠᱟᱭ ᱢᱮᱱᱟ ᱪᱮ? ᱟᱵᱚ ᱦᱚᱸ ᱵᱚᱭᱦᱟ, not ᱨᱤᱪᱮᱵᱚᱞ ᱡᱳᱱ ᱨᱮᱵᱚ ᱪᱟᱞᱟᱣ ᱮᱱᱟ᱾ ᱟᱵᱚ ᱫᱚ ᱩᱱᱠᱩ ᱡᱟᱹᱛᱤ ᱠᱟᱱᱟ ᱵᱚ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱤᱫᱷᱟᱹ ᱥᱤᱫᱷᱟᱹ ᱵᱚ ᱜᱟᱯᱟᱞ ᱢᱟᱨᱟᱜ ᱛᱟᱦᱮᱸᱫ᱾ ᱚᱱᱠᱟ ᱵᱟᱵᱚ ᱛᱟᱦᱮᱱ ᱠᱟᱱᱟ᱾ ᱟᱵᱚᱣᱟᱜ ᱫᱷᱚᱨᱚᱢ ᱨᱮ ᱦᱚᱨ ᱰᱟᱦᱟᱨ ᱵᱚ ᱟᱫ ᱠᱮᱜᱼᱟ, ᱟᱫ ᱦᱚᱪᱚ ᱠᱮᱫ ᱵᱚᱱᱟ ᱠᱚ᱾ ᱡᱚᱛᱚ ᱦᱚᱲᱟᱜ ᱜᱮ ᱫᱟᱹᱭᱠᱟᱹ ᱛᱟᱦᱮᱸ ᱠᱟᱱᱟ, ᱢᱮᱱᱟᱜᱼᱟ᱾ ᱤᱱᱟᱹ ᱠᱷᱟᱱ ᱱᱚᱣᱟ ᱢᱳᱵᱟᱭᱤᱞ ᱨᱮ ᱚᱱᱟ ᱴᱟᱣᱟᱨ ᱞᱮᱠᱟ not ᱨᱤᱪᱮᱵᱚᱞ ᱡᱳᱱ ᱨᱮᱵᱚ ᱪᱟᱞᱟᱣ ᱮᱱᱟ᱾ ᱢᱤᱫᱴᱤᱡ ᱠᱟᱹᱦᱱᱤ ᱞᱟᱹᱭ ᱟᱯᱮ ᱠᱟᱱᱟ᱾ ᱱᱮᱛᱟᱡᱤ ᱥᱩᱵᱷᱟᱥ ᱵᱳᱥ ᱡᱚᱠᱷᱚᱱ ᱯᱨᱮᱥᱤᱰᱮᱱᱥᱤ ᱠᱚᱞᱮᱡᱽ ᱨᱮ ᱯᱟᱲᱦᱟᱜ ᱛᱟᱦᱮᱱᱮ, ᱤᱧ ᱵᱟᱹᱧ ᱩᱭᱦᱟᱹᱨ ᱴᱷᱤᱠ ᱫᱟᱲᱮᱭᱟᱜ ᱠᱟᱱᱟ, ᱚᱱᱟ ᱵᱚᱨᱛᱚᱢᱟᱱ ᱯᱮᱯᱟᱨ ᱨᱮ ᱚᱰᱚᱠ ᱞᱮᱱ ᱛᱟᱦᱮᱸ ᱠᱟᱱᱟ᱾ ᱵᱚᱨᱫᱷᱚᱢᱟᱱ ᱨᱤᱱᱤᱡ ᱢᱤᱫᱴᱤᱡ ᱱᱟᱭᱠᱮ ᱦᱚᱯᱚᱱ ᱟᱡ ᱥᱟᱞᱟᱜ ᱮ ᱯᱟᱲᱦᱟᱜ ᱛᱟᱦᱮᱸᱫ ᱚᱱᱟ ᱥᱚᱢᱚᱭ ᱨᱮ᱾ ᱟᱫᱚ ᱩᱱᱤ ᱜᱤᱫᱽᱨᱟᱹ ᱫᱚ ᱟᱡ ᱥᱟᱞᱟᱜ ᱡᱟᱦᱟᱸᱭ ᱯᱟᱲᱦᱟᱜ ᱛᱟᱦᱮᱱᱮ, ᱩᱱᱤ ᱫᱚ ᱫᱤᱱ ᱞᱮᱠᱟ ᱫᱷᱟᱨᱟ ᱜᱮ ᱨᱩᱣᱟᱹᱜ ᱛᱟᱦᱮᱱᱮ᱾ ᱟᱫᱚ ᱩᱱᱤ ᱢᱟ ᱵᱟᱝᱜᱟᱞᱤ ᱛᱚ, ᱩᱱᱤ ᱢᱟ ᱠᱚᱴᱚᱠ ᱨᱮ ᱚᱲᱟᱜ ᱩᱱ ᱡᱚᱠᱷᱚᱡ ᱱᱮᱛᱟᱡᱤ ᱥᱩᱵᱷᱟᱥ ᱵᱳᱥᱟᱜ, ᱠᱤᱥᱟᱹᱬ ᱦᱚᱲ᱾ ᱟᱫᱚ ᱡᱚ ᱠᱚ ᱠᱚ ᱵᱷᱮᱡᱟ ᱟᱠᱟᱫ ᱠᱷᱟᱡ ᱫᱚ ᱩᱱᱤ ᱜᱮ ᱦᱟᱹᱴᱤᱧᱟᱭ ᱛᱟᱦᱮᱱᱮ᱾ ᱟᱫᱚ ᱩᱱᱤ ᱫᱚ ᱯᱨᱟᱭ ᱜᱮ ᱪᱟᱞᱟᱜ ᱛᱟᱦᱮᱱᱮ ᱱᱮᱛᱟᱡᱤ ᱥᱩᱵᱷᱟᱥ ᱵᱳᱥᱟᱜ ᱦᱟᱸᱰᱮ ᱡᱟᱦᱟᱸ ᱵᱚᱨᱫᱷᱚᱢᱟᱱ ᱨᱮ, ᱵᱚᱨᱫᱷᱚᱢᱟᱱ ᱪᱮ ᱵᱤᱨᱵᱷᱩᱢ, ᱱᱚᱣᱟ ᱩᱱᱟᱹᱜ ᱵᱟᱹᱧ ᱩᱭᱦᱟᱹᱨ ᱥᱟᱹᱛᱮᱜᱼᱟ᱾ ᱟᱫᱚ ᱡᱚᱠᱷᱚᱱ ᱱᱩᱭ ᱧᱮᱞ ᱛᱟᱦᱮᱱ ᱡᱚᱛᱚᱣᱟᱜ ᱡᱤᱱᱤᱥ, ᱚᱱᱟᱛᱮ ᱱᱮᱛᱟᱡᱤ ᱥᱩᱵᱷᱟᱥ ᱵᱳᱥᱮ ᱢᱮᱱ ᱞᱟᱜ ᱛᱟᱦᱮᱸ ᱠᱟᱱᱟ, "Santals are most nearest to the God." Santal ᱡᱟᱹᱛᱤ ᱫᱚ ᱡᱚᱛᱚ ᱠᱷᱚᱡ ᱥᱩᱨ ᱠᱟᱱᱟ ᱠᱚ ᱢᱟᱹᱱᱢᱤ ᱵᱷᱤᱛᱤᱨ ᱨᱮᱫᱚ᱾ ᱱᱚᱣᱟ ᱫᱚ ᱱᱮᱛᱟᱡᱤ ᱥᱩᱵᱷᱟᱥ ᱵᱳᱥᱮ ᱢᱮᱱ ᱞᱟᱜ᱾ ᱢᱮᱱᱠᱷᱟᱱ ᱛᱮᱦᱮᱧ ᱟᱵᱚ ᱚᱱᱟ ᱫᱷᱚᱨᱚᱢ ᱰᱟᱦᱟᱨ ᱠᱷᱚᱡ ᱥᱟᱦᱟᱨᱮ ᱢᱮᱱᱟᱜ ᱵᱚᱱᱟ, ᱚᱱᱠᱟ ᱵᱟᱹᱪᱩᱜ ᱵᱚᱱᱟ᱾ ᱡᱟᱦᱮᱨ ᱚᱠᱟ ᱞᱮᱠᱟ ᱪᱟᱞᱟᱜ ᱫᱚᱨᱠᱟᱨ, ᱪᱮᱫ ᱦᱚᱨᱚᱜ ᱵᱟᱸᱫᱮ ᱪᱮᱫ ᱠᱟᱛᱮ ᱪᱟᱞᱟᱜ ᱫᱚᱨᱠᱟᱨ, ᱠᱟᱵᱽᱨᱟ ᱠᱚᱴᱷᱟ ᱪᱟᱞᱟᱜ ᱫᱚᱨᱠᱟᱨ ᱪᱮ ᱵᱟᱝᱟ, ᱚᱠᱟ ᱞᱮᱠᱟ ᱡᱚᱢ ᱫᱚᱨᱠᱟᱨ, ᱰᱟᱹᱝᱨᱤ ᱡᱤᱞ ᱫᱤᱱᱮᱢ ᱡᱚᱢᱟ ᱪᱮ ᱵᱟᱢ ᱡᱚᱢᱟ᱾ ᱯᱟᱹᱦᱤᱞ ᱦᱟᱯᱲᱟᱢ ᱠᱚᱠᱚ ᱢᱮᱱ ᱛᱟᱦᱮᱸᱫ, ᱟᱹᱰᱤ ᱜᱟᱱ ᱡᱟᱭᱜᱟ ᱨᱮ ᱢᱟ ᱱᱟᱦᱟᱜ ᱩᱭᱦᱟᱹᱨ ᱯᱮ, ᱦᱟᱯᱲᱟᱢ ᱠᱚᱠᱚ ᱢᱮᱱ ᱛᱟᱦᱮᱸᱫ, "ᱦᱮᱸᱫᱟ, ᱦᱮᱸ ᱵᱟᱹᱵᱩ, ᱚᱠᱟ ᱛᱮᱢ ᱪᱟᱞᱟᱣ ᱞᱮᱱᱟ?" ᱡᱩᱫᱤᱢ ᱢᱮᱱᱟ ᱦᱟᱴ ᱵᱟᱝᱠᱷᱟᱡ ᱯᱟᱛᱟ, ᱮᱭᱟ ᱚᱲᱟᱜ ᱫᱚ ᱱᱟᱦᱟᱜ ᱩᱢ ᱠᱟᱛᱮ ᱜᱮ ᱵᱚᱞᱚᱱ ᱢᱮ᱾ ᱦᱟᱱᱟ ᱡᱤᱞᱮᱢ ᱩᱛᱩᱭ ᱠᱷᱟᱡ ᱵᱟᱲᱜᱮ ᱥᱮᱫ ᱨᱮᱠᱚ ᱩᱛᱩᱭ ᱛᱟᱦᱮᱸᱫ, ᱚᱱᱛᱮ ᱨᱮ ᱪᱮᱞᱟᱝ ᱛᱟᱦᱮᱱ ᱛᱟᱦᱮᱸᱫ᱾ ᱤᱱᱟᱹ ᱠᱷᱟᱡ ᱚᱱᱟ ᱩᱛᱩ ᱞᱟᱜᱟᱫ ᱜᱮ ᱵᱟᱲᱜᱮ ᱥᱮᱫ ᱫᱚ ᱪᱮᱫᱟᱜ? ᱵᱟᱫ ᱵᱟᱹᱠᱤ ᱦᱟᱹᱠᱩ ᱟᱨ ᱥᱤᱢ ᱢᱟ ᱵᱷᱤᱛᱟᱹᱨ ᱥᱩᱨ ᱨᱮᱭᱟᱜ ᱪᱩᱞᱦᱟᱹ ᱨᱮᱢ ᱩᱛᱩ ᱠᱟᱱ ᱜᱮᱭᱟ, ᱚᱱᱟ ᱨᱮᱭᱟᱜ ᱵᱷᱮᱱᱮᱜᱟᱨ ᱢᱮᱱᱟᱜᱼᱟ᱾ ᱫᱷᱚᱨᱚᱢ ᱞᱟᱭᱤᱱ ᱛᱮᱦᱚᱸ ᱚᱱᱠᱟ ᱜᱮ ᱛᱟᱦᱮᱱ ᱦᱩᱭᱩᱜᱼᱟ᱾ ᱮᱴᱟᱜ ᱚᱲᱟᱜ ᱠᱷᱚᱱ ᱥᱮᱸᱜᱮᱞ ᱰᱷᱩᱲᱠᱟᱹᱜ ᱫᱚᱢ ᱟᱹᱜᱩ ᱫᱟᱲᱮᱭᱟᱜᱼᱟ ᱪᱮ ᱵᱟᱝ ᱜᱮ? ᱪᱟᱣᱞᱮᱢ ᱠᱷᱟᱸᱡᱚᱭ ᱠᱷᱟᱡ ᱪᱮᱫ ᱵᱟᱠᱷᱮᱬ ᱠᱟᱛᱮᱢ ᱠᱷᱟᱸᱡᱚᱭᱟ? ᱱᱚᱣᱟ ᱠᱚ ᱛᱟᱦᱮᱸ ᱠᱟᱱᱟ ᱫᱷᱚᱨᱚᱢ ᱨᱮ᱾ ᱚᱱᱟᱛᱤᱧ ᱢᱮᱱᱟ, ᱢᱟᱹᱡᱷᱤ ᱫᱚᱭ ᱛᱤᱭᱟᱹᱜ ᱠᱟᱢᱟ, ᱱᱟᱭᱠᱮ ᱫᱚᱭ ᱩᱢᱩᱞ ᱠᱟᱢᱟ᱾ ᱢᱟᱹᱡᱷᱤ ᱫᱚᱭ ᱥᱩᱛᱩᱜ ᱠᱟᱢᱟ, ᱱᱟᱭᱠᱮ ᱫᱚᱭ ᱩᱢᱩᱞ ᱠᱟᱢᱟ᱾ ᱱᱩᱱᱟᱹᱜ ᱢᱟᱨᱟᱝ ᱫᱟᱲᱮ ᱢᱮᱱᱟᱜᱼᱟ ᱟᱵᱚᱣᱟᱜ ᱥᱚᱢᱟᱡᱽ ᱨᱮ, ᱟᱹᱨᱤᱪᱟᱹᱞᱤ ᱨᱮ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱱᱩᱱᱟᱹᱜ ᱵᱚ ᱦᱤᱴᱟᱹᱝ ᱡᱷᱟᱲᱟᱝ ᱮᱱᱟ ᱟᱨ ᱟᱵᱚᱣᱟᱜ ᱥᱟᱱᱟᱢ ᱜᱟᱵᱮ ᱮᱴᱟᱜ ᱠᱚᱠᱚ ᱦᱟᱛᱟᱣᱮᱫᱼᱟ᱾ ᱛᱮᱦᱮᱧ ᱡᱟᱦᱟᱸᱭ ᱠᱚᱵᱚ ᱚᱞ ᱯᱟᱲᱦᱟᱜ ᱠᱟᱱᱟ, ᱟᱯᱮ ᱪᱟᱞᱟᱜ ᱯᱮ ᱠᱤᱛᱟᱹᱵ ᱫᱚᱠᱟᱱ ᱨᱮ, ᱵᱟᱥᱛᱩ ᱥᱟᱥᱛᱨᱚ ᱢᱤᱫᱴᱤᱡ ᱠᱤᱛᱟᱹᱵ ᱯᱮ ᱧᱟᱢᱟ, ᱡᱟᱦᱟᱸ ᱠᱚ ᱢᱮᱛᱟᱜ ᱠᱟᱱᱟ ᱵᱟᱥᱛᱩ ᱥᱟᱥᱛᱨᱚ᱾ ᱪᱮᱫ ᱚᱞ ᱛᱟᱦᱮᱱᱟ ᱵᱟᱥᱛᱩ ᱥᱟᱥᱛᱨᱚ ᱨᱮ? ᱡᱮ ᱚᱠᱟ ᱞᱮᱠᱟ ᱚᱲᱟᱜ ᱛᱟᱦᱮᱱ ᱫᱚᱨᱠᱟᱨ, ᱚᱠᱟ ᱥᱮᱫ ᱫᱩᱣᱟᱹᱨ ᱫᱚᱨᱠᱟᱨ, ᱚᱠᱟ ᱥᱮᱫ ᱟᱢᱟᱜ ᱟᱞᱢᱤᱨᱟᱹ ᱫᱚᱨᱠᱟᱨ, ᱚᱠᱟ ᱥᱮᱫ ᱜᱤᱛᱤᱡ ᱫᱚᱨᱠᱟᱨ᱾ ᱢᱮᱱᱠᱷᱟᱱ ᱚᱱᱟ ᱫᱚ ᱟᱵᱚᱣᱟᱜ ᱜᱮ ᱱᱟᱛᱮ ᱟᱹᱪᱩᱨ ᱠᱟᱛᱮ ᱞᱩᱛᱩᱨ ᱨᱮ ᱥᱟᱵ ᱦᱚᱪᱚᱭᱮᱫ ᱢᱮᱭᱟ᱾ ᱯᱟᱹᱦᱤᱞ ᱫᱚ ᱚᱠᱟ ᱞᱮᱠᱟ ᱰᱤ ᱵᱟᱲᱜᱮ ᱠᱚ ᱵᱮᱱᱟᱣ ᱛᱟᱦᱮᱸᱫ, ᱯᱟᱹᱦᱤᱞ ᱫᱚ ᱚᱠᱟ ᱞᱮᱠᱟ ᱚᱲᱟᱜ ᱠᱚ ᱵᱮᱱᱟᱣ ᱛᱟᱦᱮᱸᱫ᱾ ᱢᱚᱱᱮ ᱠᱚᱨᱚ ᱤᱧ ᱜᱮ ᱡᱩᱫᱤ ᱱᱚᱣᱟ ᱠᱚᱞᱞᱟᱱᱤ ᱨᱮ ᱢᱤᱫᱴᱤᱡ ᱵᱟᱲᱜᱮᱧ ᱦᱟᱛᱟᱣ ᱠᱮᱜᱼᱟ, ᱡᱟᱦᱟᱸ ᱦᱤᱞᱳᱜ ᱤᱧ ᱦᱤᱡᱩᱜᱼᱟ ᱱᱚᱰᱮ, ᱚᱲᱟᱜ ᱵᱮᱱᱟᱣ ᱥᱟᱱᱟᱧᱟ, ᱚᱱᱠᱟ ᱛᱟᱦᱮᱸ ᱠᱟᱱᱟ, ᱱᱚᱰᱮ ᱢᱟᱲᱟᱝ ᱢᱟᱹᱡᱷᱤ ᱵᱟᱵᱟᱧ ᱢᱮᱛᱟᱭᱟ, "ᱮ ᱢᱟᱹᱡᱷᱤ ᱵᱟᱵᱟ, ᱚᱸᱰᱮ ᱛᱚᱧ ᱵᱟᱲᱜᱮᱧ ᱦᱟᱛᱟᱣ ᱟᱠᱟᱫᱼᱟ 5 ᱠᱟᱴᱷᱟ, ᱫᱮᱞᱟ ᱥᱮ ᱠᱟᱹᱡ ᱵᱟᱲᱜᱮ ᱵᱚ ᱧᱮᱞ ᱧᱚᱜ ᱤᱧᱟ, ᱚᱲᱟᱜ ᱵᱮᱱᱟᱣ ᱥᱟᱱᱟᱧ ᱠᱟᱱᱟ᱾" ᱮᱱᱠᱷᱟᱱ ᱢᱟᱹᱡᱷᱤ ᱵᱟᱵᱟ ᱯᱮ ᱯᱩᱱ ᱦᱚᱲᱮ ᱦᱚᱦᱚ ᱟᱠᱚᱣᱟ ᱟᱨ ᱥᱟᱨᱡᱚᱢ ᱥᱟᱠᱟᱢ ᱨᱮ, ᱥᱟᱨᱡᱚᱢ ᱯᱟᱛᱲᱟ ᱨᱮ, ᱨᱚᱦᱚᱲᱟᱜ ᱫᱚ ᱵᱟᱝᱟ, ᱵᱮᱨᱮᱞ ᱯᱟᱛᱲᱟ ᱨᱮ ᱥᱤᱢ ᱵᱩᱥᱟᱹᱜ, ᱵᱟᱸᱠᱷᱮᱲ ᱨᱮ ᱢᱮᱱᱟᱜᱼᱟ ᱵᱟᱞᱮ ᱵᱩᱥᱟᱹᱜ ᱠᱟᱛᱷᱟ, ᱥᱤᱢ ᱵᱩᱥᱟᱹᱜ ᱥᱤᱸᱫᱩᱨᱮᱭᱟᱠᱚ, ᱟᱫᱣᱟ ᱪᱟᱣᱞᱮ ᱨᱮᱠᱚ ᱟᱹᱛᱤᱧᱮᱭᱟ, ᱪᱟᱸᱫᱚ ᱨᱟᱠᱟᱵ ᱥᱮ ᱥᱟᱢᱟᱝ ᱠᱟᱛᱮ ᱩᱱᱤ ᱠᱚ ᱟᱲᱟᱜ ᱜᱤᱰᱤ ᱠᱟᱭ ᱛᱟᱦᱮᱸᱫ᱾ ᱩᱱᱤ ᱥᱤᱢ ᱵᱩᱥᱟᱹᱜ ᱚᱠᱟ ᱥᱮᱫ ᱮ ᱪᱟᱞᱟᱜ ᱠᱟᱱᱟ, ᱥᱚᱡᱷᱮ ᱪᱟᱞᱟᱜ ᱠᱟᱱᱟᱭ, ᱡᱚᱡᱚᱢ ᱥᱮᱫ ᱮ ᱪᱟᱞᱟᱜ ᱠᱟᱱᱟ, ᱛᱟᱞᱟᱨᱮ ᱛᱤᱸᱜᱩᱱ ᱠᱟᱱᱟᱭ, ᱞᱮᱸᱜᱟ ᱥᱮᱫ ᱨᱮ ᱛᱤᱸᱜᱩᱱ ᱠᱟᱱᱟᱭ, ᱚᱱᱟ ᱛᱮᱜᱮ ᱠᱚ ᱴᱷᱤᱠᱟᱹᱭ ᱛᱟᱦᱮᱸᱫ ᱡᱮ ᱵᱟᱝᱟ, ᱡᱚᱡᱚ ᱵᱩᱴᱟᱹ ᱢᱮᱱᱟᱜ ᱠᱷᱟᱡ, ᱮ ᱵᱟᱹᱵᱩ, ᱱᱚᱣᱟ ᱡᱚᱡᱚ ᱵᱩᱴᱟᱹ ᱫᱚ ᱢᱟᱜ ᱠᱟᱜ ᱢᱮ, ᱵᱟᱝᱠᱷᱟᱡ ᱮᱨᱮᱲ ᱠᱟᱜ ᱢᱮ, ᱱᱚᱣᱟ ᱜᱮ ᱱᱟᱦᱟᱜ ᱮ ᱯᱤᱲᱟᱹ ᱢᱮᱭᱟ᱾ ᱱᱚᱣᱟ ᱯᱷᱤᱞᱳᱥᱚᱯᱷᱤ ᱫᱚ ᱟᱵᱚ ᱵᱚ ᱟᱫ ᱠᱮᱜᱼᱟ᱾ ᱚᱱᱟᱜᱮ ᱛᱮᱦᱮᱧ ᱫᱚ ᱵᱟᱥᱛᱩ ᱥᱟᱥᱛᱨᱚ ᱠᱷᱟᱡ ᱫᱚ ᱚᱞ ᱯᱟᱲᱦᱟᱣ ᱮᱱᱟᱢ, ᱟᱵᱚᱣᱟᱜ ᱢᱟ ᱱᱚᱣᱟ ᱢᱮᱱᱟᱜᱼᱟ, ᱱᱚᱣᱟ ᱢᱟ ᱢᱩᱨᱩᱠᱷ ᱦᱚᱲᱟᱜ ᱠᱟᱱ ᱫᱚ᱾ ᱡᱟᱦᱮᱨ ᱫᱚ ᱚᱠᱚᱭ ᱪᱟᱞᱟᱜᱼᱟ? ᱢᱩᱨᱩᱠᱷ ᱦᱚᱲ᱾ ᱱᱚᱣᱟ ᱠᱚᱱᱥᱮᱯᱴ, ᱱᱚᱣᱟ ᱡᱟᱦᱟᱸ ᱩᱭᱦᱟᱹᱨ, ᱛᱮᱦᱮᱧ ᱡᱩᱫᱤ ᱠᱚ ᱵᱟᱧᱪᱟᱣ ᱫᱚᱦᱚ ᱟᱠᱟᱫ ᱟᱵᱚᱣᱟᱜ ᱟᱹᱨᱤᱪᱟᱹᱞᱤ ᱨᱟᱭᱨᱤᱛ, ᱤᱱᱟᱹ ᱠᱷᱟᱱ ᱫᱚ ᱜᱚᱨᱚᱵᱽ ᱥᱟᱺᱦᱤᱡ ᱤᱧ ᱢᱮᱱ ᱫᱟᱲᱮᱭᱟᱜᱼᱟ, ᱩᱱᱠᱩ ᱢᱩᱨᱩᱠᱷ ᱦᱚᱲ ᱠᱚ ᱵᱟᱧᱪᱟᱣ ᱫᱚᱦᱚ ᱟᱠᱟᱫ᱾ ᱛᱮᱦᱮᱧ ᱟᱵᱚ ᱵᱟᱡᱟᱨ ᱥᱚᱦᱚᱨ ᱨᱮ ᱢᱮᱱᱟᱜ ᱵᱚᱱᱟ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱴᱟᱺᱰᱤ ᱵᱚᱸᱜᱟᱜ ᱨᱮ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱜᱚᱲᱟ ᱵᱚᱸᱜᱟᱜ ᱨᱮ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱵᱷᱟᱸᱰᱟᱱ ᱨᱮ, ᱵᱟᱯᱞᱟ ᱨᱮ, ᱚᱠᱟ ᱠᱷᱚᱡ ᱮ ᱪᱮᱫ ᱛᱟᱢᱟ ᱟᱹᱨᱤᱪᱟᱹᱞᱤ? ᱵᱚᱲᱦᱮ ᱡᱟᱶᱟᱭᱚᱜ ᱜᱮ ᱮᱴᱟᱜ ᱨᱮ, ᱵᱚᱲᱦᱮ ᱮᱴᱟᱜ ᱡᱟᱹᱛᱤ ᱵᱟᱹᱦᱩᱭ ᱟᱹᱜᱩᱭᱮᱭᱟ᱾ ᱛᱮᱦᱮᱧ ᱫᱚ ᱞᱟᱹᱠᱛᱤ ᱠᱟᱱᱟ᱾ ᱚᱱᱟᱛᱤᱧ ᱢᱮᱱᱟ, ᱠᱟᱹᱴᱤᱡ ᱛᱩᱞᱩᱝ ᱧᱩ ᱫᱚ ᱦᱩᱱᱟᱹᱝ ᱦᱟᱺᱰᱤ ᱠᱟᱱᱟ ᱨᱟᱱ, ᱠᱟᱹᱴᱤᱡ ᱛᱩᱞᱩᱝ ᱧᱩ ᱫᱚ ᱦᱩᱱᱟᱹᱝ ᱦᱟᱺᱰᱤ ᱠᱟᱱᱟ ᱨᱟᱱ, ᱫᱷᱚᱨᱚᱢ ᱨᱮᱭᱟᱜ ᱦᱟᱺᱰᱤ ᱵᱚᱭᱦᱟ ᱧᱩ ᱜᱮ ᱵᱟᱵᱚᱱ ᱜᱟᱱ᱾ ᱡᱟᱦᱟᱸ ᱦᱟᱺᱰᱤ ᱫᱷᱚᱨᱚᱢ ᱨᱮᱭᱟᱜ ᱦᱟᱺᱰᱤ ᱛᱟᱦᱮᱸ ᱠᱟᱱᱟ, ᱛᱮᱦᱮᱧ ᱫᱚ ᱜᱚᱴᱟ ᱵᱟᱡᱟᱨ ᱨᱮᱵᱚ ᱟᱹᱠᱷᱨᱤᱧᱮᱫ᱾ ᱛᱮᱦᱮᱧ ᱱᱚᱰᱮᱱᱟᱜ ᱠᱟᱛᱷᱟ ᱫᱚ ᱵᱟᱝᱜᱮ, ᱛᱮᱦᱮᱧ ᱯᱚᱥᱪᱤᱢ ᱵᱟᱝᱜᱟᱞ ᱥᱩᱢᱩᱝᱟᱜ ᱠᱟᱛᱷᱟ ᱫᱚ ᱵᱟᱝᱜᱮ, ᱪᱮ ᱩᱲᱤᱥᱥᱟ ᱠᱟᱛᱷᱟ ᱫᱚ ᱵᱟᱝᱜᱮ᱾ ᱢᱟᱨᱟᱝ ᱯᱮᱲᱟᱭ ᱦᱤᱡᱩᱜᱼᱟ, ᱮᱴᱟᱜ ᱡᱟᱹᱛᱤ ᱢᱚᱱᱛᱨᱤ ᱦᱤᱡᱩᱜᱼᱟᱭ, ᱮᱱᱮᱡ ᱟᱠᱚ ᱟᱵᱚᱨᱮᱱ ᱠᱩᱲᱤ ᱜᱤᱫᱽᱨᱟᱹ ᱠᱚ᱾ ᱮᱴᱟᱜ ᱡᱟᱹᱛᱤ ᱠᱚ ᱮᱱᱮᱡ ᱯᱮ ᱧᱮᱞ ᱟᱠᱟᱫ ᱠᱚᱣᱟ ᱢᱟᱨᱟᱝ ᱯᱮᱲᱟ ᱫᱟᱨᱟᱢ ᱨᱮ ᱠᱩᱲᱤ ᱜᱤᱫᱽᱨᱟᱹ ᱠᱚᱣᱟᱜ? ᱵᱟᱯᱮ ᱧᱮᱞ ᱠᱚᱣᱟ᱾ ᱤᱱᱟᱹ ᱠᱷᱟᱱ ᱪᱮᱫ ᱟᱵᱚᱨᱮᱱ ᱠᱩᱲᱤ ᱜᱤᱫᱽᱨᱟᱹ ᱠᱚᱫᱚ ᱩᱱᱟᱹᱜ ᱠᱚ ᱥᱟᱥᱛᱟᱭᱮᱱᱟ? ᱡᱟᱦᱟᱸᱭ ᱡᱟᱹᱛᱤ ᱜᱮ ᱦᱤᱡᱩᱜᱼᱟᱭ, ᱡᱟᱦᱟᱸᱭ ᱯᱟᱹᱴᱤ ᱜᱮ ᱦᱤᱡᱩᱜᱼᱟᱭ, ᱩᱱᱤ ᱜᱮ ᱫᱟᱨᱟᱢ ᱨᱮ ᱪᱟᱞᱟᱜᱼᱟ᱾ ᱟᱨ ᱟᱵᱚ ᱦᱚᱸᱵᱚ ᱚᱱᱠᱟᱱ ᱜᱮᱭᱟ᱾ ᱠᱷᱚᱫᱮ ᱪᱟᱣᱞᱮ ᱛᱮ ᱡᱟᱦᱟᱸ ᱞᱮᱠᱟ ᱵᱩᱥᱟᱹᱜ ᱠᱚᱴᱚ ᱠᱚᱴᱟ ᱠᱟᱛᱮ ᱠᱚ ᱦᱚᱦᱚ ᱟᱠᱚᱣᱟ, ᱟᱵᱚ ᱚᱱᱟ ᱠᱷᱚᱫᱮ ᱪᱟᱣᱞᱮ ᱛᱮᱵᱚ ᱟᱹᱠᱷᱨᱤᱧ ᱜᱚᱫᱚᱜᱼᱟ᱾ ᱟᱫᱚ ᱱᱚᱣᱟ ᱠᱚ ᱥᱟᱱᱟᱢᱟᱜ ᱥᱟᱶᱛᱟ ᱥᱩᱥᱟᱹᱨ, ᱚᱱᱟᱛᱮ ᱜᱩᱨᱩ ᱜᱚᱢᱠᱮ ᱢᱮᱱ ᱞᱮᱫ ᱛᱟᱦᱮᱸ ᱠᱟᱱᱟᱭ, ᱥᱟᱶᱛᱟ ᱥᱩᱥᱟᱹᱨ ᱠᱟᱹᱢᱤ ᱨᱮᱫᱚ, ᱥᱚᱢᱟᱡᱽ ᱥᱩᱥᱟᱹᱨ ᱠᱟᱹᱢᱤ ᱨᱮᱫᱚ ᱦᱚᱲ ᱨᱚᱲ ᱦᱚᱸ ᱥᱟᱦᱟᱣ ᱦᱩᱭᱩᱜ, ᱦᱤᱥᱟᱹ ᱥᱩᱦᱟᱹᱭ ᱦᱚᱸ ᱥᱟᱦᱟᱣ ᱦᱩᱭᱩᱜ᱾ ᱟᱞᱜᱟ ᱠᱟᱹᱢᱤ ᱫᱚ ᱵᱟᱝ ᱠᱟᱱᱟ᱾ ᱟᱨ ᱚᱱᱟᱛᱤᱧ ᱢᱮᱱᱟ, ᱡᱟᱦᱟᱸ ᱫᱟᱨᱮ ᱩᱥᱩᱞᱟ, ᱚᱱᱟ ᱨᱮᱜᱮ ᱦᱚᱭ ᱫᱚ ᱛᱟᱹᱠᱤᱡᱚᱜᱼᱟ᱾ ᱡᱟᱦᱟᱸ ᱫᱟᱨᱮ ᱡᱷᱩᱲᱟ, ᱚᱸᱰᱮ ᱜᱮ ᱦᱚᱲ ᱠᱚ ᱩᱢᱩᱞᱚᱜᱼᱟ᱾ ᱡᱟᱦᱟᱸ ᱫᱟᱨᱮ ᱡᱚᱜᱼᱟ, ᱚᱱᱟ ᱨᱮᱭᱟᱜ ᱰᱟᱹᱨ ᱜᱮ ᱞᱤᱸᱰᱩᱨᱚᱜᱼᱟ᱾ ᱟᱨ ᱡᱟᱦᱟᱸ ᱫᱟᱨᱮ ᱡᱚᱜᱼᱟ, ᱚᱱᱟ ᱜᱮ ᱦᱚᱲ ᱠᱚ ᱠᱷᱟᱸᱵᱚᱲᱟ᱾ ᱱᱚᱣᱟ ᱠᱟᱱᱟ ᱯᱷᱤᱞᱳᱥᱚᱯᱷᱤ᱾ ᱟᱵᱚᱣᱟᱜ ᱡᱚᱛᱚ ᱡᱤᱱᱤᱥ ᱜᱮ, ᱟᱵᱚ ᱫᱚ ᱱᱮᱪᱟᱨ ᱵᱚ ᱯᱟᱸᱡᱟᱦᱟ, ᱯᱨᱚᱠᱨᱤᱛᱤ ᱵᱚ ᱯᱟᱸᱡᱟᱦᱟ᱾ ᱱᱟᱦᱮᱞ ᱵᱚ ᱟᱹᱪᱩᱨᱟ ᱡᱚᱡᱚᱢ ᱠᱷᱚᱡ ᱞᱮᱸᱜᱟ, ᱮᱱᱮᱡ ᱟᱵᱚ ᱡᱚᱡᱚᱢ ᱠᱷᱚᱡ ᱞᱮᱸᱜᱟ, ᱫᱟᱨᱮ ᱱᱟᱹᱲᱤ ᱦᱚᱸ ᱡᱚᱡᱚᱢ ᱠᱷᱚᱡ ᱞᱮᱸᱜᱟ᱾ ᱩᱱᱟᱹᱜ ᱱᱟᱯᱟᱭ ᱜᱩᱱ ᱛᱟᱵᱚ ᱢᱮᱱᱟᱜᱼᱟ᱾ ᱱᱚᱣᱟ ᱠᱚ ᱴᱷᱤᱠ ᱜᱮ, ᱱᱚᱣᱟ ᱦᱚᱞᱟ ᱢᱟᱫᱷᱮᱨᱤᱧ ᱪᱟᱨᱪᱟᱭᱮᱫ ᱛᱟᱦᱮᱸᱫ, ᱟᱹᱰᱤᱜᱟᱱ ᱡᱤᱱᱤᱥ ᱨᱤᱯᱷᱚᱨᱢ ᱦᱩᱭᱩᱜᱼᱟ᱾ ᱡᱟᱦᱟᱸ ᱨᱮ ᱠᱟᱹᱡ ᱮᱯᱲᱮ ᱟᱠᱟᱱᱟ, ᱟᱛᱨᱮ ᱟᱠᱟᱱᱟ, ᱚᱱᱟ ᱠᱚ ᱥᱚᱡᱷᱮ ᱦᱩᱭᱩᱜᱼᱟ᱾ ᱟᱞᱮ ᱚᱱᱛᱮ ᱫᱚ ᱱᱟᱣᱟ ᱠᱩᱲᱤ ᱜᱤᱫᱽᱨᱟᱹ ᱠᱚ ᱧᱮᱞᱮ, ᱭᱟ ᱱᱟᱣᱟ ᱡᱟᱶᱟᱭ, ᱡᱟᱦᱟᱸ ᱡᱟᱶᱟᱭ ᱧᱮᱞ ᱠᱚ ᱪᱟᱞᱟᱜ, ᱥᱟᱨ ᱥᱟᱹᱜᱩᱱ ᱠᱚ ᱪᱟᱞᱟᱜ ᱠᱷᱟᱡ ᱫᱚ ᱮᱨᱮ ᱠᱚ ᱧᱮᱞᱟ, ᱫᱟᱨᱮ ᱫᱷᱤᱨᱤ ᱧᱮᱞᱟ, ᱪᱮᱫ ᱮ ᱞᱟᱹᱭᱟᱢ ᱠᱟᱱᱟ, ᱢᱮᱨᱚᱢ ᱚᱠᱟ ᱞᱮᱠᱟᱭ ᱨᱟᱜᱮᱜᱼᱟ᱾ ᱟᱵᱚ ᱫᱚ ᱱᱮᱪᱟᱨ ᱵᱚ ᱠᱚᱭᱚᱜᱟ, ᱯᱨᱚᱠᱨᱤᱛᱤ ᱵᱚ ᱠᱚᱭᱚᱜᱟ᱾ ᱯᱨᱚᱠᱨᱤᱛᱤ ᱜᱮ ᱞᱟᱹᱭ ᱟᱵᱚᱱᱟᱭ ᱡᱮ ᱪᱮᱫ ᱟᱢᱟᱜ ᱫᱚᱥᱟ ᱦᱩᱭ ᱫᱟᱲᱮᱭᱟᱜᱼᱟ᱾ ᱟᱫᱚ ᱱᱚᱣᱟ ᱠᱚ ᱫᱷᱚᱨᱚᱢ ᱨᱮ ᱢᱮᱱᱟᱜᱼᱟ, ᱟᱹᱰᱤᱜᱟᱱ ᱠᱟᱛᱷᱟ ᱢᱮᱱᱟᱜᱼᱟ, ᱟᱹᱰᱤ ᱠᱚᱢ ᱥᱚᱢᱚᱭ ᱨᱮᱭᱟᱜ ᱠᱟᱛᱷᱟ ᱠᱟᱱᱟ, ᱚᱱᱟᱛᱮ ᱵᱟᱹᱧ ᱢᱮᱱᱮᱜᱼᱟ ᱟᱹᱰᱤ ᱰᱷᱮᱨ ᱫᱚ᱾ ᱛᱚᱵᱮ ᱱᱤᱱᱟᱹᱜ ᱤᱧ ᱢᱮᱱᱮᱜᱼᱟ ᱟᱨᱦᱚᱸ, ᱪᱮᱫᱟᱜ ᱵᱟᱝᱢᱟ ᱛᱮᱦᱮᱧ ᱫᱚ ᱫᱷᱚᱨᱚᱢ ᱨᱮᱭᱟᱜ 2021 ᱟᱨ 2 ᱪᱟᱸᱫᱚ ᱯᱚᱨᱮ ᱠᱷᱟᱡ ᱜᱮ ᱱᱟᱦᱟᱜ ᱡᱟᱹᱛᱤ ᱞᱮᱠᱷᱟ ᱪᱮ ᱢᱟᱹᱱᱢᱤ ᱞᱮᱠᱷᱟ ᱡᱚᱱᱚᱜᱚᱬᱚᱱᱟ ᱡᱟᱦᱟᱸ ᱠᱚ ᱢᱮᱱᱟ ᱥᱮᱱᱥᱟᱥ ᱦᱩᱭᱩᱜ ᱞᱟᱜᱟᱜ᱾ ᱱᱚᱣᱟ ᱨᱮ ᱡᱩᱫᱤ ᱵᱚ ᱯᱩᱪᱩᱡ ᱠᱮᱜᱼᱟ, ᱤᱱᱟᱹ ᱠᱷᱟᱡ ᱴᱷᱤᱠᱟᱹᱭ ᱢᱟ ᱡᱮ ᱟᱵᱚᱣᱟᱜ ᱵᱷᱚᱵᱤᱥᱥᱚᱛ ᱫᱚ ᱪᱟᱵᱟᱭᱮᱱ ᱛᱟᱵᱚᱱᱟ᱾ ᱱᱚᱣᱟ ᱫᱚ ᱤᱧ ᱫᱚ ᱵᱟᱹᱧ ᱢᱮᱱᱮᱜᱼᱟ, ᱠᱟᱹᱱᱩᱱᱮ ᱢᱮᱱᱮᱜᱼᱟ᱾ ᱱᱚᱣᱟᱧ ᱞᱟᱹᱭ ᱟᱯᱮ ᱠᱟᱱᱟ᱾ 2011 ᱨᱮᱭᱟᱜ ᱡᱟᱡᱽᱢᱮᱱᱴ, ᱟᱵᱚ ᱫᱚ ᱟᱹᱫᱤᱵᱟᱹᱥᱤ ᱵᱚ ᱢᱮᱱᱚᱜ ᱠᱟᱱᱟ, ᱢᱮᱱᱠᱷᱟᱱ ᱥᱚᱝᱵᱤᱫᱷᱟᱱ ᱫᱚ ᱟᱵᱚ ᱫᱚ ᱟᱹᱫᱤᱵᱟᱹᱥᱤ ᱫᱚ ᱵᱟᱭ ᱵᱟᱛᱟᱣᱮᱫ ᱵᱚᱱᱟ᱾ ᱥᱚᱝᱵᱤᱫᱷᱟᱱ ᱯᱟᱲᱦᱟᱣ ᱯᱮ, ᱚᱠᱟ ᱨᱮᱦᱚᱸ ᱟᱹᱫᱤᱵᱟᱹᱥᱤ ᱠᱟᱛᱷᱟ ᱵᱟᱹᱪᱩᱜᱼᱟ᱾ ᱚᱱᱟᱛᱮ ᱡᱚᱭᱯᱟᱞ ᱥᱤᱝ ᱢᱩᱱᱰᱩ ᱩᱱ ᱡᱚᱠᱷᱚᱡ ᱵᱟᱨ ᱵᱟᱨᱮ ᱢᱮᱱ ᱞᱮᱫ ᱛᱟᱦᱮᱸ ᱠᱟᱱᱟ, ᱟᱞᱮ ᱫᱚ ST ᱫᱚ ᱟᱞᱚᱯᱮ ᱢᱮᱛᱟ ᱞᱮᱭᱟ, ᱚᱱᱩᱥᱩᱪᱤᱛ ᱡᱚᱱᱡᱟᱛᱤ ᱫᱚ ᱟᱞᱚᱯᱮ ᱢᱮᱛᱟ ᱞᱮᱭᱟ, ᱟᱞᱮ ᱫᱚ ᱟᱹᱫᱤᱵᱟᱹᱥᱤ ᱜᱮ ᱚᱞ ᱞᱮᱯᱮ᱾ ᱢᱮᱱᱠᱷᱟᱱ ᱥᱚᱝᱵᱤᱫᱷᱟᱱ ᱨᱮ ᱟᱹᱫᱤᱵᱟᱹᱥᱤ ᱫᱚ ᱵᱟᱠᱚ ᱚᱞ ᱞᱮᱫᱟ᱾ ᱟᱨᱮ ᱢᱮᱱ ᱞᱮᱫ ᱛᱟᱦᱮᱸ ᱠᱟᱱᱟ, "You don't teach the tribal people about democracy. You don't teach the tribal people about democracy, but you have to learn the democracy from the tribal people." ᱩᱱᱤᱭᱟᱜ ᱢᱮᱱ ᱫᱚ ᱱᱚᱣᱟ ᱛᱟᱦᱮᱸ ᱠᱟᱱᱟ, "प्रजातंत्र हमको मत सिखाओ, प्रजातंत्र हम आदिवासियों को मत सिखाओ, बल्कि प्रजातंत्र हम आदिवासियों से तुमको सीखना पड़ेगा।" ᱟᱵᱚ ᱫᱚ ᱚᱱᱠᱟᱱ ᱡᱟᱹᱛᱤ ᱠᱟᱱᱟ ᱵᱚ, ᱥᱮᱸᱫᱽᱨᱟ ᱵᱚ ᱪᱟᱞᱟᱜ ᱠᱷᱟᱡ ᱥᱮᱛᱟ ᱦᱚᱸ ᱱᱟᱡᱽᱲᱩ ᱵᱚ ᱮᱢᱟᱭᱟ, ᱡᱟᱞᱟᱢ ᱵᱚ ᱪᱟᱞᱟᱜ ᱪᱟᱯᱟᱫ ᱠᱷᱟᱡ ᱡᱟᱞᱟᱢ ᱦᱚᱸ ᱱᱟᱡᱽᱲᱩ ᱵᱚ ᱮᱢᱟᱭᱟ᱾ ᱟᱵᱚ ᱫᱚ ᱚᱠᱟ ᱥᱮᱫ 15 ᱠᱷᱚᱡ ᱟᱨ ᱚᱠᱟ ᱥᱮᱫ ᱵᱟᱨ ᱦᱚᱲ ᱢᱮᱱᱟᱜ ᱠᱤᱱᱟ, 15 ᱡᱚᱱ ᱡᱟᱦᱟᱸ ᱠᱚ ᱢᱮᱱᱟ ᱚᱱᱟ ᱜᱮ ᱥᱟᱹᱨᱤ, ᱚᱱᱠᱟ ᱫᱚ ᱵᱟᱵᱚ ᱵᱤᱪᱟᱹᱨᱟ᱾ ᱟᱵᱚ ᱫᱚ ᱫᱷᱚᱨᱚᱢ ᱟᱠᱷᱲᱟ ᱨᱮᱵᱚ ᱵᱤᱪᱟᱹᱨᱟ, ᱚᱱᱟᱛᱮ ᱚᱱᱟ ᱟᱠᱷᱲᱟ ᱵᱚ ᱢᱮᱛᱟᱜ ᱠᱟᱱᱟ᱾ ᱟᱵᱚ ᱫᱚ ᱥᱟᱹᱨᱤᱭᱟᱜ ᱵᱚ ᱵᱤᱪᱟᱹᱨᱟ᱾ ᱡᱟᱦᱟᱸ ᱛᱤᱱ ᱵᱷᱳᱨ ᱚᱱᱟ ᱵᱤᱪᱟᱹᱨ ᱵᱟᱢ ᱧᱟᱢ ᱛᱩᱫ ᱟᱠᱟᱫ, ᱥᱟᱹᱨᱤᱭᱟᱜ ᱵᱟᱢ ᱧᱟᱢ ᱛᱩᱫ ᱟᱠᱟᱫ, 5 ᱢᱟᱦᱟ ᱞᱟᱜᱟᱜ, 6 ᱢᱟᱦᱟ ᱞᱟᱜᱟᱜ, ᱯᱩᱲᱥᱤ ᱢᱟᱹᱡᱷᱤ ᱦᱚᱦᱚ ᱠᱚᱢᱮ, ᱥᱟᱹᱨᱤᱭᱟᱜ ᱵᱚ ᱵᱤᱪᱟᱹᱨᱟ᱾ ᱩᱱᱠᱩ ᱡᱟᱹᱛᱤ ᱠᱟᱱᱟ ᱵᱚ᱾ ᱱᱩᱱᱟᱹᱜ ᱱᱟᱯᱟᱭ ᱡᱟᱹᱛᱤᱭᱟᱜ ᱡᱟᱦᱟᱸ ᱱᱩᱱᱟᱹᱜ ᱰᱷᱤᱞᱟᱹ ᱥᱤᱞᱟᱹᱭᱮᱱ ᱛᱟᱵᱚᱱᱟ, ᱚᱱᱟᱛᱮ ᱱᱟᱣᱟ ᱠᱷᱟᱥ ᱠᱟᱛᱮ ᱡᱩᱣᱟᱹᱱ ᱠᱚᱲᱟ ᱠᱩᱲᱤ ᱠᱚᱴᱷᱮᱱ ᱟᱨᱫᱟᱥ, ᱠᱮᱨᱤᱭᱟᱨ ᱵᱮᱱᱟᱣ ᱯᱮ ᱡᱟᱹᱨᱩᱲ, ᱠᱮᱨᱤᱭᱟᱨ ᱞᱟᱜᱟᱫ ᱞᱟᱦᱟᱜ ᱯᱮ ᱡᱟᱹᱨᱩᱲ᱾ ᱢᱮᱱᱠᱷᱟᱱ ᱥᱟᱱᱟᱢ ᱪᱟᱹᱠᱨᱤ ᱵᱟᱹᱠᱨᱤ ᱣᱟᱞᱟᱧ ᱢᱮᱛᱟ ᱠᱚᱣᱟ, ᱵᱚᱭᱦᱟ, ᱛᱮᱦᱮᱧᱮᱢ ᱪᱟᱹᱠᱨᱤ ᱠᱟᱱᱟ, ᱨᱤᱡᱟᱨᱵᱷ ᱠᱳᱴᱟ ᱛᱮᱢ ᱪᱟᱹᱠᱨᱤ ᱠᱟᱱᱟ, ᱡᱟᱦᱟᱸ ᱦᱤᱞᱳᱜ ᱮᱸᱜᱟᱛᱟᱜ ᱠᱚᱠ ᱠᱷᱚᱱ ᱮᱢ ᱡᱟᱱᱟᱢᱮᱱᱟ, ᱡᱟᱦᱟᱸ ᱦᱤᱞᱳᱜ ᱟᱢᱟᱜ ᱵᱚᱦᱚᱜ ᱥᱟᱨ ᱨᱮ ᱥᱟᱨ ᱠᱚ ᱵᱤᱫ ᱠᱮᱜᱼᱟ, ᱤᱱᱟᱹ ᱦᱤᱞᱳᱜ ᱜᱮ ᱥᱚᱢᱟᱡᱽ ᱯᱨᱚᱛᱷᱚᱢ ᱥᱟᱨᱴᱤᱯᱷᱤᱠᱮᱴ ᱮᱢᱟᱫ ᱢᱮᱭᱟ ᱡᱮ ᱟᱢ ᱫᱚᱢ ᱟᱹᱫᱤᱵᱟᱹᱥᱤ ᱠᱟᱱᱟ᱾ ᱛᱟᱭᱚᱢ ᱫᱚ ᱥᱚᱨᱠᱟᱨ ᱥᱟᱨᱴᱤᱯᱷᱤᱠᱮᱴ ᱫᱚ ᱮᱢᱟᱢ ᱠᱟᱱᱟ᱾ ᱡᱟᱦᱟᱸ ᱦᱤᱞᱳᱜ ᱵᱚᱦᱚᱜ ᱥᱟᱨ ᱨᱮ ᱥᱟᱨ ᱠᱚ ᱵᱤᱫᱟᱫ ᱢᱮᱭᱟ, ᱤᱱᱟᱹ ᱦᱤᱞᱳᱜ ᱜᱮ ᱥᱚᱢᱟᱡᱽ ᱫᱚ ᱥᱟᱨᱴᱤᱯᱷᱤᱠᱮᱴ ᱮᱢᱟᱫ ᱢᱮᱭᱟ᱾ ᱟᱨ ᱟᱢ ᱚᱱᱟ ᱩᱭᱦᱟᱹᱨ ᱢᱮ, ᱪᱟᱹᱠᱨᱤ ᱠᱟᱱᱟᱢ ᱛᱮᱦᱮᱧ 365 ᱫᱤᱱ, ᱟᱢ ᱩᱭᱦᱟᱹᱨ ᱢᱮ, ᱟᱢ ᱡᱟᱦᱟᱸ ᱛᱤᱥ ᱜᱤᱫᱽᱨᱟᱹᱢ ᱛᱟᱦᱮᱸ ᱠᱟᱱᱟ, ᱠᱟᱹᱠᱤᱭᱟᱜ ᱦᱚᱵᱚᱨ ᱨᱮ, ᱠᱟᱠᱟᱦᱟᱜ ᱜᱷᱚᱲᱟ ᱨᱮ, ᱚᱸᱰᱮ ᱦᱚᱸᱢ ᱫᱟᱜ ᱟᱠᱟ, ᱚᱸᱰᱮ ᱦᱚᱸᱢ ᱤᱡ ᱟᱠᱟ᱾ 365 ᱫᱤᱱ ᱨᱮ ᱠᱚᱢ ᱥᱮ ᱠᱚᱢ ᱵᱟᱨ ᱥᱤᱡᱩᱱ ᱠᱚ ᱞᱟᱜᱟᱫ ᱩᱭᱦᱟᱹᱨ ᱢᱮ᱾ ᱡᱟᱦᱟᱸᱭ ᱛᱮ ᱪᱮᱫᱟᱜ ᱵᱟᱝᱢᱟ ᱟᱢ ᱦᱚᱸ ᱜᱩᱡᱩᱜ ᱦᱩᱭᱩᱜ ᱟᱢᱟ, ᱤᱧ ᱦᱚᱸ ᱜᱩᱡᱩᱜ ᱦᱩᱭᱤᱧᱟ᱾ 365 ᱨᱮ ᱡᱩᱫᱤ ᱵᱟᱨᱥᱤᱧ ᱟᱢᱮᱢ ᱩᱭᱦᱟᱹᱨᱟ, ᱤᱱᱟᱹ ᱠᱷᱟᱱ ᱟᱢᱟᱜ ᱡᱤᱣᱤ ᱦᱚᱸ ᱡᱤᱣᱤ ᱨᱟᱹᱥᱠᱟᱹᱜᱼᱟ᱾ ᱩᱱᱠᱩ ᱞᱮᱠᱟᱱ ᱦᱚᱸ ᱩᱭᱦᱟᱹᱨ ᱢᱮ᱾ ᱪᱮᱫᱟᱜ ᱫᱷᱚᱨᱚᱢ ᱞᱟᱹᱭ ᱨᱮᱱᱟᱜ ᱱᱚᱣᱟ ᱠᱟᱛᱷᱟᱧ ᱢᱮᱱᱮᱜᱼᱟ? ᱛᱮᱦᱮᱧ ᱟᱹᱰᱤ ᱨᱚᱠᱚᱢ ᱦᱚᱲ ᱞᱩᱜᱽᱲᱤ ᱵᱚ ᱦᱚᱨᱚᱜ ᱟᱠᱟᱫ᱾ ᱚᱠᱚᱭᱟᱜ ᱪᱚ ᱞᱩᱜᱽᱲᱤ ᱨᱮᱭᱟᱜ ᱜᱚᱱᱚᱝ 800 ᱴᱟᱠᱟ, ᱚᱠᱚᱭᱟᱜ ᱪᱚ 1200 ᱴᱟᱠᱟ, ᱚᱠᱚᱭᱟᱜ ᱪᱚ 400 ᱴᱟᱠᱟ᱾ ᱱᱚᱣᱟ ᱫᱚᱠᱚ ᱢᱮᱛᱟᱜᱟᱜ ᱠᱟᱱᱟ ᱱᱟᱯᱟᱭ ᱦᱚᱨᱚᱜ ᱵᱟᱸᱫᱮ, ᱱᱚᱣᱟ ᱫᱚᱠᱚ ᱢᱮᱛᱟᱜᱟᱜ ᱠᱟᱱᱟ ᱛᱚᱱ ᱟᱨ ᱢᱚᱱ ᱠᱟ ᱥᱚᱱᱛᱩᱥᱴᱤ, ᱟᱢᱟᱜ ᱦᱚᱲᱢᱚ ᱨᱮᱭᱟᱜ ᱟᱨ ᱢᱚᱱᱮ ᱨᱮᱭᱟᱜ ᱥᱚᱱᱛᱩᱥᱴᱤ᱾ ᱡᱤᱣᱤ ᱨᱮᱭᱟᱜ ᱥᱚᱱᱛᱩᱥᱴᱤ ᱫᱚ ᱚᱠᱟ ᱠᱚ ᱢᱮᱛᱟᱜᱟᱜ ᱠᱟᱱᱟ? ᱦᱟᱯᱲᱟᱢ ᱠᱚᱠᱚ ᱢᱮᱱ ᱛᱟᱦᱮᱸᱫ, "ᱵᱟᱹᱵᱩ, ᱛᱮᱦᱮᱧ ᱫᱚ ᱡᱤᱣᱤ ᱛᱤᱧ ᱨᱟᱹᱥᱠᱟᱹᱭᱮᱱᱟ᱾" ᱢᱤᱫ ᱦᱚᱲ ᱡᱩᱫᱤ ᱴᱷᱚᱠᱚᱨ ᱠᱟᱛᱮ ᱧᱩᱨ ᱮᱱᱟᱭ, ᱦᱟᱲᱟᱢ ᱦᱚᱲ ᱡᱩᱫᱤ ᱵᱷᱤᱸᱫᱟᱹᱲ ᱮᱱᱟᱭ, ᱩᱱᱤ ᱡᱩᱫᱤᱢ ᱨᱟᱠᱟᱵ ᱠᱮᱫᱮᱭᱟ, ᱩᱱᱤ ᱡᱩᱫᱤᱢ ᱦᱚᱵᱚᱨ ᱠᱮᱫᱮᱭᱟ, ᱤᱱ ᱦᱤᱞᱳᱜ ᱧᱮᱞ ᱢᱮ, ᱟᱢᱟᱜ ᱡᱟᱹᱯᱤᱫ ᱵᱷᱮᱜᱟᱨ ᱜᱮ ᱦᱤᱡᱩᱜᱼᱟ᱾ ᱚᱱᱟ ᱫᱚᱠᱚ ᱢᱮᱛᱟᱜ ᱠᱟᱱᱟ ᱡᱤᱣᱤ ᱛᱤᱧ ᱨᱟᱹᱥᱠᱟᱹᱭᱮᱱᱟ᱾ ᱚᱱᱟᱛᱮ ᱟᱢ ᱯᱷᱚᱭᱥᱞᱟ ᱦᱩᱭᱩᱜᱼᱟ, ᱟᱢ ᱚᱠᱟ ᱞᱮᱠᱟ ᱛᱟᱦᱮᱱ ᱥᱟᱱᱟᱢ ᱠᱟᱱᱟ᱾ ᱡᱤᱣᱤ ᱛᱮ ᱨᱟᱹᱥᱠᱟᱹᱜ ᱞᱟᱜᱟᱫ ᱡᱩᱫᱤ ᱟᱢ ᱵᱟᱧᱪᱟᱜ ᱥᱟᱱᱟᱢ ᱠᱟᱱᱟ, ᱮᱱᱠᱷᱟᱱ ᱚᱱᱠᱟ ᱛᱟᱦᱮᱱ ᱦᱩᱭᱩᱜᱼᱟ᱾ ᱱᱚᱣᱟ ᱜᱮ ᱠᱟᱱᱟ ᱫᱷᱚᱨᱚᱢ ᱨᱮᱭᱟᱜ ᱠᱟᱛᱷᱟ ᱫᱚ᱾ ᱟᱫᱚ ᱱᱤᱛᱚᱜ ᱱᱚᱣᱟ ᱡᱚᱱᱜᱚᱱᱟ ᱥᱮᱫ ᱤᱧ ᱦᱤᱡᱩᱜ ᱠᱟᱱᱟ, ᱡᱟᱦᱟᱸ ᱥᱮᱱᱥᱟᱥ ᱨᱮᱭᱟᱜ ᱠᱟᱛᱷᱟ᱾ 2011 ᱨᱮᱭᱟᱜ ᱡᱟᱡᱽᱢᱮᱱᱴ ᱨᱮ ᱦᱮᱡ ᱮᱱᱟ, ᱥᱩᱯᱨᱤᱢ ᱠᱳᱨᱴ ᱮ ᱢᱮᱱ ᱠᱮᱜᱼᱟ ᱡᱮ ᱡᱟᱦᱟᱸᱭ ᱠᱚ ᱵᱷᱟᱨᱚᱛ ᱨᱮ ST ᱠᱚ ᱚᱞᱚᱜ ᱠᱟᱱᱟ, ᱩᱱᱠᱩ ᱜᱮ ᱟᱹᱫᱤᱵᱟᱹᱥᱤ ᱠᱟᱱᱟ ᱠᱚ᱾ ᱟᱨ ᱱᱚᱛᱮ ᱥᱩᱯᱨᱤᱢ ᱠᱳᱨᱴ ᱱᱚᱣᱟ ᱦᱚᱸᱭ ᱢᱮᱱ ᱟᱠᱟᱫᱼᱟ, ᱟᱹᱫᱤᱵᱟᱹᱥᱤ ᱫᱚ ᱦᱤᱱᱫᱩᱣᱟᱜ ᱡᱟᱦᱟᱸ ᱱᱤᱭᱚᱢ ᱠᱟᱱᱟ, ᱦᱤᱱᱫᱩ ᱠᱟᱥᱴᱚᱢᱟᱨᱤ ᱞᱚ, ᱪᱮ ᱡᱟᱦᱟᱸ ᱯᱨᱚᱯᱟᱨᱴᱤ ᱮᱠᱴ ᱡᱟᱦᱟᱸ ᱠᱟᱱᱟ, ᱡᱮ ᱮᱰᱚᱯᱥᱚᱱ ᱮᱠᱴ ᱡᱟᱦᱟᱸ ᱠᱟᱱᱟ, ᱱᱚᱣᱟ ᱛᱮᱫᱚ ᱵᱟᱠᱚ ᱜᱟᱭᱤᱰᱚᱜᱼᱟ, ᱚᱱᱟᱛᱮ ᱱᱩᱠᱩ ᱦᱤᱱᱫᱩ ᱫᱚᱠᱚ ᱵᱟᱝ ᱠᱟᱱᱟ᱾ ᱮᱱᱠᱷᱟᱱ ᱪᱤᱞᱤ ᱠᱟᱱᱟ ᱵᱚ? ᱫᱷᱚᱨᱚᱢ ᱨᱮᱭᱟᱜ ᱠᱟᱛᱷᱟ᱾ ᱜᱩᱨᱩ ᱜᱚᱢᱠᱮ, ᱤᱧ ᱡᱟᱦᱟᱸᱧ ᱟᱸᱡᱚᱢ ᱛᱤᱭᱳᱜ ᱠᱟᱜ, ᱡᱟᱦᱟᱸᱧ ᱵᱟᱰᱟᱭᱟ, ᱡᱚᱛᱚ ᱠᱷᱚᱡ ᱮᱦᱚᱵ ᱫᱚ 1949 ᱨᱮ ᱫᱷᱚᱨᱚᱢ ᱤᱫᱤ ᱠᱟᱛᱮ ᱫᱩᱯᱲᱩᱵ ᱮ ᱰᱟᱠᱮ ᱠᱮᱜᱼᱟ᱾ 1949 ᱨᱮ᱾ ᱟᱨ 1951 ᱨᱮ ᱡᱟᱦᱟᱸ ᱱᱩᱭ ᱵᱚᱠᱚᱧᱮ ᱢᱮᱱ ᱠᱮᱜᱼᱟ, 1951 ᱨᱮ ᱨᱟᱸᱪᱤ ᱨᱮᱭᱟᱜ ᱫᱷᱩᱢᱠᱩᱲᱤᱭᱟ ᱡᱟᱦᱟᱸ ᱢᱩᱱᱰᱟᱹ ᱩᱨᱟᱣ ᱠᱚᱣᱟᱜ ᱢᱤᱫᱴᱤᱡ ᱡᱟᱦᱟᱸ ᱞᱮᱠᱟᱱᱟᱜ ᱥᱚᱝᱜᱚᱴᱷᱚᱱ, ᱚᱸᱰᱮ ᱠᱚ ᱠᱩᱞᱤ ᱞᱮᱫᱮᱭᱟ, ᱡᱟᱦᱟᱸ ᱛᱤᱥ ᱠᱚ ᱦᱚᱦᱚᱣᱟᱫᱮ ᱛᱟᱦᱮᱸ ᱠᱟᱱᱟ᱾ ᱯᱟᱹᱨᱥᱤ ᱥᱤᱧ ᱪᱟᱸᱫᱚ ᱡᱟᱦᱟᱸ ᱵᱚ ᱢᱮᱱᱮᱜᱼᱟ, ᱥᱟᱱᱛᱟᱲ ᱫᱚ ᱵᱟᱠᱚ ᱧᱩᱛᱩᱢ ᱟᱠᱟᱫ, ᱚᱱᱟ ᱫᱚ ᱯᱟᱹᱨᱥᱤ ᱥᱤᱧ ᱪᱟᱸᱫᱚ ᱫᱚ ᱩᱱᱠᱩ ᱢᱩᱱᱰᱟᱹ ᱩᱨᱟᱹᱣ ᱜᱮᱠᱚ ᱠᱚ ᱧᱩᱛᱩᱢ ᱠᱮᱫᱮᱭᱟ, ᱱᱩᱭ ᱫᱚ ᱯᱟᱹᱨᱥᱤ ᱥᱤᱧ ᱪᱟᱸᱫᱚ ᱠᱟᱱᱟ᱾ ᱰᱤᱞᱤᱴ ᱠᱚ ᱮᱢᱟᱫᱮᱭᱟ 1951 ᱨᱮᱜᱮ, 1/6, ᱢᱟᱱᱮ 1 ᱡᱩᱱ 1951᱾ ᱟᱨ ᱚᱸᱰᱮ ᱠᱚ ᱠᱩᱞᱤ ᱠᱮᱫᱮᱭᱟ ᱡᱮ, "ᱜᱩᱨᱩ ᱜᱚᱢᱠᱮ, ᱫᱷᱚᱨᱚᱢ ᱨᱮᱭᱟᱜ ᱫᱚ ᱪᱮᱫ ᱧᱩᱛᱩᱢ ᱦᱩᱭᱩᱜ ᱫᱚᱨᱠᱟᱨ?" ᱟᱫᱚ 15 ᱢᱤᱱᱤᱴ ᱢᱮᱫ ᱡᱟᱹᱯᱤᱫ ᱠᱟᱛᱮ ᱛᱷᱤᱨ ᱮᱱᱟ᱾ ᱟᱨ ᱚᱱᱟ ᱯᱚᱨᱮ ᱢᱮᱱ ᱠᱮᱜᱼᱟᱭ ᱥᱟᱨᱱᱟ ᱠᱟᱛᱷᱟ ᱫᱚ᱾ ᱡᱚᱭᱯᱟᱞ ᱥᱤᱝ ᱢᱩᱱᱰᱟᱹᱭ ᱴᱷᱤᱠᱟᱹ ᱞᱟᱜᱼᱟ ᱜᱩᱨᱩ ᱜᱚᱢᱠᱮ ᱴᱷᱮᱱ ᱵᱚᱸᱜᱟ ᱫᱟᱲᱮ ᱢᱮᱱᱟᱜᱼᱟ᱾ ᱚᱱᱟᱛᱮ ᱵᱟᱨ ᱵᱟᱨᱮ ᱢᱮᱱ ᱠᱮᱜᱼᱟ ᱡᱮ ᱱᱚᱝᱠᱟᱱ ᱫᱷᱚᱨᱚᱢ ᱛᱮ ᱟᱵᱚ ᱥᱟᱱᱟᱢ ᱟᱹᱫᱤᱵᱟᱹᱥᱤ ᱠᱚᱵᱚ ᱢᱤᱫᱚᱜᱼᱟ᱾ ᱟᱨ ᱚᱱᱟᱛᱮ ᱜᱩᱨᱩ ᱜᱚᱢᱠᱮ ᱜᱮ ᱡᱤᱢᱟᱹ ᱟᱫᱮᱭᱟ, ᱥᱟᱢᱟᱡᱤᱠ ᱵᱮᱵᱚᱥᱛᱷᱟ ᱦᱚᱸ ᱪᱮᱠᱟᱛᱮ ᱢᱮᱱᱟᱜᱼᱟ, राजनीति हमें तोड़ती है तो संस्कृति हमें जोड़ती है। राजनीति आपको तोड़ेगा, संस्कृति आपको जोड़ेगा। ᱚᱱᱟᱛᱮ ᱟᱹᱫᱤᱵᱟᱹᱥᱤ ᱥᱳᱥᱤᱭᱳ ᱮᱡᱩᱠᱮᱥᱚᱱᱟᱞ ᱠᱟᱞᱪᱟᱨᱟᱞ ᱮᱥᱳᱥᱤᱭᱮᱥᱚᱱ, ᱥᱟᱱᱟᱢ ᱟᱹᱫᱤᱵᱟᱹᱥᱤ ᱠᱚᱣᱟᱜ ᱠᱟᱛᱷᱟ ᱢᱮᱱᱟᱜᱼᱟ, ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱯᱮ ᱯᱮ ᱵᱟᱰᱟᱭᱟ, ᱯᱨᱚᱫᱷᱟᱱ ᱢᱚᱱᱛᱨᱤ ᱤᱱᱫᱤᱨᱟ ᱜᱟᱱᱫᱷᱤ ᱠᱷᱩᱫ ᱦᱮᱡ ᱞᱮᱱᱟᱭ ᱰᱟᱸᱰᱵᱩᱥ ᱰᱟᱦᱟᱨᱰᱤ ᱨᱮ, ᱢᱮᱛᱟᱫ ᱫᱮ ᱛᱟᱦᱮᱸ ᱠᱟᱱᱟᱭ᱾ ᱤᱱᱫᱤᱨᱟ ᱜᱟᱱᱫᱷᱤ ᱠᱷᱩᱫ ᱦᱮᱡ ᱮᱱᱟ, ᱢᱮᱛᱟᱫ ᱫᱮ ᱛᱟᱦᱮᱸ ᱠᱟᱱᱟᱭ, "ᱜᱩᱨᱩ ᱜᱚᱢᱠᱮ, ᱟᱢ ᱮᱢᱯᱤᱧ ᱵᱮᱱᱟᱣ ᱢᱮᱭᱟ᱾" ᱜᱩᱨᱩ ᱜᱚᱢᱠᱮ ᱢᱮᱱ ᱠᱮᱜᱼᱟ, "ᱤᱧ ᱫᱚ ᱨᱟᱡᱽᱱᱤᱛᱤ ᱨᱮᱫᱚ ᱵᱟᱹᱧ ᱪᱟᱞᱟᱜᱼᱟ᱾" ᱚᱱᱟᱛᱮ ᱱᱩᱠᱤᱱᱤᱡ ᱟᱡ ᱵᱟᱵᱟ ᱥᱟᱢᱟᱝ ᱠᱮᱫᱮ ᱛᱮ ᱮᱢᱯᱤ ᱵᱮᱱᱟᱣ ᱠᱮᱫᱮᱭᱟ᱾ ᱜᱩᱨᱩ ᱜᱚᱢᱠᱮ ᱴᱷᱮᱱ ᱫᱚ ᱚᱱᱟ ᱩᱭᱦᱟᱹᱨ ᱛᱟᱭ ᱛᱟᱦᱮᱸ ᱠᱟᱱᱟ, ᱚᱱᱟ ᱠᱩᱠᱢᱩ ᱛᱟᱭ ᱛᱟᱦᱮᱸ ᱠᱟᱱᱟ᱾ ᱢᱮᱱᱠᱷᱟᱱ ᱛᱮᱦᱮᱧ ᱫᱩᱠ ᱨᱮᱭᱟᱜ ᱠᱟᱛᱷᱟ ᱠᱟᱱᱟ, ᱟᱥᱮᱠᱟ ᱢᱟᱱᱮ ᱥᱟᱱᱛᱟᱲᱟᱜ, ᱚᱱᱠᱟ ᱟᱠᱟᱱᱟ ᱪᱮ? ᱟᱥᱮᱠᱟ ᱢᱟᱱᱮ ᱥᱟᱱᱛᱟᱲᱟᱜ, ᱟᱥᱮᱠᱟ ᱢᱟᱱᱮ ᱡᱚᱛᱚ ᱟᱹᱫᱤᱵᱟᱹᱥᱤᱭᱟᱜ ᱛᱟᱦᱮᱸ ᱠᱟᱱᱟ᱾ ᱟᱨ ᱟᱥᱮᱠᱟ ᱠᱟᱛᱮ ᱦᱚᱸ ᱡᱷᱟᱲᱠᱷᱚᱸᱰ ᱟᱥᱮᱠᱟᱭ ᱢᱮᱱᱮᱜᱼᱟ ᱥᱟᱨᱱᱟ, ᱩᱲᱤᱥᱥᱟ ᱟᱥᱮᱠᱟᱭ ᱢᱮᱱᱮᱜᱼᱟ ᱥᱟᱨᱱᱟ, ᱟᱥᱟᱢ ᱟᱥᱮᱠᱟᱭ ᱢᱮᱱᱮᱜᱼᱟ ᱥᱟᱨᱱᱟ, ᱵᱮᱝᱜᱚᱞ ᱟᱥᱮᱠᱟ ᱫᱚᱠᱚ ᱢᱮᱱᱮᱜᱼᱟ ᱥᱟᱹᱨᱤ᱾ ᱤ ᱵᱟᱵᱟ, ᱮ ᱵᱷᱟᱹᱭ, ᱤᱧᱤᱡ ᱮᱸᱜᱟᱛᱤᱡ ᱦᱚᱯᱚᱱ ᱜᱮ, ᱟᱫᱷᱮᱱ ᱫᱚ ᱡᱟᱦᱮᱨᱮᱢ ᱵᱚᱸᱜᱟ ᱟᱨ ᱟᱫᱷᱮᱱ ᱫᱚ ᱪᱮᱫ ᱢᱟᱛᱠᱚᱢ ᱫᱟᱨᱮᱢ ᱵᱚᱸᱜᱟ᱾ ᱟᱫᱚ ᱢᱤᱫᱴᱤᱡ ᱟᱹᱰᱤ ᱢᱟᱨᱟᱝ ᱵᱩᱫᱽᱫᱷᱤᱡᱤᱵᱤ ᱢᱚᱱᱮᱜᱼᱟ, ᱩᱱᱤ ᱢᱮᱱᱮᱜᱼᱟᱭ ᱡᱮ ᱵᱟᱝᱜᱮ, ᱱᱚᱣᱟ ᱢᱟ ᱩᱨᱟᱹᱣ ᱢᱩᱱᱰᱟᱹ ᱠᱚᱣᱟᱜ ᱠᱟᱱᱟ᱾ ᱟᱨ ᱟᱵᱚ ᱡᱟᱦᱟᱸ ᱡᱟᱦᱮᱨ ᱵᱚ ᱢᱮᱱᱮᱜᱼᱟ, ᱚᱱᱟ ᱥᱟᱨᱱᱟ ᱟᱠᱚ ᱫᱚᱠᱚ ᱢᱮᱱᱟ, ᱥᱟᱨᱱᱟ ᱫᱚ ᱡᱟᱭᱜᱟ ᱨᱮᱭᱟᱜ ᱧᱩᱛᱩᱢ ᱠᱟᱱᱟ᱾ ᱟᱫᱚ ᱤᱧ ᱢᱤᱫ ᱠᱩᱠᱞᱤᱧ ᱫᱚᱦᱚᱭᱮᱜᱼᱟ, ᱩᱯᱟᱹᱞ ᱵᱚ ᱧᱩᱛᱩᱢ ᱠᱚᱣᱟ ᱟᱵᱚ ᱠᱩᱲᱤ ᱜᱤᱫᱽᱨᱟᱹ ᱠᱚ, ᱮᱱᱟ ᱨᱮᱜᱮᱧ ᱢᱮᱱ ᱠᱮᱜᱼᱟ, ᱟᱵᱚ ᱫᱚ ᱯᱨᱚᱠᱨᱤᱛᱤ ᱴᱷᱮᱡ ᱜᱮᱵᱚ ᱪᱮᱫᱚᱜᱼᱟ, ᱱᱮᱪᱟᱨ ᱴᱷᱮᱡ ᱠᱷᱚᱡ ᱵᱚ ᱪᱮᱫᱚᱜᱼᱟ᱾ ᱤᱱᱟᱹᱠᱷᱟᱱ ᱩᱯᱟᱹᱞᱮᱢ ᱧᱩᱛᱩᱢ ᱞᱮᱠᱷᱟᱱ ᱠᱩᱲᱤ ᱜᱤᱫᱽᱨᱟᱹ, ᱟᱫᱚ ᱟᱢ ᱫᱚᱢ ᱢᱮᱱᱟ, "ᱵᱟᱝᱟ, ᱱᱩᱭ ᱫᱚ ᱢᱟᱹᱱᱢᱤ ᱫᱚ ᱵᱟᱝ ᱠᱟᱱᱟ, ᱱᱚᱣᱟ ᱩᱯᱟᱹᱞ ᱢᱟ ᱵᱟᱦᱟ ᱠᱟᱱ ᱫᱚ᱾" ᱮ ᱵᱷᱟᱹᱭ, ᱩᱭᱦᱟᱹᱨ ᱫᱚᱨᱠᱟᱨ ᱠᱟᱱᱟ᱾ ᱩᱱᱤ ᱢᱮᱱᱮᱜᱼᱟᱭ, "ᱵᱟᱝᱜᱮ, ᱱᱩᱠᱩ ᱢᱟ ᱪᱟᱞᱟ ᱴᱚᱝᱠᱟ, ᱡᱟᱦᱮᱨ ᱟᱭᱳ ᱢᱟ ᱵᱟᱠᱚ ᱵᱚᱸᱜᱟ ᱟᱭ ᱠᱟᱱ ᱫᱚ᱾ ᱮᱱᱟᱝ ᱜᱮ ᱢᱤᱱᱤᱥᱴᱟᱨ ᱯᱩᱨᱱᱮᱱᱫᱩ ᱵᱚᱥᱩᱧ ᱢᱮᱛᱟᱭ ᱠᱟᱱᱟ, ᱢᱮᱛᱟᱭ ᱠᱟᱹᱱᱟᱹᱧ, ᱵᱟᱝᱜᱟᱞᱤ ᱫᱚ ᱪᱷᱚᱴ ᱫᱚ ᱵᱟᱠᱚ ᱢᱟᱱᱟᱣᱟ, ᱪᱷᱚᱴ ᱫᱚ ᱵᱤᱦᱟᱨᱤ ᱠᱚ ᱢᱟᱱᱟᱣᱟ, ᱯᱚᱝᱜᱚᱞ ᱫᱚ ᱜᱩᱡᱽᱨᱟᱴ ᱨᱮᱱ ᱠᱚ ᱢᱟᱱᱟᱣᱟ, ᱢᱮᱱᱠᱷᱟᱱ ᱥᱟᱱᱟᱢ ᱠᱚ ᱦᱤᱱᱫᱩ ᱠᱚ ᱚᱞᱚᱜ ᱠᱟᱱᱟ᱾ ᱮ ᱵᱷᱟᱭ, ᱩᱱᱤ ᱟᱡ ᱚᱠᱟ ᱨᱩᱯ ᱛᱮ ᱢᱟᱱᱟᱣᱮᱫᱼᱟ, ᱚᱱᱟ ᱫᱚ ᱢᱟᱱᱟᱣ ᱦᱚᱪᱚᱣᱟᱭ ᱢᱮᱥᱮ᱾ ᱟᱵᱚ ᱫᱚ ᱡᱟᱦᱮᱨ ᱨᱮᱵᱚ ᱵᱚᱸᱜᱟᱜᱼᱟ, ᱡᱟᱦᱮᱨ ᱟᱭᱳ ᱵᱚ ᱵᱚᱸᱜᱟ ᱟᱭᱟ, ᱞᱤᱴᱟᱹ ᱵᱚ ᱵᱚᱸᱜᱟ ᱟᱭᱟ, ᱢᱚᱬᱮ ᱠᱚ ᱛᱩᱨᱩᱭ ᱠᱚᱵᱚ ᱵᱚᱸᱜᱟ ᱟᱠᱚᱣᱟ᱾ ᱱᱚᱣᱟ ᱜᱮ ᱪᱮ? ᱟᱨ ᱚᱱᱟ ᱛᱮᱜᱮ ᱜᱩᱨᱩ ᱜᱚᱢᱠᱮ ᱧᱩᱛᱩᱢ ᱟᱠᱟᱫ ᱫᱚ ᱦᱤᱛᱟᱹᱞ ᱨᱮ ᱡᱚᱠᱷᱚᱱ ᱮᱦᱚᱵ ᱨᱮ ᱯᱟᱸᱪ ᱯᱟᱵᱽᱞᱤᱠᱮᱥᱚᱱ, ᱡᱟᱦᱟᱸ ᱜᱮ ᱯᱟᱸᱪᱴᱤ ᱯᱟᱵᱽᱞᱤᱠᱮᱥᱚᱱ ᱡᱟᱦᱟᱸ 1960 ᱠᱮ ᱫᱚᱥᱚᱠ ᱢᱮ, ᱚᱱᱟ ᱢᱟᱲᱟᱝ ᱨᱮ ᱩᱱ ᱡᱚᱠᱷᱚᱡ ᱡᱟᱦᱟᱸ ᱟᱡ ᱯᱟᱵᱽᱞᱤᱠᱮᱥᱚᱱ ᱮ ᱮᱢ ᱟᱠᱟᱫ, ᱤᱧ ᱴᱷᱮᱱ ᱡᱚᱛᱚᱣᱟᱜ ᱰᱚᱠᱩᱢᱮᱱᱴᱥ ᱠᱮ ᱥᱟᱛᱷ ᱢᱮᱱᱟᱜᱼᱟ, ᱰᱚᱠᱩᱢᱮᱱᱴᱥ ᱢᱮᱱᱟᱜᱼᱟ, ᱱᱚᱣᱟ ᱠᱚ ᱥᱟᱱᱟᱢᱟᱜ ᱤᱧ ᱯᱷᱳᱴᱳ ᱟᱠᱟᱫᱼᱟ᱾ ᱥᱟᱱᱟᱢᱟᱜ ᱨᱮᱜᱮ ᱮᱦᱚᱵ ᱨᱮᱜᱮ ᱥᱟᱨᱱᱟ, ᱡᱟᱦᱟᱸ ᱦᱤᱛᱟᱹᱞ ᱨᱮᱜᱮ ᱪᱮᱛᱟᱱ ᱨᱮᱜᱮ ᱚᱞ ᱟᱠᱟᱫ ᱥᱟᱨᱱᱟ ᱫᱷᱚᱨᱚᱢ ᱦᱤᱛᱟᱹᱞᱟᱹᱭ᱾ ᱟᱫᱚ ᱡᱷᱟᱲᱜᱨᱟᱢ ᱠᱷᱚᱱ ᱡᱟᱦᱟᱸ ᱠᱚ ᱪᱷᱟᱯᱟ ᱠᱮᱜᱼᱟ, ᱚᱱᱟ ᱫᱚᱠᱚ ᱥᱟᱦᱟ ᱜᱤᱰᱤ ᱠᱟᱫᱟ᱾ ᱟᱫᱚ ᱡᱟᱦᱟᱸᱭ ᱠᱟᱹᱱᱩᱱ ᱨᱮᱭᱟᱜ ᱠᱟᱛᱷᱟ ᱵᱟᱭ ᱵᱟᱰᱟᱭᱟ, ᱚᱱᱟᱜᱮ ᱱᱩᱭ ᱵᱷᱤᱢ ᱢᱟᱨᱟᱝ ᱵᱟᱹᱵᱩ ᱥᱟᱶ ᱤᱧ ᱜᱟᱞᱢᱟᱨᱟᱣ ᱠᱟᱱᱟ᱾ ᱥᱚᱝᱵᱤᱫᱷᱟᱱ ᱨᱮᱭᱟᱜ ᱠᱟᱛᱷᱟ ᱵᱟᱭ ᱵᱟᱰᱟᱭᱟ, ᱪᱤᱠᱟᱹᱛᱮ ᱫᱤᱥᱚᱢ ᱪᱟᱞᱟᱜ ᱠᱟᱱᱟ ᱥᱚᱝᱵᱤᱫᱷᱟᱱ ᱟᱨ ᱠᱟᱹᱱᱩᱱ ᱛᱮ᱾ ᱚᱱ ᱨᱮᱠᱚᱨᱰ ᱢᱮᱱᱟᱜᱼᱟ, ᱢᱮᱱᱟ ᱛᱤᱥ ᱦᱚᱸ ᱜᱩᱨᱩ ᱜᱚᱢᱠᱮ ᱵᱟᱭ ᱢᱮᱱ ᱟᱠᱟᱫᱼᱟ ᱥᱟᱨᱱᱟ ᱫᱷᱚᱨᱚᱢ ᱨᱮᱭᱟᱜ ᱠᱟᱛᱷᱟ ᱫᱚ, ᱚᱱ ᱨᱮᱠᱚᱨᱰ ᱨᱮ ᱢᱮᱱᱟᱜᱼᱟ᱾ ᱟᱫᱚ ᱱᱩᱠᱩ ᱡᱩᱫᱤ ᱠᱚ ᱠᱮᱥ ᱟᱭᱟ, ᱢᱟᱱᱦᱟᱹᱱᱤᱭᱟ ᱠᱚ, ᱟᱨ ᱨᱮᱠᱚᱨᱰ ᱨᱮ ᱢᱮᱱᱟᱜᱼᱟ, ᱪᱮᱫ ᱚᱵᱚᱥᱛᱷᱟ ᱛᱟᱭ ᱦᱩᱭᱩᱜᱼᱟ? ᱟᱨ ᱜᱩᱨᱩ ᱜᱚᱢᱠᱮᱭᱟᱜ ᱛᱮᱦᱮᱧ ᱥᱳᱥᱟᱞ ᱵᱷᱮᱞᱩ ᱡᱟᱦᱟᱸ ᱠᱟᱱᱟ, ᱢᱟᱱᱦᱟᱹᱱᱤ ᱫᱚ ᱚᱠᱟ ᱞᱮᱠᱟᱱᱟᱜ ᱠᱟᱱᱟ? ᱥᱳᱥᱟᱞ ᱵᱷᱮᱞᱩ ᱩᱱᱤᱭᱟᱜ ᱫᱚ ᱪᱮᱫ ᱠᱟᱱ ᱛᱟᱭᱟ? ᱥᱳᱥᱟᱞ ᱵᱷᱮᱞᱩ ᱩᱱᱤᱭᱟᱜ ᱫᱚ ᱛᱮᱦᱮᱧᱟᱜ ᱫᱤᱱ ᱨᱮᱫᱚ not below than 100 crore, ᱚᱱᱟ ᱥᱴᱮᱴᱟᱥ ᱤᱡ ᱦᱚᱲ ᱠᱟᱱᱟᱭ᱾ ᱛᱮᱦᱮᱧ ᱫᱚ ᱫᱩᱱᱤᱭᱟᱹ ᱠᱚ ᱢᱟᱱᱟᱣ ᱠᱮᱫᱮᱭᱟ᱾ ᱡᱟᱦᱟᱸᱭ ᱯᱚᱥᱪᱤᱢ ᱵᱚᱝᱜᱚ ᱥᱚᱨᱠᱟᱨ ᱜᱮ ᱛᱟᱢᱵᱟ ᱯᱟᱴᱟᱭ ᱮᱢᱟᱫ ᱫᱮᱭᱟ, ᱟᱨ ᱩᱱᱤᱭᱟᱜ ᱤᱫᱤ ᱠᱟᱛᱮ ᱚᱱᱠᱟᱢ ᱢᱮᱱᱮᱜᱼᱟ ᱡᱮ ᱵᱟᱝᱜᱮ, ᱛᱤᱥ ᱦᱚᱸ ᱵᱟᱭ ᱢᱮᱱ ᱟᱠᱟᱫ, ᱦᱤᱛᱟᱹᱞ ᱠᱟᱛᱷᱟ ᱛᱚ᱾ ᱫᱚᱥᱟᱨ ᱠᱟᱛᱷᱟ ᱠᱟᱱᱟ, ᱠᱚᱯᱤᱨᱟᱭᱤᱴ ᱮᱠᱴ ᱢᱮᱱᱟᱜᱼᱟ, ᱦᱟᱱᱠᱤᱱ ᱥᱤᱝᱨᱟᱹᱭ ᱵᱟᱹᱵᱩ ᱛᱟᱹᱠᱤᱱ ᱦᱚᱸ ᱵᱷᱟᱹᱜᱤ ᱠᱤᱱ ᱵᱟᱲᱟᱭᱟ᱾ ᱚᱱᱟ ᱡᱟᱦᱟᱸ ᱞᱮᱠᱟ ᱪᱷᱟᱯᱟ ᱟᱠᱟᱱᱟ ᱦᱤᱛᱟᱹᱞ ᱨᱮ, ᱚᱸᱰᱮ ᱠᱷᱚᱡ ᱢᱤᱫᱴᱤᱡ ᱥᱚᱵᱫᱚ ᱦᱚᱸ ᱥᱟᱦᱟ ᱨᱮᱭᱟᱜ ᱚᱫᱷᱤᱠᱟᱨ ᱫᱚ ᱪᱤᱞᱤᱭᱟᱜ ᱦᱚᱸ ᱵᱟᱹᱪᱩᱜᱼᱟ, ᱟᱨ ᱡᱩᱲᱟᱹᱣ ᱨᱮᱭᱟᱜ ᱚᱫᱷᱤᱠᱟᱨ ᱦᱚᱸ ᱪᱤᱞᱤᱭᱟᱜ ᱵᱟᱹᱪᱩᱜᱼᱟ, ᱡᱟᱦᱟᱸ ᱛᱤᱱ ᱵᱷᱳᱨ ᱱᱩᱠᱩ ᱴᱷᱮᱡ ᱠᱷᱚᱡ ᱚᱞ ᱠᱟᱛᱮ ᱯᱟᱨᱢᱤᱥᱚᱱ ᱵᱟᱠᱚ ᱧᱟᱢᱟ᱾ ᱱᱚᱣᱟ ᱜᱮ ᱢᱮᱱᱟᱜᱼᱟ ᱠᱚᱯᱤᱨᱟᱭᱤᱴ ᱮᱠᱴ ᱨᱮᱫᱚ᱾ ᱡᱚᱵᱚᱨᱡᱚᱥᱛᱤᱢ ᱥᱟᱦᱟ ᱜᱤᱰᱤ ᱠᱟᱜ ᱠᱟᱱᱟ᱾ ᱮᱱ ᱨᱮᱦᱚᱸ ᱤᱧᱟᱹᱜ ᱩᱱᱠᱩ ᱴᱷᱮᱱ ᱱᱮᱦᱚᱨ, ᱟᱵᱚ ᱫᱚ ᱢᱤᱫ ᱵᱚᱭᱦᱟ ᱠᱟᱱ ᱜᱮᱭᱟ ᱵᱚ, ᱟᱞᱚ ᱵᱚ ᱮᱯᱮᱨᱦᱮᱸᱰᱮᱡ ᱢᱟ, ᱢᱮᱱᱠᱷᱟᱱ ᱵᱟᱰᱟᱭ ᱞᱟᱹᱠᱛᱤ ᱠᱟᱱᱟ ᱪᱮᱫ ᱞᱮᱠᱟᱨᱮ ᱥᱟᱨᱱᱟ ᱫᱚ ᱜᱟᱱᱚᱜᱼᱟ ᱟᱨ ᱪᱮᱫ ᱞᱮᱠᱟᱨᱮ ᱥᱟᱹᱨᱤ ᱫᱚ ᱯᱟᱞᱮᱱᱚᱜ ᱵᱟᱭ ᱜᱟᱱᱚᱜᱼᱟ᱾ 1 ᱱᱚᱢᱵᱚᱨ ᱜᱨᱟᱣᱩᱱᱰ, 2011 ᱨᱮᱭᱟᱜ ᱥᱮᱱᱥᱟᱥ ᱨᱮ 44 ᱞᱟᱠᱷ ᱡᱮᱱ ᱠᱚ ᱚᱞ ᱦᱚᱪᱚ ᱟᱠᱟᱱᱟ, 44 ᱞᱟᱠᱷ᱾ ᱩᱱᱠᱩ ᱫᱚ ᱨᱤᱠᱚᱜᱱᱤᱥᱚᱱ ᱠᱚ ᱧᱟᱢ ᱟᱠᱟᱫᱼᱟ, ᱟᱨ ᱟᱵᱚ ᱵᱚ ᱚᱞ ᱟᱠᱟᱱᱟ 49,54,464, 67, ᱢᱟᱱᱮ 50 ᱞᱟᱠᱷ ᱠᱟᱪᱷᱟ ᱠᱟᱪᱷᱤ ᱥᱟᱨᱱᱟ ᱠᱚ ᱚᱞ ᱦᱚᱪᱚ ᱟᱠᱟᱱᱟ᱾ ᱤᱱᱟᱹ ᱠᱷᱟᱡ 44 ᱞᱟᱠᱷ ᱚᱞ ᱨᱮ ᱡᱚᱠᱷᱚᱱ ᱡᱮᱱ ᱠᱚ ᱧᱟᱢ ᱟᱠᱟᱫᱼᱟ, ᱤᱱᱟᱹ ᱠᱷᱟᱡ ᱫᱚ ᱥᱟᱫᱷᱟᱨᱚᱱ ᱦᱚᱲᱮ ᱢᱮᱱ ᱠᱮᱭᱟ, ᱠᱳᱨᱴ ᱦᱚᱸ ᱡᱩᱫᱤᱧ ᱪᱟᱞᱟᱜᱼᱟ, ᱤᱱᱟᱹ ᱠᱷᱟᱡ ᱥᱚᱨᱠᱟᱨᱮ ᱵᱚᱲᱦᱮᱭᱟ, ᱱᱩᱭ ᱪᱮᱫᱟᱜ ᱵᱟᱢ ᱮᱢᱟᱭ ᱠᱟᱱᱟ ᱥᱟᱨᱱᱟ ᱫᱷᱚᱨᱚᱢ? ᱱᱟᱢᱵᱟᱨ 1᱾ ᱱᱟᱢᱵᱟᱨ 2, ᱤᱧ ᱫᱚ ᱵᱟᱹᱧ ᱢᱮᱱᱮᱜᱼᱟ, ᱴᱷᱤᱠᱟ, ᱛᱮᱦᱮᱧ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱᱮ ᱢᱮᱱᱮᱜᱼᱟ, ᱟᱢ ᱡᱟᱦᱟᱸ ᱫᱷᱚᱨᱚᱢ ᱜᱮᱢ ᱢᱮᱱ ᱠᱮᱫ, ᱥᱟᱹᱨᱤ ᱫᱷᱚᱨᱚᱢ ᱢᱮᱱ ᱠᱮᱫ, ᱮᱲᱮ ᱫᱷᱚᱨᱚᱢ ᱢᱮᱱ ᱠᱮᱫ, ᱵᱩᱞ ᱫᱷᱚᱨᱚᱢᱮᱢ ᱢᱮᱱ ᱠᱮᱫ, ᱡᱟᱦᱟᱸ ᱫᱷᱚᱨᱚᱢ ᱡᱟᱦᱟᱸ ᱧᱩᱛᱩᱢ ᱠᱮᱫ, ᱢᱮᱱᱠᱷᱟᱱ ᱪᱮᱫ ᱪᱮᱫ ᱮᱴᱠᱮᱴᱚᱬᱮ ᱢᱮᱱᱟᱜᱼᱟ? ᱛᱮᱦᱮᱧ ᱯᱮ ᱵᱟᱰᱟᱭᱟ, ᱟᱵᱚᱣᱟᱜ ᱵᱷᱟᱥᱟ ᱫᱚ 8 ᱥᱤᱰᱩᱞ ᱨᱮ ᱵᱷᱟᱨᱚᱛ ᱥᱚᱝᱵᱤᱫᱷᱟᱱ ᱨᱮᱭᱟᱜ ᱟᱴᱷᱣᱤ ᱚᱱᱩᱥᱩᱪᱤ ᱨᱮ ᱦᱮᱡ ᱮᱱ ᱛᱟᱵᱚᱱᱟ 22 ᱰᱤᱥᱮᱢᱵᱚᱨ 2003᱾ ᱵᱷᱳᱡᱽᱯᱩᱨᱤ ᱵᱷᱟᱥᱟ ᱵᱟᱭ ᱦᱮᱡ ᱟᱠᱟᱱᱟ, ᱢᱟᱭᱛᱷᱤᱞᱤ ᱵᱟᱭ ᱦᱮᱡ ᱟᱠᱟᱱᱟ, ᱟᱹᱰᱤᱜᱟᱱ ᱵᱷᱟᱥᱟ 8 ᱥᱤᱰᱩᱞ ᱨᱮ ᱵᱟᱭ ᱦᱮᱡ ᱟᱠᱟᱱᱟ᱾ ᱚᱱᱟ ᱨᱮᱭᱟᱜ ᱢᱟᱱᱮ ᱠᱨᱟᱭᱴᱮᱨᱤᱭᱟ, ᱵᱟᱝᱞᱟ ᱛᱮᱠᱚ ᱢᱮᱛᱟᱜ ᱠᱟᱱᱟ ᱢᱟᱯᱫᱚᱱᱰᱚ ᱢᱮᱱᱟᱜᱼᱟ ᱫᱷᱚᱨᱚᱢ ᱨᱮᱭᱟᱜ ᱨᱤᱠᱚᱜᱱᱤᱥᱚᱱ ᱧᱟᱢ ᱞᱟᱜᱟᱫ ᱦᱚᱸ᱾ ᱤᱱᱟᱹ ᱠᱷᱟᱱ ᱟᱢ ᱡᱟᱦᱟᱸ ᱫᱷᱚᱨᱚᱢᱮᱢ ᱧᱩᱛᱩᱢᱮᱜᱼᱟ ᱵᱟ ᱡᱟᱦᱟᱸ ᱫᱷᱚᱨᱚᱢ ᱛᱟᱢ ᱢᱮᱱᱟᱜᱼᱟ, ᱚᱱᱟ ᱠᱤ ᱚᱱᱟ ᱢᱟᱯᱫᱚᱱᱰᱚᱭ ᱥᱮᱴᱮᱨ ᱟᱠᱟᱜᱼᱟ? ᱡᱚᱠᱷᱚᱱ ᱯᱤ ᱪᱤᱫᱟᱢᱵᱚᱨᱚᱢ ᱛᱟᱦᱮᱸ ᱠᱟᱱᱟ ᱱᱚᱣᱟ ᱵᱷᱟᱨᱚᱛ ᱫᱤᱥᱚᱢ ᱨᱤᱱᱤᱡ ᱦᱳᱢ ᱢᱤᱱᱤᱥᱴᱟᱨ, ᱩᱱᱤ ᱩᱱ ᱨᱮᱜᱮ ᱢᱮᱱ ᱞᱟᱜᱼᱟᱭ, ᱡᱟᱦᱟᱸ ᱦᱤᱞᱳᱜ ᱜᱮ ᱡᱮᱱ ᱫᱷᱚᱨᱚᱢ ᱠᱷᱚᱱ ᱡᱟᱹᱥᱛᱤ ᱯᱮ ᱚᱞᱚᱜᱼᱟ ᱥᱟᱨᱱᱟ ᱫᱷᱚᱨᱚᱢ, ᱤᱱᱟᱹ ᱦᱤᱞᱳᱜ ᱜᱮ ᱱᱚᱣᱟ ᱥᱟᱨᱱᱟ ᱫᱷᱚᱨᱚᱢ ᱨᱤᱠᱚᱜᱱᱤᱥᱚᱱ ᱯᱮ ᱧᱟᱢᱟ᱾ ᱫᱚᱥᱟᱨ ᱠᱟᱛᱷᱟ ᱠᱟᱱᱟ, ᱚᱞ ᱯᱟᱲᱦᱟᱣ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱫᱩᱱᱤᱭᱟᱹ ᱨᱮ ᱚᱠᱟ ᱫᱷᱚᱨᱚᱢ ᱦᱚᱸ ᱮᱰᱡᱮᱠᱴᱤᱵᱷ ᱛᱮᱫᱚ ᱵᱟᱭ ᱦᱩᱭᱩᱜᱼᱟ, ᱫᱷᱚᱨᱚᱢ ᱧᱩᱛᱩᱢ ᱫᱚ ᱮᱰᱡᱮᱠᱴᱤᱵᱷ ᱛᱮᱫᱚ ᱵᱟᱭ ᱦᱩᱭᱩᱜᱼᱟ, ᱱᱟᱣᱩᱱ ᱛᱮᱜᱮ ᱫᱷᱚᱨᱚᱢ ᱨᱮᱭᱟᱜ ᱧᱩᱛᱩᱢ ᱫᱚ ᱦᱩᱭᱩᱜᱼᱟ᱾ ᱡᱟᱦᱟᱸ ᱫᱷᱚᱨᱚᱢ ᱜᱮ ᱧᱮᱞ ᱯᱮ᱾ 3 ᱱᱚᱢᱵᱚᱨ, ᱥᱩᱯᱨᱤᱢ ᱠᱳᱨᱴ ᱟᱨ ᱦᱟᱭ ᱠᱳᱨᱴ ᱨᱮᱭᱟᱜ ᱡᱟᱦᱟᱸ ᱛᱤᱱᱟᱹᱜ ᱜᱮ ᱟᱹᱫᱤᱵᱟᱹᱥᱤ ᱢᱟᱢᱞᱟ ᱛᱮ ᱡᱟᱡᱽᱢᱮᱱᱴ ᱦᱮᱡ ᱟᱠᱟᱱᱟ, ᱦᱟᱲᱟᱢ ᱵᱩᱲᱦᱤ ᱠᱤᱱ ᱱᱮᱭᱟᱣ ᱟᱠᱟᱱ, ᱡᱚᱢᱤᱱ ᱡᱟᱭᱫᱟᱫ ᱨᱮ ᱮᱯᱮᱨᱦᱮᱸᱰᱮ ᱤᱫᱤ ᱠᱟᱛᱮ ᱡᱟᱦᱟᱸ ᱛᱤᱱᱟᱹᱜ ᱜᱮ ᱡᱟᱡᱽᱢᱮᱱᱴ ᱦᱮᱡ ᱟᱠᱟᱱᱟ ᱥᱩᱯᱨᱤᱢ ᱠᱳᱨᱴ ᱟᱨ ᱦᱟᱭ ᱠᱳᱨᱴ ᱨᱮᱭᱟᱜ ᱡᱟᱡᱽᱢᱮᱱᱴ, ᱡᱟᱦᱟᱸ ᱠᱤᱛᱟᱹᱵ ᱠᱚ ᱧᱮᱞ ᱠᱟᱛᱮ ᱡᱟᱡᱽᱢᱮᱱᱴ ᱠᱚ ᱮᱢ ᱟᱠᱟᱜᱼᱟ, ᱱᱚᱴᱤ ᱠᱤᱛᱟᱹᱵ ᱨᱮᱭᱟᱜ ᱞᱤᱥᱴ ᱟᱹᱞᱤᱧ ᱴᱷᱮᱱ ᱢᱮᱱᱟᱜᱼᱟ, ᱡᱚᱛᱚ ᱠᱤᱛᱟᱹᱵ ᱨᱮᱜᱮ ᱥᱟᱨᱱᱟ ᱫᱷᱚᱨᱚᱢ ᱜᱮ ᱚᱞ ᱢᱮᱱᱟᱜᱼᱟ᱾ ᱚᱱᱟᱛᱮ ᱡᱷᱟᱲᱠᱷᱚᱸᱰ ᱨᱮ ᱪᱮᱫ ᱞᱮᱠᱟᱨᱮ ᱯᱟᱥ ᱮᱱᱟ, ᱚᱱᱟ ᱦᱚᱧ ᱞᱟᱹᱭ ᱟᱯᱮ ᱠᱟᱱᱟ᱾ ᱡᱷᱟᱲᱠᱷᱚᱸᱰ ᱥᱚᱨᱠᱟᱨ ᱵᱤᱞ ᱮ ᱟᱹᱜᱩᱭᱮᱫ ᱛᱟᱦᱮᱸᱱ 11 ᱛᱟᱹᱨᱤᱠᱷ, 11 ᱱᱚᱵᱷᱮᱢᱵᱚᱨ, 9 ᱛᱟᱹᱨᱤᱠᱷ ᱠᱷᱚᱱ ᱜᱮᱠᱚ ᱯᱷᱳᱱ ᱟᱹᱞᱤᱧ ᱠᱟᱱᱟ, ᱥᱟᱱᱛᱟᱲ, ᱢᱩᱱᱰᱟᱹ, ᱩᱨᱟᱹᱣ ᱡᱚᱛᱚ ᱠᱚ, ᱮᱠᱫᱚᱢ ᱦᱤᱡᱩᱜ ᱢᱮ ᱞᱚᱜᱚᱱ, ᱞᱚᱜᱚᱱ ᱦᱤᱡᱩᱜ ᱢᱮ᱾ ᱚᱠᱚᱭ ᱠᱚ ᱢᱮᱱᱟ ᱟᱹᱫᱤᱵᱟᱹᱥᱤ ᱫᱷᱚᱨᱚᱢ, ᱚᱠᱚᱭ ᱠᱚ ᱢᱮᱱᱟ ᱪᱮᱫ ᱫᱷᱚᱨᱚᱢ᱾ ᱛᱟᱭᱱᱚᱢ ᱤᱧ ᱥᱟᱱᱟᱢᱟᱜ ᱤᱫᱤ ᱠᱟᱛᱮᱧ ᱪᱟᱞᱟᱣ ᱮᱱᱟ, 10 ᱛᱟᱹᱨᱤᱠᱷ ᱧᱤᱫᱟᱹ 1:30 ᱵᱟᱡᱟ ᱫᱷᱟᱹᱨᱤᱡ ᱞᱮ ᱫᱩᱲᱩᱵ ᱮᱱᱟ ᱰᱚᱠᱴᱚᱨ ᱠᱟᱨᱢᱟ ᱚᱲᱟᱜ ᱨᱮ᱾ ᱚᱸᱰᱮ ᱵᱚᱱᱫᱷᱩ ᱛᱤᱨᱠᱤ, ᱵᱚᱱᱫᱷᱚᱱ ᱛᱤᱨᱠᱤ, ᱥᱟᱱᱟᱢ ᱠᱚᱞᱮ ᱫᱩᱲᱩᱵ ᱮᱱᱟ᱾ ᱥᱟᱱᱟᱢᱟᱜ ᱡᱟᱦᱟᱸ ᱛᱤᱱᱟᱹᱜ ᱜᱮ ᱤᱧ ᱴᱷᱮᱱ ᱢᱮᱱᱟᱜᱼᱟ, ᱜᱷᱮᱸᱴ ᱤᱫᱤ ᱠᱟᱛᱮᱧ ᱪᱟᱞᱟᱣ ᱮᱱᱟ᱾ ᱤᱱ ᱠᱷᱟᱡ ᱠᱚ ᱨᱟᱹᱥᱠᱟᱹᱭᱮᱱᱟ, ᱵᱟᱝᱟ, ᱟᱵᱚ ᱵᱚ ᱫᱟᱲᱮᱭᱟᱜ ᱜᱮᱭᱟ ᱢᱮᱱᱛᱮ᱾ ᱟᱨᱚ ᱵᱚᱱᱫᱷᱩ ᱛᱤᱨᱠᱤ ᱡᱟᱦᱟᱸᱭ MLA, ᱟᱹᱫᱤᱵᱟᱹᱥᱤ ᱨᱤᱱᱤᱡ ᱛᱮᱡᱽ ᱛᱟᱨᱟᱨ ᱞᱤᱰᱟᱨ, ᱥᱮᱛᱟᱜ ᱨᱮ ᱢᱤᱛᱟᱹᱧ ᱠᱟᱱᱟᱭ, "ᱜᱚᱢᱠᱮ, ᱟᱢ 6 ᱵᱟᱡᱟᱨ ᱦᱤᱡᱩᱜ ᱦᱩᱭᱩᱜᱼᱟ, ᱟᱢ ᱜᱮ ᱚᱞᱟᱹᱧ ᱢᱮ ᱪᱮᱫ ᱠᱚ ᱥᱟᱡᱟᱣ ᱦᱩᱭᱩᱜᱼᱟ, ᱛᱚᱵᱮ ᱚᱱᱟ ᱦᱟᱺᱰᱤᱧ ᱨᱚᱲᱟ᱾" ᱟᱯᱮ ᱤᱭᱩᱴᱤᱭᱩᱵ ᱠᱚᱨᱮ ᱯᱮ ᱧᱮᱞ ᱫᱟᱲᱮᱭᱟᱜᱼᱟ᱾ ᱚᱱᱟᱛᱮ ᱚᱸᱰᱮ ᱥᱟᱨᱱᱟ ᱫᱷᱚᱨᱚᱢ ᱯᱟᱥ ᱮᱱᱟ᱾ 4 ᱱᱚᱢᱵᱚᱨ ᱯᱚᱭᱮᱱᱴ ᱦᱩᱭᱩᱜ ᱠᱟᱱᱟ, ᱱᱤᱛ ᱵᱷᱳᱨ ᱡᱟᱦᱟᱸᱭ MP ᱠᱚᱜᱮ ᱟᱹᱫᱤᱵᱟᱹᱥᱤᱭᱟᱜ ᱫᱷᱚᱨᱚᱢ ᱤᱫᱤ ᱠᱚᱠᱚ ᱨᱚᱲ ᱟᱠᱟᱫᱼᱟ, ᱡᱟᱦᱟᱸ ᱞᱮᱠᱟ ᱢᱟᱞᱫᱟ ᱨᱤᱱᱤᱡ MP Khogen Murmu, Jamshedpur ᱨᱤᱱᱤᱡ ᱮᱠᱥ MP doctor ᱚᱡᱚᱭ ᱠᱩᱢᱟᱨ, ᱨᱟᱡᱽᱢᱚᱦᱚᱞ ᱨᱤᱱᱤᱡ MP JMM ᱨᱤᱱᱤᱡ ᱵᱤᱡᱚᱭ ᱦᱟᱸᱥᱫᱟ, ᱞᱳᱦᱟᱨᱫᱟᱜᱟ ᱨᱤᱱᱤᱡ MP Sudarshan ᱵᱷᱚᱜᱚᱛ, ᱱᱩᱠᱩ ᱡᱟᱦᱟᱸᱭ ᱠᱚ ᱨᱚᱲ ᱟᱠᱟᱫᱼᱟ ᱯᱟᱨᱞᱟᱢᱮᱱᱴ ᱨᱮ, ᱥᱟᱨᱱᱟ ᱫᱷᱚᱨᱚᱢ ᱤᱫᱤ ᱠᱟᱛᱮ ᱠᱚ ᱨᱚᱲ ᱟᱠᱟᱫᱼᱟ, ᱚᱞ ᱠᱟᱛᱮ ᱠᱚ ᱮᱢ ᱟᱠᱟᱫᱼᱟ᱾ ᱢᱤᱫᱴᱤᱡ ᱚᱠᱚᱭ MP ᱦᱚᱸ ᱚᱸᱰᱮ ᱫᱚ ᱥᱟᱹᱨᱤ ᱫᱷᱚᱨᱚᱢ ᱫᱚ ᱵᱟᱠᱚ ᱢᱮᱱ ᱟᱠᱟᱫᱼᱟ᱾ ᱟᱨ ᱱᱚᱣᱟ ᱠᱟᱛᱷᱟ ᱠᱟᱱᱟ, ᱴᱳᱴᱟᱞ ᱡᱩᱫᱤ ᱵᱚᱱ ᱧᱮᱞᱟ, ᱮᱠᱷᱮᱱ ᱥᱟᱱᱛᱟᱲᱟᱜ 2011 ᱥᱮᱱᱥᱟᱥ ᱨᱮ ᱠᱷᱟᱹᱞᱤ ᱥᱟᱱᱛᱟᱲᱟᱜ 15 ᱞᱟᱠᱷ ᱠᱷᱚᱱ ᱦᱚᱸ ᱪᱮᱛᱟᱱ ᱥᱟᱱᱛᱟᱲ ᱥᱟᱨᱱᱟ ᱵᱚ ᱚᱞ ᱟᱠᱟᱱᱟ᱾ ᱟᱨ ᱥᱟᱹᱨᱤ ᱨᱮᱫᱚ 5 ᱞᱟᱠᱷ ᱠᱟᱪᱷᱟ ᱠᱟᱪᱷᱤ ᱠᱚ ᱚᱞ ᱟᱠᱟᱱᱟ᱾ ᱱᱚᱝᱠᱟ ᱛᱮᱦᱚᱸ ᱡᱚᱛᱚ ᱠᱚ ᱡᱮ ᱥᱟᱱᱛᱟᱲ ᱚᱱᱟ ᱨᱮᱜᱮ ᱠᱚ ᱚᱞ ᱮᱱᱟ᱾ ᱟᱨ ᱡᱚᱛᱚ ᱠᱷᱚᱱ ᱢᱟᱨᱟᱝ ᱫᱚ ᱱᱚᱣᱟ ᱠᱟᱱᱟ, ᱡᱟᱦᱟᱸ ᱥᱚᱝᱠᱷᱟ ᱢᱮᱱᱟᱜᱼᱟ ᱱᱚᱰᱮᱱᱟᱜ, ᱱᱚᱰᱮ ᱯᱚᱥᱪᱤᱢ ᱵᱟᱝᱞᱟ ᱵᱟᱫ ᱠᱟᱛᱮ ᱫᱚ ᱮᱴᱟᱜ ᱥᱴᱮᱴ ᱨᱮᱫᱚ ᱪᱤᱞᱤ ᱦᱚᱸ ᱵᱟᱠᱚ ᱚᱞ ᱟᱠᱟᱱᱟ ᱥᱟᱹᱨᱤ ᱫᱚ᱾ ᱤᱧ ᱫᱚ ᱵᱟᱹᱧ ᱢᱮᱱᱟ, ᱚᱱᱟ ᱨᱮᱠᱚᱨᱰ ᱮ ᱢᱮᱱᱟ, ᱜᱚᱵᱷᱢᱮᱱᱴ ᱟᱜ ᱨᱮᱠᱚᱨᱰ ᱮ ᱢᱮᱱᱟ, 2011 ᱨᱮᱭᱟᱜ ᱥᱮᱱᱥᱟᱥ᱾ ᱯᱩᱨᱟᱹ ᱵᱷᱟᱨᱚᱛ ᱵᱚᱨᱥᱚ ᱨᱮᱫᱚ ᱯᱚᱥᱪᱤᱢ ᱵᱚᱝᱜᱚ ᱵᱟᱫ ᱠᱟᱛᱮ ᱫᱚ ᱮᱴᱟᱜ ᱵᱟᱦᱨᱮ ᱡᱟᱭᱜᱟ ᱨᱮᱫᱚ ᱠᱷᱟᱹᱞᱤ ᱱᱚ ᱡᱚᱱ ᱜᱮᱠᱚ ᱚᱞ ᱟᱠᱟᱱᱟ᱾ ᱟᱨ ᱥᱟᱨᱱᱟ ᱨᱮᱫᱚ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱣ ᱥᱟᱱᱟᱢ ᱠᱚᱠᱚ ᱚᱞ ᱟᱠᱟᱱᱟ᱾ ᱦᱚᱞᱟ ᱢᱟᱫᱷᱮᱨ ᱜᱮ ᱜᱚᱲ ᱠᱚ ᱞᱤᱠᱷᱤᱛ ᱠᱚ ᱮᱢ ᱟᱠᱟᱫ, ᱟᱹᱞᱤᱧ ᱴᱷᱮᱱ ᱢᱮᱱᱟᱜᱼᱟ, ᱞᱤᱠᱷᱤᱛ ᱠᱚ ᱮᱢ ᱠᱮᱜᱼᱟ ᱜᱚᱲ ᱠᱚ, ᱡᱟᱦᱟᱸᱭ ᱜᱚᱲ ᱠᱚ ᱟᱹᱰᱤ ᱠᱚ ᱥᱟᱸᱜᱮᱭᱟ, ᱡᱮ ᱟᱞᱮ ᱦᱚᱸ ᱥᱟᱨᱱᱟ ᱫᱷᱚᱨᱚᱢ ᱜᱮ ᱢᱮᱱᱛᱮ᱾ ᱚᱱᱟᱛᱮ ᱤᱧ ᱚᱱᱠᱟᱧ ᱩᱭᱦᱟᱹᱨᱟ, ᱡᱟᱦᱟᱸ ᱱᱩᱠᱩ ᱦᱚᱸᱠᱚ ᱢᱮᱱ ᱠᱮᱜᱼᱟ, ᱥᱟᱨᱱᱟ ᱨᱮᱭᱟᱜ ᱵᱷᱤᱛᱤᱨ ᱜᱮ ᱱᱚᱣᱟ ᱠᱟᱱᱟ, ᱥᱟᱨ ᱠᱷᱚᱡ ᱮᱦᱚᱵ ᱮᱱᱟ᱾ ᱢᱟᱹᱱᱢᱤ ᱵᱚ ᱡᱟᱱᱟᱢᱚᱜ ᱠᱷᱟᱡ ᱮᱱᱟ ᱨᱮᱜᱮ ᱠᱚ ᱢᱮᱱ ᱠᱮᱜᱼᱟ, ᱥᱟᱨ ᱛᱮᱜᱮ ᱱᱟᱹᱲᱤ ᱠᱚ ᱛᱚᱯᱟᱜᱟ, ᱟᱨ ᱚᱱᱟ ᱵᱚᱦᱚᱜ ᱥᱮᱫ ᱨᱮ ᱡᱟᱦᱟᱸᱭ ᱞᱟᱜᱟᱣᱟ ᱥᱟᱨ ᱜᱮ, ᱡᱟᱦᱟᱸ ᱫᱟᱨᱮ ᱥᱟᱨᱮ ᱡᱚᱢ ᱠᱮᱜᱼᱟ, ᱚᱱᱟᱛᱮ ᱚᱱᱟ ᱥᱟᱨᱡᱚᱢ ᱵᱚ ᱢᱮᱱᱮᱜᱼᱟ᱾ ᱟᱨ ᱟᱵᱚ ᱫᱚ ᱥᱟᱹᱨᱤᱭᱟᱜ ᱜᱮᱵᱚ ᱨᱚᱲᱟ᱾ ᱱᱚᱣᱟ ᱯᱮᱭᱟ ᱢᱮᱥᱟ ᱠᱟᱛᱮ ᱜᱮ ᱥᱟᱨᱱᱟ ᱫᱚ᱾ ᱚᱱᱟᱛᱮ ᱥᱚᱝᱵᱤᱫᱷᱟᱱ ᱚᱠᱟ ᱪᱮᱫ ᱮ ᱢᱮᱱᱮᱜᱼᱟ ᱟᱨ ᱠᱟᱹᱱᱩᱱ ᱪᱮᱫ ᱮ ᱢᱮᱱᱮᱜᱼᱟ, ᱱᱚᱣᱟ ᱦᱚᱸ ᱵᱟᱲᱟᱭ ᱞᱟᱹᱠᱛᱤ ᱠᱟᱱ ᱛᱟᱵᱚᱱᱟ᱾ ᱛᱚᱵᱮ ᱮᱱᱟᱝ ᱜᱮᱢ ᱡᱤᱛᱠᱟᱹᱨ ᱫᱟᱲᱮᱭᱟᱜᱼᱟ᱾ ᱟᱹᱞᱤᱧ ᱫᱚ ᱡᱷᱟᱲᱠᱷᱚᱸᱰ ᱫᱤᱥᱚᱢ ᱨᱤᱱᱤᱡ ᱦᱩᱞᱜᱟᱹᱨᱤᱭᱟᱹ ᱦᱚᱲ ᱞᱤᱧ ᱛᱟᱦᱮᱸᱭᱟ᱾ ᱟᱯᱮ ᱵᱟᱯᱮ ᱯᱟᱹᱛᱭᱟᱹᱜᱼᱟ, ᱡᱟᱱᱛᱟᱲ ᱠᱚ ᱵᱚᱸᱜᱟᱜᱼᱟ ᱡᱟᱢᱫᱟ ᱨᱮ᱾ ᱤᱱᱟᱹ ᱦᱤᱞᱳᱜ ᱠᱟᱰᱟ ᱠᱚ ᱵᱚᱸᱜᱟᱭ ᱠᱟᱱᱟ᱾ ᱟᱫᱚ ᱥᱩᱫᱟᱹᱢ ᱢᱟᱹᱨᱰᱤ ᱥᱟᱞᱟᱜ ᱜᱮ ᱪᱮᱛᱟᱱ ᱞᱤᱧ ᱫᱮᱡ ᱟᱠᱟᱱᱟ᱾ ᱦᱟᱸᱰᱮ ᱞᱤᱧ ᱡᱟᱦᱟᱸ ᱞᱮᱠᱟ ᱠᱚ ᱵᱚᱸᱜᱟ ᱠᱮᱫᱮᱭᱟ, ᱟᱬᱜᱚ ᱠᱮᱫᱮᱭᱟᱞᱤᱧ, ᱞᱟᱛᱟᱨ ᱨᱮᱜᱮ ᱞᱤᱧ ᱢᱮᱛᱟᱭ ᱠᱟᱱᱟ, ᱡᱷᱟᱲᱠᱷᱚᱸᱰ ᱫᱚ ᱦᱩᱭᱩᱜ ᱜᱮᱭᱟ, ᱡᱷᱟᱲᱠᱷᱚᱸᱰ ᱦᱚᱠᱮ ᱨᱟᱦᱮᱜᱟ᱾ ᱫᱚᱥᱟᱨ ᱦᱤᱞᱳᱜ ᱜᱮ ᱯᱩᱱᱟ ᱠᱷᱚᱡ, ᱦᱟᱱᱟ ᱯᱩᱱᱟ ᱠᱷᱚᱡ ᱩᱱ ᱡᱚᱠᱷᱚᱡ ᱦᱳᱢ ᱢᱤᱱᱤᱥᱴᱟᱨ ᱛᱟᱦᱮᱸᱭᱟ ᱮᱥ ᱵᱤ ᱪౌᱦᱟᱱ, ᱩᱱᱤᱭᱟᱜ ᱵᱟᱭᱟᱱ ᱦᱮᱡ ᱮᱱᱟ ᱫᱚᱥᱟᱨ ᱦᱤᱞᱳᱜ ᱜᱮ ᱠᱤ ᱣᱟᱦᱟᱸ ᱠᱟ ᱮᱠ ᱦᱤ ᱢᱟᱛᱨ ᱵᱤᱠᱚᱞᱯ ᱦᱟᱭ, ᱥᱮᱯᱟᱨᱮᱴᱮᱰ ᱡᱷᱟᱲᱠᱷᱚᱸᱰ᱾ ᱥᱩᱫᱟᱹᱢ ᱤᱧ ᱢᱮᱛᱟᱭ ᱠᱟᱱᱟ, ᱪᱮᱞᱮ ᱵᱚᱭᱦᱟ, ᱦᱟᱸᱰᱮ ᱡᱟᱱᱛᱟᱲ ᱵᱚᱸᱜᱟ ᱨᱤᱧ ᱢᱮᱛᱟᱫ ᱢᱮ ᱛᱟᱦᱮᱸᱫ, ᱞᱟᱛᱟᱨ ᱨᱮ ᱫᱚᱥᱟᱨ ᱦᱤᱞᱳᱜ ᱯᱮᱯᱟᱨ ᱦᱮᱡ ᱮᱱᱟ᱾ ᱚᱱᱠᱟ ᱜᱮ ᱫᱷᱚᱨᱚᱢ ᱫᱟᱲᱮ ᱫᱚ ᱟᱹᱭᱠᱟᱹᱜᱼᱟ᱾ ᱟᱹᱰᱤ ᱜᱟᱱ ᱡᱤᱱᱤᱥ ᱚᱸᱰᱮ ᱵᱟᱵᱚ ᱵᱟᱲᱟᱭᱟ ᱛᱚ᱾ ᱚᱠᱚᱭ ᱵᱚᱸᱜᱟ ᱚᱠᱟ ᱨᱩᱯ ᱛᱮ ᱟᱢ ᱴᱷᱮᱱ ᱦᱤᱡᱩᱜ ᱠᱟᱱᱟ, ᱪᱤᱠᱟᱹᱛᱮ ᱜᱩᱨᱩ ᱜᱮᱭᱟᱱ ᱵᱟᱹᱪᱩᱜᱼᱟ? ᱮᱱᱟᱝ ᱨᱤᱧ ᱢᱮᱱ ᱠᱮᱜᱼᱟ, ᱜᱩᱨᱩ ᱵᱟᱝᱠᱷᱟᱱ ᱫᱟᱨᱮ ᱵᱟᱝᱟ ᱟᱨ ᱜᱩᱨᱩ ᱵᱟᱝᱠᱷᱟᱱ ᱫᱟᱲᱮ ᱵᱟᱝᱟ᱾ ᱱᱩᱭ ᱟᱹᱰᱤ ᱜᱟᱱ ᱡᱤᱱᱤᱥ ᱵᱟᱭ ᱞᱟᱹᱭ ᱞᱟᱜᱼᱟ᱾ ᱜᱩᱨᱩ ᱜᱚᱢᱠᱮ ᱫᱚ ᱫᱟᱜ ᱪᱮᱛᱟᱱ ᱛᱮ ᱛᱟᱲᱟᱢ ᱫᱟᱲᱮᱭᱟᱜ ᱛᱟᱦᱮᱸᱫ ᱮ᱾ ᱫᱟᱜ ᱪᱮᱛᱟᱱ ᱛᱮ ᱛᱟᱲᱟᱢᱟᱭ, ᱚᱱᱠᱟᱱ ᱜᱩᱨᱩ ᱠᱟᱱᱟᱭ᱾ ᱱᱚᱰᱮ ᱡᱟᱦᱟᱸ ᱨᱮᱠᱚ ᱵᱚᱸᱜᱟᱜ ᱛᱟᱦᱮᱸᱫ, ᱡᱟᱦᱟᱸᱭ ᱯᱮ ᱪᱟᱞᱟᱣ ᱟᱠᱟᱱᱟ, ᱡᱟᱦᱟᱸ ᱠᱟᱹᱯᱤ ᱵᱩᱨᱩ ᱥᱩᱨ, ᱡᱟᱦᱟᱸ ᱱᱩᱠᱩᱣᱟᱜ ᱟᱦᱟᱨ ᱜᱮ, ᱚᱱᱠᱟᱧ ᱟᱸᱡᱚᱢ ᱟᱠᱟᱫ᱾ ᱪᱮᱫᱟᱜ ᱵᱟᱝᱢᱟ ᱡᱷᱟᱲᱠᱷᱚᱸᱰ ᱦᱩᱞ ᱡᱚᱠᱷᱚᱡ ᱤᱧ ᱥᱟᱞᱟᱜ ᱡᱤᱦᱳᱞ ᱨᱮᱠᱚ ᱛᱟᱦᱮᱸᱭᱟ᱾ ᱡᱷᱟᱲᱠᱷᱚᱸᱰ ᱦᱩᱞ ᱨᱮ ᱤᱧ ᱫᱚ ᱢᱚᱬᱮ ᱫᱷᱟᱣ ᱡᱤᱦᱳᱞ ᱤᱧ ᱛᱟᱦᱮᱸ᱾ ᱚᱸᱰᱮᱱ ᱠᱚᱠᱚ ᱛᱟᱦᱮᱸᱭᱟ, ᱩᱱᱠᱩ ᱠᱚ ᱞᱟᱹᱭᱟ, ᱟᱠᱚ ᱡᱟᱦᱟᱸᱭ ᱜᱩᱛᱤ, ᱵᱮᱜᱟ ᱧᱩᱛᱩᱢᱟᱭ ᱛᱟᱦᱮᱸᱫ ᱜᱩᱛᱤ, ᱩᱱᱤ ᱫᱚ ᱟᱹᱰᱤ ᱠᱩᱥᱤᱭᱟᱭ ᱛᱟᱦᱮᱱᱟ᱾ ᱟᱫᱚ ᱡᱚᱠᱷᱚᱱ ᱠᱷᱩᱵ ᱮ ᱫᱟᱜ ᱠᱮᱜᱼᱟ, ᱞᱟᱞᱮ ᱪᱟᱯᱮᱭᱮᱱᱟ, ᱟᱦᱟᱨ ᱟᱲᱮ ᱨᱟᱹᱯᱩᱫᱚᱜ ᱞᱟᱜᱟᱫ, ᱵᱮᱜᱟᱭ ᱢᱮᱛᱟᱭ ᱠᱟᱱᱟ, "ᱫᱮᱞᱟᱭᱟ, ᱪᱟᱞᱟᱣ ᱧᱚᱜᱚᱜ ᱟᱞᱟᱝ ᱟᱦᱟᱨ ᱥᱮᱫ᱾" ᱛᱟᱞᱟ ᱧᱤᱫᱟᱹ ᱛᱟᱢ ᱢᱮᱛᱟᱭ ᱠᱟᱱᱟ, "ᱟᱢ ᱫᱚ ᱱᱚᱰᱮ ᱫᱩᱲᱩᱵ ᱠᱚᱜ ᱢᱮ᱾" ᱧᱮᱞᱮ ᱠᱟᱱᱟᱭ ᱜᱩᱨᱩ ᱜᱚᱢᱠᱮ ᱫᱟᱜ ᱪᱮᱛᱟᱱ ᱛᱮ ᱛᱟᱲᱟᱢ ᱠᱮᱜᱼᱟᱭ, ᱛᱟᱞᱟ ᱟᱦᱟᱨ ᱨᱮ ᱛᱤᱸᱜᱩᱭᱮᱱ ᱛᱮ ᱡᱚᱦᱟᱨ ᱠᱮᱜᱼᱟᱭ, ᱥᱟᱱᱟᱢ ᱫᱟᱜ ᱟᱬᱜᱚᱭᱮᱱᱟ᱾ ᱱᱚᱣᱟ ᱫᱟᱲᱮ ᱫᱚ ᱚᱠᱚᱭ ᱜᱩᱨᱩ ᱴᱷᱮᱡ ᱢᱮᱱᱟᱜᱼᱟ? ᱟᱨ ᱱᱚᱣᱟ ᱵᱮᱛᱠᱩᱸᱫᱽᱨᱤ ᱰᱟᱹᱦᱤ ᱢᱟ ᱟᱯᱮ ᱠᱚᱦᱚᱸ ᱯᱮ ᱛᱟᱦᱮᱸ ᱜᱮᱭᱟ ᱯᱟᱞᱮᱱᱚᱜ᱾ 77 ᱨᱮ, 1977 ᱨᱮ, ᱟᱯᱱᱟᱨ ᱦᱚᱸ ᱢᱟ ᱩᱱ ᱡᱚᱠᱷᱚᱡ ᱢᱟ ᱦᱩᱰᱤᱧ ᱜᱮᱢ ᱛᱟᱦᱮᱸᱭᱟ᱾ 1977 ᱨᱮ ᱯᱨᱚᱛᱷᱚᱢ ᱡᱚᱠᱷᱚᱱ ᱥᱤᱵᱩ ᱥᱚᱨᱮᱱ ᱥᱟᱞᱟᱜ ᱠᱤᱱ ᱧᱟᱯᱟᱢ ᱮᱱᱟ, ᱚᱸᱰᱮ ᱜᱮ ᱯᱨᱚᱛᱷᱚᱢ ᱧᱟᱯᱟᱢ ᱜᱩᱨᱩ ᱜᱚᱢᱠᱮᱭᱟᱜ᱾ ᱚᱸᱰᱮ ᱡᱚᱠᱷᱚᱱ ᱠᱷᱩᱵ ᱦᱚᱭ ᱫᱟᱜ ᱩᱱᱟᱹᱣ ᱠᱮᱜᱼᱟ, ᱦᱩᱰᱩᱨᱮᱜᱼᱟᱭ, ᱜᱩᱨᱩ ᱜᱚᱢᱠᱮ ᱛᱤᱸᱜᱩᱭᱮᱱᱟ ᱟᱨ ᱦᱟᱥᱟ ᱫᱷᱩᱲᱤ ᱨᱟᱠᱟᱵ ᱠᱮᱜᱼᱟᱭ, ᱢᱮᱛᱟᱫ ᱠᱚᱣᱟᱭ ᱡᱮ, "ᱚᱠᱚᱭ ᱦᱚᱸ ᱟᱞᱚᱯᱮ ᱥᱟᱦᱟᱜᱼᱟ, ᱥᱟᱱᱟᱢ ᱨᱤᱯᱤᱞ ᱥᱟᱦᱟᱜᱼᱟ᱾" ᱟᱨ ᱦᱟᱥᱟ ᱫᱷᱩᱲᱤ ᱨᱟᱠᱟᱵ ᱠᱟᱛᱮ ᱚᱝ ᱠᱮᱜᱼᱟ, ᱥᱟᱱᱟᱢ ᱨᱤᱢᱤᱞ ᱥᱟᱦᱟᱭᱮᱱᱟ᱾ ᱱᱚᱣᱟ ᱥᱟᱹᱨᱤ ᱠᱟᱛᱷᱟ ᱠᱟᱱᱟ ᱪᱮ? ᱚᱱᱠᱟᱱ ᱫᱟᱲᱮ ᱜᱩᱨᱩ ᱜᱚᱢᱠᱮ ᱴᱷᱮᱱ᱾ ᱱᱤᱛ ᱦᱚᱸ ᱢᱤᱫ ᱦᱚᱲ ᱢᱮᱱᱟᱭ ᱜᱮᱭᱟ, ᱜᱩᱨᱩ ᱜᱚᱢᱠᱮ ᱡᱟᱦᱟᱸᱭ ᱠᱚ ᱪᱮᱞᱟ ᱞᱟᱜ ᱠᱚᱣᱟ, ᱡᱚᱠᱷᱚᱱ ᱵᱟᱱ ᱜᱟᱰᱟ ᱫᱟᱜ ᱠᱷᱩᱵ ᱵᱟᱱ ᱟᱠᱟᱫ ᱢᱤᱫᱴᱤᱡ ᱜᱟᱰᱟ, ᱚᱱᱟ ᱜᱟᱰᱟ ᱨᱮᱭᱟᱜ ᱧᱩᱛᱩᱢ ᱵᱟᱹᱧ ᱩᱭᱦᱟᱹᱨᱮᱜᱼᱟ᱾ ᱯᱮᱭᱟ ᱦᱟᱹᱛᱤ ᱠᱚ ᱩᱱᱩᱢᱚᱜᱼᱟ ᱚᱱᱠᱟᱱ ᱜᱟᱰᱟ᱾ ᱟᱡ ᱨᱮᱱ ᱯᱟᱹᱪᱷᱞᱟᱹ ᱨᱮᱱ ᱪᱮᱞᱟᱭ ᱢᱮᱛᱟ ᱠᱚ ᱠᱟᱱᱟ, ᱟᱡ ᱥᱟᱶᱛᱮ ᱟᱨᱦᱚᱸ ᱢᱤᱫᱴᱤᱡ ᱜᱩᱨᱩᱭ ᱛᱟᱦᱮᱸ ᱠᱟᱱᱟ, ᱡᱟᱦᱟᱸᱭ ᱫᱚ ᱯᱟᱛᱮ ᱯᱟᱹᱱᱤ ᱨᱤᱱᱤᱡ ᱡᱟᱱ ᱜᱩᱨᱩ ᱠᱚ ᱢᱮᱛᱟᱭᱟ᱾ ᱛᱟᱭᱚᱢ ᱡᱚᱠᱷᱚᱱ ᱜᱩᱨᱩ ᱜᱚᱢᱠᱮ ᱥᱩᱞᱛᱟᱹ ᱵᱟᱹᱛᱤ ᱥᱟᱨᱡᱚᱢ ᱯᱷᱩᱲᱩᱜ ᱨᱮ ᱟᱲᱟᱜ ᱠᱮᱜᱼᱟᱭ, ᱚᱱᱟ ᱜᱟᱰᱟ ᱫᱟᱜ ᱞᱟᱛᱟᱨ ᱞᱟᱛᱟᱨ ᱛᱮ ᱞᱤᱸᱜᱤᱱ ᱠᱟᱱᱟ, ᱦᱟᱲ ᱦᱟᱲ ᱵᱟᱹᱛᱤ ᱥᱚᱡᱷᱮ ᱥᱚᱦᱚᱨᱚᱜ ᱠᱟᱱᱟ, ᱢᱮᱛᱟ ᱠᱚ ᱠᱟᱱᱟ, "ᱤᱧ ᱛᱟᱭᱚᱢ ᱛᱮ ᱡᱚᱛᱚ ᱛᱟᱲᱟᱢ ᱯᱮ᱾" ᱥᱟᱱᱟᱢ ᱠᱚ ᱛᱟᱲᱟᱢ ᱠᱮᱜᱼᱟ, ᱤᱱᱟᱹᱜ ᱜᱮᱠᱚ ᱞᱚᱦᱚᱫ ᱞᱮᱱᱟ, ᱪᱩᱴᱩ ᱡᱤᱞ ᱦᱚᱸ ᱵᱟᱭ ᱞᱚᱦᱚᱫ ᱞᱮᱱᱟ᱾ ᱱᱚᱣᱟ ᱫᱟᱲᱮ ᱛᱟᱦᱮᱸ ᱠᱟᱱᱟ ᱜᱩᱨᱩ ᱜᱚᱢᱠᱮ ᱴᱷᱮᱱ᱾ ᱚᱱᱟᱛᱮ ᱚᱱᱚᱞᱤᱭᱟᱹ ᱠᱚᱦᱚᱧ ᱢᱮᱛᱟ ᱠᱚᱣᱟ ᱡᱮ ᱚᱱᱚᱞᱤᱭᱟᱹ ᱵᱚᱭᱦᱟ ᱠᱚ, ᱟᱹᱰᱤ ᱵᱮᱥ ᱯᱮ ᱚᱞᱮᱜᱼᱟ, ᱚᱞ ᱯᱮ, ᱢᱮᱱᱠᱷᱟᱡ ᱡᱟᱦᱟᱸ ᱞᱮᱠᱟ 1 ᱴᱟᱠᱟ ᱪᱮ 5 ᱴᱟᱠᱟ ᱨᱮ ᱪᱤᱛ ᱟᱨ ᱯᱚᱴ ᱛᱟᱦᱮᱱᱟ, ᱜᱩᱨᱩ ᱜᱚᱢᱠᱮᱭᱟᱜ ᱢᱤᱫ ᱥᱟᱦᱟ ᱜᱮᱠᱚ ᱚᱞ ᱨᱟᱠᱟᱵ ᱠᱮᱜᱼᱟ, ᱡᱟᱦᱟᱸ ᱵᱷᱟᱥᱟ ᱟᱨ ᱥᱟᱦᱤᱛᱛᱚ᱾ ᱩᱱᱤᱭᱟᱜ ᱡᱟᱦᱟᱸ ᱫᱷᱚᱨᱚᱢ ᱥᱟᱦᱟ ᱨᱮᱭᱟᱜ ᱠᱟᱛᱷᱟ ᱫᱚ ᱵᱟᱝ ᱠᱚ ᱯᱟᱥᱱᱟᱣ ᱞᱮᱜᱼᱟ, ᱱᱚᱣᱟ ᱜᱮ ᱵᱷᱩᱞ ᱦᱩᱭᱮᱱᱟ᱾ ᱩᱱᱤᱭᱟᱜ ᱡᱮ ᱫᱷᱚᱨᱚᱢ ᱥᱟᱦᱟ ᱨᱮᱭᱟᱜ ᱠᱟᱛᱷᱟ ᱠᱚ ᱯᱟᱥᱱᱟᱣ ᱠᱮᱭᱟ, ᱩᱱᱤᱭᱟᱜ ᱡᱟᱦᱟᱸ, ᱟᱯᱮ ᱯᱮ ᱟᱸᱡᱚᱢ ᱟᱠᱟᱫ ᱵᱟᱝᱜᱟᱞᱤ ᱠᱚ, ᱨᱟᱢᱠᱨᱤᱥᱱᱚ ᱯᱚᱨᱚᱢᱦᱚᱝᱥ ᱫᱚᱠᱠᱷᱤᱱᱮᱥᱥᱚᱨ ᱨᱮ ᱪᱮᱫ ᱟᱸᱡᱚᱢ ᱟᱠᱟᱫ ᱛᱟᱦᱮᱸᱫ? ᱵᱟᱝᱟ, ᱠᱟᱹᱞᱤ ᱟᱭᱳᱣᱟᱜ ᱯᱟᱭᱡᱚᱠ ᱥᱟᱰᱮ ᱟᱸᱡᱚᱢ ᱟᱠᱟᱫ, ᱚᱱᱟ ᱚᱞ ᱠᱮᱜᱼᱟ, ᱫᱚ ᱚᱱᱟ ᱫᱚ ᱟᱹᱰᱤ ᱢᱟᱨᱟᱝ ᱦᱩᱭᱱᱟ, ᱡᱚᱛᱚ ᱠᱚ ᱪᱟᱞᱟᱜᱼᱟ᱾ ᱟᱨ ᱡᱟᱦᱟᱸᱭ ᱜᱩᱨᱩ ᱫᱟᱜ ᱛᱮ ᱛᱟᱲᱟᱢ ᱛᱟᱦᱮᱱᱟᱭ, ᱩᱱᱤ ᱴᱷᱮᱱ ᱫᱚ ᱵᱟᱝ ᱵᱩᱡᱷᱟᱹᱣ ᱞᱮᱜᱼᱟ ᱵᱩᱡᱷᱟᱹᱣ ᱜᱮ᱾ ᱤᱱᱟᱹ ᱠᱷᱟᱱ ᱛᱤᱱᱟᱹᱜ ᱚᱱᱛᱚᱨ ᱨᱮᱭᱟᱜ ᱠᱟᱛᱷᱟ ᱠᱟᱱᱟ᱾ ᱟᱫᱚ ᱚᱱᱟᱛᱮ ᱟᱹᱰᱤ ᱵᱟᱹᱲᱛᱤ ᱫᱚ ᱵᱟᱹᱧ, ᱛᱚᱵᱮ ᱢᱩᱪᱟᱹᱫ ᱨᱮ ᱱᱤᱱᱟᱹᱜ ᱤᱧ ᱢᱮᱱᱟ, ᱥᱟᱨᱱᱟ ᱫᱷᱚᱨᱚᱢᱟᱜ ᱡᱟᱦᱟᱸ ᱯᱩᱨᱟᱹᱯᱩᱨᱤ ᱯᱟᱹᱛᱭᱟᱹᱣ ᱢᱮᱱᱟᱜᱼᱟ, ᱟᱥᱚᱜ ᱟᱹᱧ ᱪᱮᱛᱟᱱ ᱠᱷᱚᱡ ᱜᱩᱨᱩ ᱵᱟᱵᱟ ᱛᱷᱩᱢ ᱫᱟᱲᱮ ᱮᱢᱚᱜ ᱢᱟ᱾ 8 ᱛᱟᱹᱨᱤᱠᱷ ᱯᱩᱨᱱᱮᱱᱫᱩ ᱵᱚᱥᱩ, 8 ᱰᱤᱥᱮᱢᱵᱚᱨ ᱡᱚᱠᱷᱚᱱ 3 ᱛᱟᱹᱨᱤᱠᱷ ᱨᱟᱩᱨᱠᱮᱞᱟ ᱠᱚ ᱦᱚᱦᱚᱣᱟᱫ ᱫᱤᱧᱟ, ᱚᱸᱰᱮ ᱠᱷᱚᱡ ᱯᱷᱳᱱ ᱛᱤᱧ ᱜᱟᱞᱢᱟᱨᱟᱣ ᱠᱮᱫᱼᱟ ᱱᱚᱰᱮ ᱠᱮᱵᱤᱱᱮᱴ ᱢᱤᱱᱤᱥᱴᱟᱨ, ᱡᱮᱜᱮᱛ ᱡᱟᱠᱟᱛ ᱥᱟᱱᱛᱟᱲᱤ ᱢᱟᱦᱟᱞ ᱨᱤᱱᱤᱡ ᱠᱟᱹᱢᱤᱭᱟᱹ ᱯᱟᱨᱥᱮᱛ ᱠᱟᱹᱱᱟᱹᱧ᱾ ᱚᱱᱟ ᱦᱤᱥᱟᱹᱵ ᱛᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ ᱫᱷᱟᱹᱨᱤᱡ ᱥᱟᱱᱟᱢ ᱥᱚᱨᱠᱟᱨ ᱨᱮᱱ ᱦᱚᱲ ᱠᱚ ᱴᱷᱤᱠᱟᱹᱭᱤᱧᱟ᱾ ᱟᱫᱚᱧ ᱯᱷᱳᱱᱟᱫ ᱞᱮᱠᱷᱟᱡ ᱢᱮᱱ ᱠᱮᱜᱼᱟ, "ᱛᱩᱨᱟᱹᱱᱛ 8 ᱛᱟᱹᱨᱤᱠᱷ ᱦᱤᱡᱩᱜ ᱯᱮ᱾" 8 ᱛᱟᱹᱨᱤᱠᱷ ᱞᱮ ᱧᱟᱯᱟᱢ ᱮᱱᱟ, ᱩᱨᱟᱹᱣ ᱢᱩᱱᱰᱟ ᱠᱚ, ᱵᱚᱱᱫᱷᱚᱱ ᱛᱤᱜᱟ ᱠᱚ ᱤᱭᱟᱹ ᱟᱛᱮ᱾ ᱟᱨ ᱩᱱᱤ ᱢᱮᱱ ᱠᱮᱜᱼᱟ, "ᱟᱯᱮ ᱱᱚᱝᱠᱟᱭ ᱯᱮ, ᱢᱤᱫᱴᱤᱡ ᱥᱮᱱᱮᱞᱮᱫ ᱫᱚᱦᱚᱭ ᱯᱮ, ᱟᱨ ᱚᱱᱟ ᱥᱮᱱᱮᱞᱮᱫ", ᱚᱱᱟ ᱞᱟᱹᱜᱤᱫ ᱛᱮᱜᱮ 3 ᱛᱟᱹᱨᱤᱠᱷ ᱴᱷᱟᱹᱣᱠᱟᱹᱭᱮᱱᱟ᱾ ᱟᱫᱚ ᱤᱱᱟᱹ ᱦᱤᱞᱳᱜ ᱠᱷᱚᱡ ᱜᱮ ᱱᱩᱭᱧ ᱢᱮᱛᱟᱫ ᱫᱮᱭᱟ, ᱚᱱᱟ 8 ᱛᱟᱹᱨᱤᱠᱷ ᱢᱟ ᱧᱟᱯᱟᱢ ᱵᱟᱝ ᱦᱩᱭ ᱫᱟᱲᱮᱭᱟᱜᱼᱟ, ᱚᱱᱟ ᱯᱚᱨᱮ ᱠᱷᱚᱡ ᱜᱮ ᱤᱧ ᱢᱮᱛᱟᱫ ᱫᱮᱭᱟ ᱵᱷᱤᱢ ᱠᱩᱢᱟᱨ ᱵᱟᱹᱵᱩ, ᱡᱮ ᱫᱮᱞᱟᱝ ᱫᱤᱥᱚᱢ ᱥᱟᱸᱜᱷᱟᱨ ᱨᱮ ᱡᱟᱦᱟᱸ ᱞᱮᱠᱟ ᱠᱚ ᱚᱰᱚᱠᱚᱜᱼᱟ, ᱫᱷᱚᱨᱚᱢ ᱨᱮᱭᱟᱜ ᱥᱟᱨᱱᱟ ᱫᱷᱚᱨᱚᱢ ᱦᱤᱛᱞᱟᱹᱭ ᱨᱮᱭᱟᱜ ᱦᱚᱸ ᱱᱚᱣᱟ ᱦᱚᱸ ᱢᱤᱫᱴᱤᱡ ᱥᱟᱸᱜᱷᱟᱨ ᱠᱟᱱ ᱜᱮᱭᱟ᱾ ᱫᱮᱞᱟᱝ ᱩᱲᱤᱥᱥᱟ, ᱫᱮᱞᱟᱝ ᱡᱷᱟᱲᱠᱷᱚᱸᱰ, ᱫᱮᱞᱟᱝ ᱵᱮᱝᱜᱚᱞ᱾ ᱟᱫᱚ ᱱᱚᱣᱟ ᱥᱤᱫᱷᱩ ᱠᱟᱹᱱᱦᱩ ᱞᱮᱠᱟᱞᱤᱧ ᱪᱷᱩᱴᱟᱹᱣ ᱟᱠᱟᱱᱟ᱾ ᱟᱨ ᱯᱩᱨᱟᱹᱯᱩᱨᱤ ᱯᱟᱹᱛᱭᱟᱹᱣ ᱢᱮᱱᱟᱜᱼᱟ, ᱱᱚᱣᱟ ᱵᱚ ᱜᱟᱱᱟ ᱟᱨ ᱯᱟᱨᱚᱢᱚᱜᱼᱟ᱾ ᱱᱚᱣᱟ ᱥᱟᱶᱛᱮ ᱢᱩᱪᱟᱹᱫ ᱨᱮ ᱤᱧ ᱞᱟᱹᱭ ᱟᱯᱮᱭᱟ, ᱡᱮᱜᱮᱛ ᱡᱟᱠᱟᱛ ᱥᱟᱱᱛᱟᱲᱤ ᱢᱟᱦᱟᱞ ᱡᱮᱦᱮᱛᱩ ᱱᱚᱰᱮᱧ ᱥᱮᱴᱮᱨ ᱟᱠᱟᱱᱟ, ᱪᱮᱫ ᱠᱚᱭ ᱠᱟᱹᱢᱤ ᱟᱠᱟᱫ, ᱪᱮᱫ ᱮ ᱠᱟᱹᱢᱤ ᱠᱟᱱᱟ ᱟᱹᱰᱤ ᱠᱚᱢ ᱥᱚᱢᱚᱭ ᱨᱮ᱾ ᱡᱮᱜᱮᱛ ᱡᱟᱠᱟᱛ ᱥᱟᱱᱛᱟᱲᱤ ᱢᱟᱦᱟᱞ ᱨᱮᱭᱟᱜ ᱮᱛᱚᱦᱚᱵ ᱠᱟᱹᱢᱤ 91 ᱨᱮ ᱵᱮᱨᱮᱫ ᱮᱱᱟ᱾ ᱱᱮᱯᱟᱞ ᱫᱤᱥᱚᱢ ᱨᱮᱫᱚ ᱥᱟᱱᱛᱟᱲ, ᱞᱟᱲᱠᱟ, ᱢᱟᱦᱞᱮ, ᱢᱩᱰᱟᱹ ᱫᱚ ᱩᱱᱠᱩ ᱫᱚ ᱢᱟᱪᱟ ᱨᱮᱜᱮ ᱠᱚ ᱛᱟᱦᱮᱱ ᱛᱟᱦᱮᱸᱫ, ᱚᱛ ᱨᱮ ᱚᱲᱟᱜ ᱵᱟᱠᱚ ᱵᱮᱱᱟᱣ ᱫᱟᱲᱮᱭᱟᱜ ᱛᱟᱦᱮᱸᱫ᱾ ᱟᱢ ᱠᱟᱹᱢᱤ ᱪᱟᱞᱟᱜ ᱢᱮ, ᱵᱟᱦᱨᱮ ᱪᱟᱞᱟᱜ ᱢᱮ, ᱛᱚᱵᱮ ᱮᱱᱟᱝ ᱜᱮ, ᱵᱟᱝᱠᱷᱟᱱ ᱫᱚ ᱢᱟᱪᱟ ᱨᱮ ᱛᱟᱦᱮᱱ ᱢᱮ᱾ ᱩᱱᱠᱩ ᱫᱚ ᱵᱷᱳᱴ ᱨᱮᱭᱟᱜ ᱟᱹᱭᱫᱟᱹᱨᱤ ᱦᱚᱸ ᱵᱟᱠᱚ ᱧᱟᱢ ᱞᱮᱫ ᱛᱟᱦᱮᱸᱫ᱾ 93 ᱨᱮ ᱯᱨᱚᱛᱷᱚᱢ ᱵᱟᱨ ᱥᱤᱧᱟᱜ ᱥᱮᱱᱮᱞᱮᱫ, ᱡᱟᱦᱟᱸ ᱛᱤᱥ ᱜᱮ ᱥᱮᱱᱮᱞᱮᱫ ᱦᱩᱭᱩᱜᱼᱟ, ᱡᱮᱜᱮᱛ ᱡᱟᱠᱟᱛ ᱥᱟᱱᱛᱟᱲ ᱥᱮᱱᱮᱞᱮᱫ ᱡᱟᱦᱟᱸ ᱛᱤᱥ ᱜᱮ ᱥᱮᱱᱮᱞᱮᱫ ᱦᱩᱭᱩᱜᱼᱟ, ᱵᱟᱨ ᱥᱤᱧᱟᱜ ᱦᱩᱭᱩᱜᱼᱟ᱾ 93 ᱨᱮ ᱯᱨᱚᱛᱷᱚᱢ ᱥᱮᱱᱮᱞᱮᱫ ᱦᱩᱭᱮᱱᱟ᱾ ᱚᱱᱟ ᱯᱚᱨᱮ ᱜᱤᱨᱡᱟᱹ ᱯᱨᱚᱥᱟᱫᱽ ᱠᱚᱭᱨᱟᱞᱟ ᱩᱱ ᱡᱚᱠᱷᱚᱱ ᱯᱨᱚᱫᱷᱟᱱ ᱢᱚᱱᱛᱨᱤ ᱛᱟᱦᱮᱸ ᱠᱟᱱᱟᱭ᱾ ᱠᱩᱫᱮ ᱚᱠᱚᱭ ᱠᱚᱯᱮ ᱪᱟᱞᱟᱣ ᱜᱮᱪᱚᱝ᱾ ᱛᱩᱨᱥᱟᱹ ᱦᱮᱢᱵᱨᱚᱢ ᱚᱸᱰᱮᱱᱤᱡ ᱞᱤᱰᱟᱨ ᱮ ᱛᱟᱦᱮᱸᱭᱟ, ᱯᱷᱮᱰ ᱫᱷᱟᱨᱟ ᱦᱚᱲ᱾ ᱯᱮ ᱥᱮᱨᱢᱟ ᱜᱟᱞᱢᱟᱨᱟᱣ ᱦᱩᱭᱮᱱᱟ ᱚᱸᱰᱮ ᱯᱨᱚᱫᱷᱟᱱ ᱢᱚᱱᱛᱨᱤ ᱥᱟᱞᱟᱜ᱾ ᱞᱟᱥᱴ ᱨᱮ ᱵᱚᱲᱦᱮᱭᱮᱱᱟᱭ ᱟᱨ ᱟᱵᱚ ᱚᱸᱰᱮ ᱡᱮᱜᱮᱛ ᱡᱟᱠᱟᱛ ᱥᱟᱱᱛᱟᱲᱤ ᱢᱟᱦᱟᱞᱟᱜ ᱟᱹᱭᱩᱨ ᱦᱚᱨ ᱛᱮᱜᱮ ᱚᱛ ᱨᱮᱭᱟᱜ ᱚᱫᱷᱤᱠᱟᱨ ᱦᱚᱸᱵᱚᱱ ᱧᱟᱢ ᱠᱮᱜᱼᱟ, ᱵᱷᱳᱴ ᱨᱮᱭᱟᱜ ᱚᱫᱷᱤᱠᱟᱨ ᱦᱚᱸᱵᱚᱱ ᱧᱟᱢ ᱠᱮᱜᱼᱟ᱾ ᱛᱮᱦᱮᱧ ᱫᱚ ᱚᱛ ᱨᱮ ᱚᱲᱟᱜ ᱦᱚᱸᱠᱚ ᱵᱮᱱᱟᱣ ᱫᱟᱲᱮᱭᱟᱜᱼᱟ, ᱰᱤ ᱵᱟᱲᱜᱮ ᱠᱚ ᱠᱤᱨᱤᱧ ᱫᱟᱲᱮᱭᱟᱜᱼᱟ, ᱟᱨ ᱵᱷᱳᱴ ᱮᱢ ᱥᱩᱢᱩᱝ ᱫᱚ ᱵᱟᱝᱟ, ᱵᱟᱨᱭᱟ ᱮᱢᱯᱤ ᱠᱤᱱ ᱫᱟᱭᱟ ᱱᱮᱯᱟᱞ ᱨᱮ ᱟᱵᱚ ᱥᱟᱱᱛᱟᱲ, ᱢᱤᱫᱴᱤᱡ ᱫᱚ ᱛᱤᱨᱞᱟᱹ, ᱩᱱᱤ ᱫᱚ ᱦᱩᱭᱩᱜ ᱠᱟᱱᱟ ᱡᱩᱵᱟ ᱥᱚᱨᱮᱱ, ᱟᱨ ᱢᱤᱫᱴᱤᱡ ᱫᱚ ᱠᱚᱲᱟ, ᱩᱱᱤ ᱫᱚ ᱦᱩᱭᱩᱜ ᱠᱟᱱᱟ ᱢᱳᱦᱚᱱ ᱴᱩᱰᱩ᱾ ᱡᱮᱜᱮᱛ ᱡᱟᱠᱟᱛ ᱥᱟᱱᱛᱟᱲᱤ ᱢᱟᱦᱟᱞ ᱫᱚ ᱱᱚᱣᱟ ᱠᱚᱭ ᱠᱟᱹᱢᱤ ᱠᱟᱱᱟ᱾ ᱯᱩᱨᱟᱹ ᱫᱩᱱᱤᱭᱟᱹ ᱨᱮ ᱡᱟᱦᱟᱸ ᱨᱮ ᱥᱟᱱᱛᱟᱲ ᱪᱮ ᱟᱹᱫᱤᱵᱟᱹᱥᱤ ᱢᱮᱱᱟᱜ ᱠᱚᱣᱟ, 2016 ᱨᱮ ᱵᱟᱝᱞᱟᱫᱮᱥ ᱨᱮ ᱫᱚᱢᱮ ᱠᱚ ᱛᱩᱯᱩᱧᱮᱱᱟ, ᱫᱚᱢᱮ ᱠᱚ ᱛᱩᱯᱩᱧᱮᱱᱟ᱾ ᱤᱧ ᱴᱷᱮᱱ ᱵᱷᱤᱰᱤᱭᱳ ᱠᱞᱤᱯ ᱠᱚ ᱢᱮᱱᱟᱜ ᱠᱚᱣᱟ, ᱱᱚᱛᱮ ᱠᱷᱚᱱ ᱥᱟᱨ, ᱱᱚᱛᱮ ᱠᱷᱚᱱ ᱵᱟᱱᱫᱩᱠ ᱜᱩᱞᱤ᱾ ᱯᱨᱤᱛᱷᱤᱵᱤ ᱢᱟᱹᱡᱷᱤ ᱨᱮ ᱟᱹᱞᱤᱧ ᱞᱤᱧ ᱜᱟᱞᱢᱟᱨᱟᱣ ᱠᱮᱜᱼᱟ, ᱩᱱ ᱡᱚᱠᱷᱚᱱ ᱛᱟᱦᱮᱸ ᱠᱟᱱᱟ ᱥᱩᱥᱢᱟ ᱥᱣᱟᱨᱟᱡᱽ, ᱵᱤᱫᱮᱥ ᱨᱟᱡᱽ ᱢᱚᱱᱛᱨᱤ, ᱵᱤᱫᱮᱥ ᱢᱚᱱᱛᱨᱤ ᱵᱷᱟᱨᱚᱛ ᱨᱤᱱᱤᱡ᱾ ᱟᱹᱞᱤᱧ ᱞᱤᱧ ᱱᱮᱦᱚᱨ ᱠᱮᱜᱼᱟ ᱩᱱᱤ ᱴᱷᱮᱱ ᱡᱮ ᱛᱩᱨᱚᱱᱛ ᱚᱸᱰᱮ ᱤᱱᱴᱟᱨᱯᱷᱮᱭᱟᱨ ᱯᱮ, ᱟᱞᱮ ᱨᱮᱱ ᱦᱚᱲ ᱠᱚ ᱜᱚᱡᱮᱫ ᱠᱚᱣᱟ ᱟᱨ ᱵᱷᱟᱨᱚᱛ ᱥᱚᱨᱠᱟᱨ ᱤᱱᱴᱟᱨᱯᱷᱮᱭᱟᱨ ᱠᱚ ᱛᱮᱦᱮᱧ ᱱᱚᱰᱮ ᱢᱮᱱᱟᱜ ᱠᱚᱣᱟ᱾ ᱢᱚᱬᱮ ᱫᱷᱟᱣ ᱞᱮ ᱧᱟᱯᱟᱢ ᱮᱱᱟ ᱱᱚᱣᱟ ᱠᱳᱞᱠᱟᱛᱟ ᱨᱮᱜᱮ ᱵᱟᱝᱞᱟᱫᱮᱥ ᱨᱤᱱᱤᱡ ᱦᱟᱭ ᱠᱚᱢᱤᱥᱚᱱ ᱥᱟᱞᱟᱜ᱾ ᱛᱮᱦᱮᱧ ᱵᱟᱝᱞᱟᱫᱮᱥ ᱨᱮᱫᱚ ᱚᱱᱟᱛᱮ ᱵᱷᱟᱨᱚᱛ ᱨᱮ ᱥᱤᱫᱩ ᱠᱟᱹᱱᱩᱣᱟᱜ ᱢᱩᱨᱛᱤ ᱚᱱᱠᱟ ᱵᱟᱹᱪᱩᱜᱼᱟ ᱡᱟᱦᱟᱸ ᱵᱟᱝᱞᱟᱫᱮᱥ ᱨᱮ ᱢᱮᱱᱟᱜᱼᱟ᱾ 40 ᱯᱷᱩᱴᱟᱜ ᱢᱩᱨᱛᱤ, ᱥᱤᱫᱩ ᱠᱟᱹᱱᱩᱣᱟᱜ ᱢᱩᱨᱛᱤ ᱚᱸᱰᱮ ᱵᱟᱹᱭᱥᱟᱹᱣ ᱮᱱᱟ᱾ ᱟᱨ ᱢᱩᱨᱛᱤ ᱥᱩᱢᱩᱝ ᱫᱚ ᱵᱟᱝᱟ, ᱥᱤᱫᱩ ᱠᱟᱹᱱᱩᱣᱟᱜ ᱡᱟᱸᱜᱟ ᱯᱷᱮᱰ ᱨᱮ ᱚᱸᱰᱮᱱ ᱢᱚᱦᱟᱯᱩᱨᱩᱥ ᱠᱚᱣᱟᱜ ᱯᱳᱨᱴᱨᱮᱴ ᱛᱟᱦᱮᱱᱟ᱾ ᱚᱱᱟ ᱢᱩᱨᱛᱤ ᱡᱩᱫᱤᱢ ᱧᱮᱞᱟ, ᱱᱚᱝᱠᱟ ᱵᱩᱡᱷᱟᱹᱜᱼᱟ ᱚᱸᱰᱮᱱ ᱢᱚᱦᱟᱯᱩᱨᱩᱥ ᱠᱚᱜᱮ ᱯᱟᱞᱮᱱ ᱥᱤᱫᱩ ᱠᱟᱹᱱᱩ ᱫᱚᱠᱚ ᱜᱷᱚᱬᱟ ᱟᱠᱟᱫ ᱠᱤᱱᱟ᱾ ᱯᱩᱨᱟᱹ ᱵᱷᱟᱨᱚᱛ ᱵᱚᱨᱥᱚ ᱱᱚᱣᱟ ᱢᱩᱨᱛᱤ ᱵᱟᱹᱪᱩᱜᱼᱟ᱾ ᱟᱥᱟᱢ ᱫᱤᱥᱚᱢ ᱨᱮ ᱡᱟᱦᱟᱸ ᱟᱵᱚ ᱵᱚᱱ ᱢᱮᱱᱟ ᱱᱚᱣᱟ ᱱᱟᱢᱟᱞ, ᱚᱱᱟ ᱠᱟᱪᱟᱲ, ᱟᱥᱟᱢ ᱫᱤᱥᱚᱢ ᱨᱮ ᱡᱟᱦᱟᱸ ᱱᱤᱛ ᱫᱷᱟᱹᱨᱤᱡ ᱛᱮ ᱥᱟᱱᱛᱟᱞ ᱨᱟᱠᱟ ᱢᱟᱦᱞᱮ ᱢᱩᱸᱰᱟᱹ ᱫᱚ ST ᱨᱮᱫᱚ ᱵᱟᱠᱚ ᱞᱮᱠᱷᱟᱭᱮᱫ ᱠᱚᱣᱟ, ᱩᱱᱠᱩ ᱴᱤ ᱴᱨᱟᱭᱤᱵᱽ, ᱩᱱᱠᱩ ST ᱯᱷᱮᱥᱤᱞᱤᱴᱤ ᱫᱚ ᱵᱟᱠᱚ ᱧᱟᱢᱟ᱾ 2018 ᱨᱮ ᱥᱮᱱᱮᱞᱮᱫ ᱦᱩᱭᱮᱱᱟ᱾ ᱱᱤᱛᱚᱜ ᱡᱟᱦᱟᱸᱭ ᱯᱨᱚᱫᱷᱟᱱ ᱢᱩᱠᱷᱭᱚᱢᱚᱱᱛᱨᱤ ᱢᱮᱱᱟᱭᱟ ᱥᱳᱱᱳᱣᱟᱞ ᱥᱟᱦᱮᱵᱽ, ᱩᱱᱤ ᱞᱮ ᱦᱚᱦᱚᱣᱟᱫᱮᱭᱟ, ᱠᱮᱵᱤᱱᱮᱴ ᱢᱤᱱᱤᱥᱴᱟᱨ ᱠᱚ ᱦᱮᱡ ᱮᱱᱟ, ᱵᱟᱵᱟᱨᱮ MP ᱠᱤᱱ ᱦᱮᱡ ᱮᱱᱟ, ᱫᱚᱥᱟᱨ ᱦᱤᱞᱳᱜ ᱚᱯᱳᱡᱤᱥᱚᱱ ᱞᱤᱰᱟᱨ ᱮ ᱦᱮᱡ ᱮᱱᱟ, ᱡᱟᱦᱟᱸ ᱞᱮ ᱵᱚᱲᱦᱮ ᱠᱮᱫᱮᱭᱟ 26 ᱯᱷᱮᱵᱽᱨᱩᱣᱟᱨᱤ 2019, ᱟᱥᱟᱢ ᱥᱚᱨᱠᱟᱨ ᱵᱚᱲᱦᱮ ᱮᱱᱟᱭ ᱟᱨ ᱥᱮᱱᱴᱟᱨ ᱞᱮ ᱚᱞᱟᱫ ᱫᱮᱭᱟ ᱡᱮ ᱥᱟᱱᱛᱟᱲ ᱞᱟᱲᱠᱟ ᱢᱟᱦᱞᱮ ᱢᱩᱸᱰᱟᱹ ᱦᱚᱸ ᱟᱹᱫᱤᱵᱟᱹᱥᱤ ᱪᱮ ST ᱨᱮᱠᱚ ᱞᱮᱠᱷᱟᱜ ᱢᱟ᱾ ᱱᱚᱣᱟ ᱠᱚ ᱡᱮᱜᱮᱛ ᱡᱟᱠᱟᱛ ᱥᱟᱱᱛᱟᱲ ᱢᱟᱦᱞᱮ ᱠᱟᱹᱢᱤ ᱠᱟᱱᱟ ᱟᱹᱰᱤ ᱜᱟᱱ ᱡᱟᱭᱜᱟ ᱨᱮ᱾ ᱟᱫᱚ ᱚᱱᱟᱛᱮ ᱟᱯᱮ ᱢᱟ ᱥᱟᱱᱟᱢ ᱠᱚ ᱟᱯᱮ ᱴᱷᱮᱱ ᱱᱮᱦᱚᱨ ᱡᱮ ᱫᱟᱨᱟ ᱠᱟᱱ 3 ᱛᱟᱹᱨᱤᱠᱷ, ᱚᱱᱟ ᱦᱚᱸ ᱚᱱᱟ ᱞᱟᱹᱜᱤᱫ ᱛᱮᱜᱮ ᱵᱟᱪᱷᱟᱣ ᱮᱱᱟ, 3 ᱛᱟᱹᱨᱤᱠᱷ ᱦᱚᱸ ᱡᱚᱭᱯᱟᱞ ᱥᱤᱝ ᱢᱩᱱᱰᱟ ᱟᱜ ᱡᱟᱱᱟᱢ ᱢᱟᱦᱟ ᱠᱟᱱᱟ᱾ ᱡᱟᱦᱟᱸᱭ ᱦᱚᱲ ᱥᱟᱱᱛᱟᱲ ᱪᱮᱛᱟᱱ ᱨᱮ ᱱᱚᱣᱟ ᱯᱟᱹᱛᱭᱟᱹᱣ ᱮ ᱫᱚᱦᱚ ᱟᱠᱟᱫᱼᱟ ᱡᱮ ᱥᱟᱱᱛᱟᱲ ᱜᱮ ᱟᱯᱮ ᱢᱟᱨᱟᱝ ᱵᱚᱭᱦᱟ ᱠᱟᱱᱟ ᱯᱮ, ᱟᱯᱮ ᱜᱮ ᱥᱟᱱᱟᱢ ᱠᱚ ᱟᱹᱭᱩᱨ ᱞᱮᱯᱮ, ᱩᱱᱤ ᱜᱮ ᱠᱟᱱᱟᱭ ᱡᱚᱭᱯᱟᱞ ᱥᱤᱝ ᱢᱩᱱᱰᱟ᱾ ᱩᱱᱤᱭᱟᱜ ᱠᱷᱟᱹᱛᱤᱨ ᱛᱮᱜᱮ ᱟᱯᱮ ᱛᱮᱦᱮᱧ ᱡᱟᱦᱟᱸ ᱦᱟᱥᱟ ᱵᱟᱧᱪᱟᱣ ᱢᱮᱱᱟᱜ ᱛᱟᱵᱚᱱᱟ, ᱡᱟᱦᱟᱸ CNT act ᱫᱚ ᱵᱮᱱᱟᱣ ᱮᱱᱟ ᱵᱤᱨᱥᱟᱹ ᱢᱩᱱᱰᱟ ᱟᱜ ᱞᱟᱹᱲᱦᱟᱹᱭ ᱛᱮ, SPT act ᱵᱮᱱᱟᱣ ᱮᱱᱟ ᱥᱤᱫᱩ ᱠᱟᱹᱱᱦᱩ ᱟᱜ ᱞᱟᱹᱲᱦᱟᱹᱭ ᱛᱮ, ᱚᱱᱟ ᱦᱟᱥᱟ ᱨᱮᱭᱟᱜ ᱚᱫᱷᱤᱠᱟᱨ ᱪᱮ CNT SPT act ᱫᱚ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ 9 ᱥᱤᱰᱩᱞ ᱨᱮ ᱢᱮᱱᱟᱜᱼᱟ᱾ ᱚᱱᱟ ᱫᱚ ᱩᱱᱤ ᱜᱮ ᱚᱸᱰᱮ ᱫᱚᱦᱚ ᱠᱮᱫ ᱛᱮ ᱚᱱᱟ ᱵᱟᱧᱪᱟᱣ ᱟᱠᱟᱱ ᱛᱟᱵᱚᱱᱟ᱾ ᱛᱮᱦᱮᱧ ᱫᱚ ᱚᱱᱟᱛᱮ ᱥᱚᱝᱵᱤᱫᱷᱟᱱ ᱨᱮ ᱟᱨᱴᱤᱠᱮᱞ 244, ᱡᱟᱦᱟᱸ ᱥᱤᱰᱩᱞ ᱮᱨᱤᱭᱟ ᱠᱚ ᱢᱮᱛᱟᱜ ᱠᱟᱱᱟ, 5th schedule ᱟᱨ 6th schedule, ᱚᱱᱟ ᱨᱤᱱᱤᱡ ᱡᱩᱫᱤ ᱡᱟᱦᱟᱸᱭ ᱠᱟᱱᱟᱭ, ᱩᱱᱤ ᱦᱩᱭᱩᱜ ᱠᱟᱱᱟ ᱡᱚᱭᱯᱟᱞ ᱥᱤᱝ ᱢᱩᱱᱰᱟ᱾ ᱵᱷᱤᱢᱨᱟᱣ ᱟᱢᱵᱮᱫᱠᱚᱨ ᱫᱚ ᱫᱚᱞᱤᱛ ᱠᱚ ᱞᱟᱜᱟᱫ ᱮ ᱠᱟᱛᱷᱟ ᱠᱮᱜᱼᱟ, ᱡᱚᱭᱯᱟᱞ ᱥᱤᱝ ᱢᱩᱱᱰᱟ ᱫᱚ ᱟᱹᱫᱤᱵᱟᱹᱥᱤ ᱠᱚ ᱞᱟᱜᱟᱫ ᱮ ᱠᱟᱛᱷᱟ ᱠᱮᱜᱼᱟ᱾ ᱛᱮᱦᱮᱧ ᱫᱚ ᱚᱱᱟᱛᱮ ᱟᱹᱰᱤ ᱦᱚᱲ ᱦᱩᱭ ᱫᱟᱲᱮᱭᱟᱜᱼᱟ ᱵᱟᱯᱮ ᱵᱟᱲᱟᱭᱟ, 6th schedule area ᱫᱚ, ᱱᱚᱣᱟ ᱫᱚ 5th schedule ᱠᱟᱱᱟ ᱡᱷᱟᱲᱠᱷᱚᱸᱰ ᱟᱨ ᱩᱲᱤᱥᱥᱟ ᱠᱚᱨᱮ ᱫᱚ᱾ ᱚᱱᱟᱛᱮ ᱱᱚᱰᱮᱧ ᱢᱮᱛᱟ ᱠᱚᱣᱟ ᱵᱮᱝᱜᱚᱞ ᱨᱮᱦᱚᱸ 5th schedule ᱟᱜ ᱰᱤᱢᱟᱱᱰ ᱯᱮ᱾ ᱱᱚᱰᱮ ᱢᱟᱹᱡᱷᱤ ᱯᱟᱨᱜᱟᱱᱟ ᱠᱚᱠᱚ ᱦᱚᱦᱚᱣᱟᱫ ᱫᱤᱧᱟ 2017 ᱨᱮ, ᱦᱟᱱᱟ ᱦᱩᱜᱽᱞᱤ ᱨᱮᱭᱟᱜ ᱢᱚᱜᱽᱨᱟ ᱨᱮ ᱥᱟᱱᱟᱢ ᱠᱚ ᱫᱩᱲᱩᱵ ᱞᱮᱱᱟ᱾ ᱚᱸᱰᱮ ᱦᱚᱸ ᱤᱧ ᱫᱚ ᱚᱱᱟ ᱥᱟᱛᱟᱢ ᱜᱮᱠᱚ ᱮᱢᱟᱫᱤᱧ ᱛᱟᱦᱮᱸ ᱠᱟᱱᱟ, ᱵᱷᱟᱨᱚᱛ ᱨᱮᱭᱟᱜ ᱥᱚᱝᱵᱤᱫᱷᱟᱱ ᱟᱨ ᱥᱟᱱᱛᱟᱲᱟᱜ ᱟᱹᱨᱤᱪᱟᱹᱞᱤ ᱨᱟᱭᱨᱤᱛ᱾ 6th schedule ᱨᱮᱫᱚ ᱡᱟᱦᱟᱸ ᱱᱚᱨᱛᱷ ᱤᱥᱴ ᱨᱮ ᱢᱮᱱᱟᱜᱼᱟ, ᱟᱥᱟᱢ, ᱢᱮᱜᱷᱟᱞᱚᱭ, ᱢᱚᱱᱤᱯᱩᱨ, ᱛᱨᱤᱯᱩᱨᱟ, ᱚᱸᱰᱮ ᱫᱚ ᱟᱹᱫᱤᱵᱟᱹᱥᱤ ᱠᱚᱣᱟᱜ ᱫᱚ ᱪᱟᱦᱮ ᱪᱟᱹᱠᱨᱤ ᱦᱚᱲ ᱦᱩᱭᱩᱜ, ᱪᱟᱦᱮ ᱵᱮᱵᱽᱥᱟ ᱦᱩᱭᱩᱜ, ᱩᱱᱤᱭᱟᱜ ᱫᱚ ᱤᱱᱠᱟᱢ ᱴᱮᱠᱥ ᱵᱟᱭ ᱞᱟᱜᱟᱜᱼᱟ᱾ ᱵᱷᱟᱨᱚᱛ ᱥᱚᱨᱠᱟᱨᱮ ᱠᱮᱥ ᱠᱮᱜᱼᱟ, ᱚᱱᱟ ᱠᱷᱟᱹᱛᱤᱨ ᱛᱮ ᱵᱷᱟᱨᱚᱛ ᱥᱚᱨᱠᱟᱨᱮ ᱠᱮᱥ ᱠᱮᱜᱼᱟ, ᱤᱱᱠᱟᱢ ᱴᱮᱠᱥ ᱰᱤᱯᱟᱨᱴᱢᱮᱱᱴ ᱮ ᱠᱮᱥ ᱠᱮᱜᱼᱟ, ᱢᱤᱱᱤᱥᱴᱨᱤ ᱚᱯᱷ ᱯᱷᱟᱭᱱᱮᱱᱥ ᱮ ᱠᱮᱥ ᱠᱮᱜᱼᱟ, ᱩᱞᱴᱟᱹ ᱥᱚᱨᱠᱟᱨᱮ ᱦᱟᱨᱟᱣ ᱮᱱᱟ᱾ ᱟᱨ 6th schedule ᱨᱮᱫᱚ ᱚᱱᱟᱛᱮ ᱩᱱᱨᱮ ᱟᱹᱫᱤᱵᱟᱹᱥᱤ ᱠᱚᱣᱟᱜ ᱫᱚ ᱤᱱᱠᱟᱢ ᱴᱮᱠᱥ ᱜᱮ ᱵᱟᱭ ᱞᱟᱜᱟᱜᱼᱟ᱾ ᱟᱫᱚ ᱱᱚᱣᱟᱛᱮ ᱟᱵᱚᱨᱮᱱ MLA, MP ᱠᱚ ᱚᱱᱟᱛᱮ ᱟᱹᱰᱤᱜᱟᱱ ᱫᱳᱥᱤ ᱠᱟᱱᱟ ᱠᱚ᱾ ᱩᱱᱠᱩ ᱥᱚᱝᱵᱤᱫᱷᱟᱱ ᱵᱟᱠᱚ ᱯᱟᱲᱦᱟᱣᱟ᱾ ᱡᱟᱦᱟᱸᱭ ᱠᱚ ᱚᱱᱟ ᱵᱷᱤᱰᱤᱭᱳ ᱠᱞᱤᱯ ᱠᱟᱹᱡ ᱯᱷᱟᱱᱟ ᱟᱸᱡᱚᱢ ᱞᱮᱠᱷᱟᱡ ᱠᱚ ᱟᱹᱲᱤᱥᱚᱜᱼᱟ᱾ ᱢᱮᱱᱠᱷᱟᱱ ᱥᱟᱹᱨᱤᱭᱟᱜ ᱢᱟ ᱠᱟᱛᱷᱟ ᱠᱟᱱᱟ᱾ ᱛᱮᱦᱮᱧ ᱡᱟᱦᱟᱸ ᱟᱯᱮ ᱯᱮ ᱧᱮᱞᱟ, ᱡᱷᱟᱲᱠᱷᱚᱸᱰ ᱨᱮ ᱨᱟᱡᱽ ᱵᱷᱚᱵᱚᱱ ᱨᱮ ᱚᱞ ᱪᱤᱠᱤ ᱛᱮᱞᱤᱧ ᱚᱞ ᱦᱚᱪᱚ ᱠᱮᱜᱼᱟ ᱨᱟᱡᱽ ᱵᱷᱚᱵᱚᱱ, ᱚᱞ ᱪᱤᱠᱤ ᱛᱮ᱾ ᱯᱟᱞᱮᱱ ᱱᱚᱣᱟ ᱫᱚ ᱤᱛᱤᱦᱟᱥ ᱠᱟᱱᱟ, ᱯᱨᱚᱛᱷᱚᱢ ᱠᱟᱱᱟ ᱡᱷᱟᱲᱠᱷᱚᱸᱰ ᱨᱮ ᱨᱟᱡᱽ ᱵᱷᱚᱵᱚᱱ ᱨᱮ ᱡᱟᱦᱟᱸ ᱚᱞ ᱪᱤᱠᱤ ᱛᱮ ᱚᱞ ᱮᱱᱟ᱾ 2016 ᱠᱷᱚᱱ 2018 ᱫᱷᱟᱹᱨᱤᱡ ᱞᱤᱧ ᱪᱷᱩᱴᱟᱹᱣ ᱮᱱᱟ᱾ ᱟᱹᱞᱤᱧ ᱜᱚᱵᱷᱚᱨᱱᱚᱨ ᱞᱤᱧ ᱢᱮᱛᱟᱫ ᱫᱮᱭᱟ, ᱜᱚᱵᱷᱚᱨᱱᱚᱨ ᱮ ᱢᱮᱱᱟ ᱦᱳᱭ, ᱥᱮᱠᱨᱮᱴᱟᱨᱤ ᱠᱚ ᱢᱮᱱᱟ ᱥᱟᱨ, ᱵᱟᱝᱞᱟ ᱢᱮ ᱵᱷᱤ ᱵᱚᱞᱮᱜᱟ ᱱᱟ, ᱩᱲᱤᱭᱟ ᱞᱳᱜ ᱵᱷᱤ ᱵᱚᱞᱮᱜᱟ ᱱᱟ᱾ 2 ᱥᱮᱨᱢᱟ ᱠᱚ ᱮᱲᱮ ᱠᱮᱫ ᱞᱤᱧᱟ᱾ ᱛᱟᱭᱚᱢ ᱞᱤᱧ ᱫᱩᱲᱩᱵ ᱠᱮᱫ ᱠᱚᱣᱟ, ᱢᱮᱰᱟᱢ ᱞᱤᱧ ᱢᱮᱛᱟᱫ ᱫᱮᱭᱟ, ᱢᱟᱦᱟᱢᱟᱭᱚᱝ, ᱡᱮ ᱢᱮᱰᱟᱢ ᱟᱢ ᱦᱚᱸ ᱫᱩᱲᱩᱵ ᱢᱮ ᱟᱨ ᱡᱚᱛᱚ ᱥᱮᱠᱨᱮᱴᱟᱨᱤ ᱦᱚᱦᱚ ᱠᱚᱢ᱾ ᱤᱱᱟᱹ ᱡᱷᱟᱲᱠᱷᱚᱸᱰ ᱟᱹᱫᱤᱵᱟᱹᱥᱤᱭᱟᱜ ᱧᱩᱛᱩᱢ ᱛᱮ ᱨᱟᱡᱽ ᱵᱮᱱᱟᱣ ᱟᱠᱟᱱᱟ, ᱥᱟᱱᱛᱟᱲᱤ ᱵᱷᱟᱥᱟ 8 ᱥᱤᱰᱩᱞ ᱨᱮ ᱦᱮᱡ ᱟᱠᱟᱱᱟ, ᱟᱞᱮᱭᱟᱜ ᱯᱟᱹᱨᱥᱤ ᱢᱮᱱᱟᱜᱼᱟ᱾ ᱱᱚᱰᱮ ᱡᱩᱫᱤ ᱤᱧ ᱵᱟᱹᱧ ᱚᱞᱟ, ᱪᱮᱫ ᱠᱳᱞᱠᱟᱛᱟ ᱨᱤᱧ ᱚᱞᱟ? ᱟᱨ ᱩᱱᱤ ᱡᱟᱦᱟᱸᱭ ᱞᱮ ᱦᱚᱦᱚᱣᱟᱫ ᱫᱮᱭᱟ, ᱡᱟᱦᱟᱸ ᱮᱡᱮᱱᱥᱤ, ᱤᱧ ᱴᱷᱮᱱ ᱯᱩᱨᱟᱹ ᱯᱨᱩᱯᱷ ᱢᱮᱱᱟᱜᱼᱟ, ᱩᱱᱤᱧ ᱢᱮᱛᱟᱭ ᱠᱟᱱᱟ, ᱤᱧ ᱱᱚᱰᱮᱧ ᱛᱤᱸᱜᱩᱱᱟ ᱟᱨ ᱱᱚᱰᱮ ᱚᱞ ᱢᱮ᱾ ᱟᱨ ᱢᱮᱰᱟᱢ ᱢᱟᱭ ᱢᱮᱱᱮᱫᱼᱟ, ᱢᱟᱦᱟᱢᱟᱭᱚᱝ ᱢᱟᱭ ᱢᱮᱱᱮᱫ ᱜᱮᱭᱟ ᱡᱮ ᱚᱞᱚᱜ ᱢᱟ ᱢᱮᱱᱛᱮ᱾ ᱟᱨ ᱯᱩᱭᱥᱟᱹ ᱡᱩᱫᱤ ᱵᱟᱠᱚ ᱮᱢᱟᱢᱟ, ᱤᱧ 1 ᱞᱟᱠᱷ ᱴᱟᱠᱟ ᱨᱮᱭᱟᱜ ᱪᱮᱠ ᱤᱧ ᱮᱢᱟᱢ ᱠᱟᱱᱟ ᱢᱟᱲᱟᱝ ᱮᱰᱵᱷᱟᱱᱥ, ᱮᱱᱨᱮᱦᱚᱸ ᱯᱟᱹᱛᱭᱟᱹᱜ ᱢᱮ᱾ ᱚᱱᱠᱟ ᱠᱟᱛᱮ ᱚᱸᱰᱮ ᱵᱚ ᱚᱞ ᱦᱚᱪᱚ ᱠᱮᱜᱼᱟ᱾ ᱛᱮᱦᱮᱧ ᱫᱚ ᱟᱵᱚᱣᱟᱜ ᱫᱚ ᱮᱥᱮᱢᱵᱞᱤ ᱨᱮᱦᱚᱸ ᱚᱞ ᱦᱚᱪᱚ ᱫᱚᱨᱠᱟᱨ ᱠᱟᱱᱟ, ᱨᱟᱡᱽᱵᱷᱚᱵᱚᱱ ᱨᱮ ᱚᱞ ᱦᱚᱪᱚ ᱫᱚᱨᱠᱟᱨ ᱠᱟᱱᱟ᱾ ᱛᱮᱦᱮᱧ ᱫᱚ ᱡᱟᱦᱟᱸ ᱠᱟᱛᱷᱟ ᱱᱩᱠᱤᱱ ᱠᱤᱱ ᱢᱮᱱ ᱠᱮᱜᱼᱟ, ᱫᱤᱛᱤᱭᱚ ᱨᱟᱡᱽᱵᱷᱟᱥᱟ ᱡᱩᱫᱤ ᱦᱩᱭ ᱠᱚᱜᱼᱟ, ᱟᱹᱰᱤᱜᱟᱱ ᱡᱟᱭᱜᱟ ᱨᱮ, ᱡᱟᱦᱟᱸ ᱱᱚᱰᱮ ᱡᱟᱦᱟᱸ ᱞᱤᱧ ᱢᱮᱱᱮᱜᱼᱟ, ᱢᱟᱹᱡᱷᱤ ᱯᱟᱨᱜᱟᱱᱟ ᱦᱟᱜ ᱡᱟᱦᱟᱸ ᱥᱤᱥᱴᱮᱢ ᱠᱟᱱ ᱛᱟᱵᱚᱱᱟ, ᱠᱟᱹᱱᱩᱱ ᱨᱮ ᱢᱮᱱᱟᱜᱼᱟ ᱟᱵᱚᱣᱟᱜ ᱦᱚᱠ ᱟᱨ ᱟᱹᱭᱫᱟᱹᱨᱤ ᱨᱮᱭᱟᱜ ᱠᱟᱛᱷᱟ᱾ ᱡᱚᱭᱯᱟᱞ ᱥᱤᱝ ᱢᱩᱱᱰᱟ ᱦᱟᱜ ᱜᱤᱧ ᱞᱟᱹᱭ ᱟᱯᱮ ᱠᱟᱱᱟ, ᱟᱨᱦᱚᱸ ᱟᱹᱰᱤ ᱜᱟᱱ ᱦᱚᱸ ᱠᱮᱥ ᱢᱮᱱᱟᱜᱼᱟ᱾ ᱥᱯᱚᱥᱴᱚ ᱥᱩᱯᱨᱤᱢ ᱠᱳᱨᱴ ᱮ ᱢᱮᱱ ᱠᱮᱜᱼᱟ ᱡᱮ ᱦᱤᱱᱫᱩᱣᱟᱜ ᱟᱹᱱ ᱟᱹᱨᱤ ᱛᱮᱫᱚ ᱱᱩᱠᱩ ᱫᱚ ᱵᱟᱠᱚ ᱜᱟᱭᱤᱰᱚᱜᱼᱟ᱾ ᱟᱫᱚ ᱱᱚᱣᱟ ᱠᱚ ᱟᱹᱰᱤ ᱜᱟᱱ ᱵᱟᱝ ᱠᱚ ᱵᱟᱲᱟᱭᱟ, ᱡᱟᱦᱟᱸ ᱠᱷᱟᱹᱛᱤᱨ ᱛᱮ ᱵᱟᱵᱚ ᱫᱟᱲᱮᱭᱟᱜ ᱠᱟᱱᱟ᱾ ᱢᱟᱹᱡᱷᱤ ᱯᱟᱨᱜᱟᱱᱟ ᱦᱚᱸ ᱥᱟᱢ ᱮᱠᱥᱴᱮᱱᱴ ᱡᱩᱰᱤᱥᱤᱭᱟᱨᱤ ᱯᱟᱣᱟᱨ ᱢᱮᱱᱟᱜᱼᱟ᱾ ᱤᱧ ᱟᱸᱡᱚᱢ ᱟᱠᱟᱫ ᱱᱚᱰᱮ ᱯᱚᱥᱪᱤᱢ ᱵᱟᱝᱜᱟᱞ ᱨᱮ ᱵᱳᱞᱯᱩᱨ ᱥᱮᱫ 14 ᱴᱤ ᱢᱟᱹᱡᱷᱤ ᱠᱚ ᱡᱤᱦᱚᱞ ᱟᱠᱟᱱᱟ᱾ ᱢᱮᱱᱠᱷᱟᱱ ᱚᱱᱟ ᱡᱤᱱᱤᱥ ᱟᱢ ᱡᱩᱫᱤ ᱚᱸᱰᱮ ᱵᱟᱢ ᱨᱚᱲᱟ, ᱚᱞ ᱫᱟᱲᱮ ᱟᱨ ᱨᱚᱲ ᱫᱟᱲᱮ, ᱤᱧ ᱚᱱᱟᱛᱤᱧ ᱢᱮᱱᱟ, ᱮᱸᱜᱟᱛ ᱦᱚᱸ ᱜᱤᱫᱽᱨᱟᱹ ᱵᱟᱭ ᱨᱟᱜᱽ ᱵᱷᱩᱨ ᱵᱟᱭ ᱱᱩᱱᱩ ᱟᱭᱟ᱾ ᱟᱢ ᱦᱚᱸ ᱚᱸᱰᱮ ᱨᱚᱲ ᱦᱩᱭᱩᱜᱼᱟ, ᱯᱟᱨᱞᱟᱢᱮᱱᱴ ᱨᱮ ᱵᱷᱟᱲᱚ ᱠᱟᱜᱼᱟᱭ, ᱪᱟᱦᱟᱵ ᱠᱟᱜᱼᱟ᱾ ᱟᱫᱚ ᱚᱱᱟᱛᱮ ᱟᱯᱮ ᱦᱚᱸᱧ ᱱᱮᱦᱚᱨ ᱯᱮᱭᱟ, 2021 ᱨᱮᱭᱟᱜ ᱪᱮᱫ ᱡᱟᱦᱟᱸ ᱱᱩᱠᱤᱱ ᱠᱤᱱ ᱞᱟᱹᱭᱮᱫ ᱛᱟᱦᱮᱸ 17 ᱞᱟᱠᱷ ᱠᱚ ᱚᱞ ᱮᱱᱟ ᱦᱤᱱᱫᱩ, ᱟᱠᱚ ᱛᱮᱫᱚ ᱵᱟᱠᱚ ᱚᱞ ᱟᱠᱟᱱᱟ᱾ ᱚᱞ ᱠᱚᱢᱟ ᱟᱠᱚ, ᱩᱱᱤ ᱯᱮᱱᱥᱤᱞ ᱟᱹᱜᱩ ᱠᱟᱛᱮ ᱦᱤᱡᱩᱜ ᱟᱭ ᱟᱨ ᱚᱸᱰᱮ ᱯᱮᱨᱮᱡᱟᱭ᱾ ᱟᱢᱮᱢ ᱢᱮᱱᱟ ᱥᱟᱨᱱᱟ, ᱚᱞ ᱠᱮᱜᱼᱟᱭ ᱯᱮᱱᱥᱤᱞ ᱛᱮ᱾ ᱦᱟᱱᱛᱮ ᱡᱚᱠᱷᱚᱱᱮ ᱪᱟᱞᱟᱣ ᱮᱱᱟ, ᱢᱤᱴᱟᱹᱣ ᱠᱮᱜᱼᱟ ᱟᱨ ᱦᱟᱸᱰᱮ ᱚᱞ ᱠᱟᱫᱟᱭ ᱦᱤᱱᱫᱩ᱾ ᱢᱟ ᱡᱚᱛᱚ ᱚᱱᱮ ᱦᱤᱱᱫᱩ ᱴᱚᱨᱚᱰᱟᱝ ᱨᱮ ᱡᱚᱛᱚᱭ ᱠᱷᱟᱵᱚᱲ ᱠᱟᱜ ᱢᱮᱭᱟ᱾ ᱟᱨ ᱚᱸᱰᱮ ᱠᱚ ᱫᱩᱲᱩᱵ ᱟᱠᱟᱱᱟ, ᱩᱱᱠᱩ ᱵᱟᱸᱫᱷ ᱯᱷᱚᱲᱟ ᱞᱮᱠᱟ ᱡᱚᱛᱚ ᱠᱚ ᱞᱟᱹᱠᱩᱢ ᱠᱟᱜ ᱢᱮᱭᱟ᱾ ᱡᱟᱦᱟᱸ ᱵᱚ ᱧᱮᱞᱮᱜᱼᱟ, 50 ᱞᱟᱠᱷ ᱠᱷᱚᱱ ᱪᱮᱛᱟᱱ ᱟᱹᱫᱤᱵᱟᱹᱥᱤ ᱦᱤᱱᱫᱩ ᱠᱚ ᱚᱞ ᱟᱠᱟᱫ ᱠᱚᱣᱟ᱾ ᱟᱨ ᱟᱵᱚ ᱫᱚ ᱥᱟᱹᱨᱤ ᱟᱨ ᱥᱟᱨᱱᱟ ᱨᱮᱵᱚᱱ ᱱᱮᱭᱟᱜ ᱠᱟᱱᱟ, ᱚᱱᱛᱮ ᱫᱚ ᱚᱠᱚᱭ ᱦᱚᱸ ᱵᱟᱢ ᱠᱚᱭᱚᱜᱮᱜᱼᱟ᱾ ᱟᱫᱚ ᱚᱱᱟ ᱪᱮᱠᱟᱢ ᱵᱟᱧᱪᱟᱣ ᱫᱚᱦᱚᱭᱟ? ᱡᱟᱦᱟᱸ ᱛᱤᱥ ᱜᱮ ᱱᱟᱜ ᱱᱤᱭᱟᱹ ᱫᱷᱟᱣ ᱡᱩᱫᱤ ᱚᱞ ᱠᱚ ᱦᱤᱡᱩᱜᱼᱟ, ᱩᱱᱠᱩ ᱫᱚ ᱢᱮᱫ ᱥᱟᱢᱟᱝ ᱨᱮ ᱚᱞ ᱦᱚᱪᱚᱭ ᱢᱮ᱾ ᱟᱨ ᱯᱮᱱᱥᱤᱞ ᱛᱮᱫᱚ ᱵᱟᱝ ᱜᱮ, ᱠᱚᱞᱚᱢ ᱛᱮᱜᱮ ᱚᱞ ᱢᱮ᱾ ᱟᱨ ᱡᱩᱫᱤ ᱵᱟᱭ ᱚᱞ ᱠᱷᱟᱡ ᱫᱚ, ᱪᱮᱫ ᱠᱚ ᱢᱮᱱᱟ, ᱠᱟᱢᱟᱨ ᱛᱟᱵᱮᱱ᱾ ᱦᱳᱭ᱾ ᱢᱤᱫ ᱠᱟᱢᱟᱨ ᱛᱟᱵᱮᱱ ᱮᱢᱟᱭ ᱢᱮ, ᱛᱚᱵᱮ ᱮᱱᱟᱝ ᱜᱟᱱᱚᱜᱼᱟ᱾ ᱪᱮᱫᱟᱜ ᱚᱱᱟᱧ ᱞᱟᱹᱭ ᱟᱯᱮ ᱠᱟᱱᱟ, ᱪᱮᱫᱟᱜ ᱡᱟᱹᱨᱩᱨᱤᱭᱟ, ᱚᱱᱟᱧ ᱞᱟᱹᱭ ᱟᱯᱮ ᱠᱟᱱᱟ᱾ ᱪᱮᱫᱟᱜ ᱡᱟᱹᱨᱩᱨᱤᱭᱟ ᱚᱞ ᱯᱟᱲᱦᱟᱣ ᱠᱚ? ᱜᱟᱯᱟ ᱫᱤᱱ ᱨᱮ ᱱᱚᱝᱠᱟᱱ ᱠᱟᱹᱱᱩᱱ ᱦᱤᱡᱩᱜ ᱞᱟᱜᱟᱫ, ᱡᱟᱦᱟᱸᱭ ᱱᱮᱪᱟᱨ ᱯᱩᱡᱟᱹᱭ ᱵᱟᱹᱜᱤ ᱟᱠᱟᱫᱼᱟ, ᱡᱟᱦᱟᱸᱭ ᱟᱹᱫᱤᱵᱟᱹᱥᱤᱭᱟᱜ ᱨᱟᱭᱨᱤᱛ, ᱟᱡᱟᱜ ᱟᱹᱨᱤᱪᱟᱹᱞᱤ ᱵᱟᱹᱜᱤ ᱟᱠᱟᱫᱼᱟᱭ, ᱛᱮᱦᱮᱧ ᱵᱟᱹᱧ ᱧᱩᱛᱩᱢᱮᱫ ᱠᱚᱣᱟ᱾ ᱪᱮᱫᱟᱜ ᱟᱹᱰᱤᱜᱟᱱ ᱡᱟᱹᱛᱤ ST ᱨᱮ ᱦᱤᱡᱩᱜ ᱥᱟᱱᱟᱭᱮᱫ ᱠᱚᱣᱟ, ᱪᱮᱫᱟᱜ ᱵᱟᱠᱚ ᱦᱮᱡ ᱫᱟᱲᱮᱭᱟᱜ ᱠᱟᱱᱟ? ᱚᱱᱟ ᱨᱮᱭᱟᱜ ᱠᱟᱨᱚᱱ ᱜᱮ ᱩᱱᱤ ᱟᱡᱟᱜ ᱨᱟᱭᱨᱤᱛᱮ ᱵᱟᱹᱜᱤ ᱠᱮᱜᱼᱟ, ᱟᱹᱨᱤᱪᱟᱹᱞᱤ ᱵᱟᱹᱜᱤ ᱠᱮᱜᱼᱟᱭ᱾ ᱟᱢ ᱡᱩᱫᱤ ᱥᱟᱨᱱᱟ ᱵᱚᱫᱚᱞ ᱛᱮ ᱜᱟᱹᱞᱛᱤ ᱛᱮ ᱮᱴᱟᱜ ᱫᱷᱚᱨᱚᱢ ᱨᱮᱭᱟᱜ, ᱮᱴᱟᱜ ᱴᱚᱨᱚᱰᱟᱝ ᱨᱮᱠᱚ ᱠᱷᱟᱹᱲ ᱠᱮᱫ ᱢᱮᱭᱟ, ᱤᱱᱟᱹ ᱠᱷᱟᱡ ᱫᱚ ᱟᱢ ᱪᱟᱹᱠᱨᱤ ᱧᱟᱢ ᱠᱟᱛᱮ ᱦᱚᱸ ᱟᱢ ᱫᱚᱠᱚ ᱥᱟᱦᱟ ᱢᱮᱭᱟ᱾ ᱱᱚᱣᱟ ᱫᱚ ᱠᱟᱹᱱᱩᱱᱮ ᱢᱮᱱᱮᱜᱼᱟ, ᱤᱧ ᱫᱚ ᱵᱟᱹᱧ ᱢᱮᱱᱮᱜᱼᱟ᱾ ᱱᱚᱣᱟ ᱚᱱᱟᱛᱮ ᱵᱩᱡᱷᱟᱹᱣ ᱞᱟᱹᱠᱛᱤ ᱠᱟᱱᱟ᱾ ᱮᱴᱟᱜ ᱫᱷᱚᱨᱚᱢ ᱫᱚ ᱵᱟᱭ ᱜᱟᱱᱚᱜᱼᱟ᱾ ᱚᱱᱟᱛᱮ ᱥᱚᱝᱵᱤᱫᱷᱟᱱ ᱡᱩᱫᱤ ᱯᱮ ᱯᱟᱲᱦᱟᱣᱟ, ᱟᱢᱵᱮᱰᱠᱟᱨ ᱫᱚ ᱮᱛᱚᱦᱚᱵ ᱨᱮ ᱚᱞ ᱦᱚᱴᱚ ᱠᱟᱫᱟ ᱟᱠᱚ ᱵᱟᱠᱷᱨᱟ ᱫᱚ, ᱫᱚᱞᱤᱛ ᱵᱟᱠᱷᱨᱟ ᱫᱚ᱾ ᱫᱚᱞᱤᱛ ᱨᱮᱭᱟᱜ ᱥᱟᱨᱴᱤᱯᱷᱤᱠᱮᱴ ᱪᱮ SC ᱫᱚ ᱩᱱᱤ ᱜᱮ ᱦᱩᱭ ᱫᱟᱲᱮᱭᱟᱜᱼᱟᱭ, ᱡᱟᱦᱟᱸᱭ ᱮᱠ ᱛᱚ ᱦᱤᱱᱫᱩᱭ ᱚᱞᱚᱜᱼᱟ ᱟᱨ ᱵᱟᱝᱠᱷᱟᱱ ᱵᱳᱫᱷᱮ ᱚᱞᱚᱜᱼᱟ᱾ ᱮᱴᱟᱜ ᱫᱷᱚᱨᱚᱢᱮ ᱚᱞᱚᱜ ᱢᱟ, ᱩᱱᱤᱭᱟᱜ SC certificate ᱠᱮᱱᱥᱮᱞᱚᱜᱼᱟ᱾ ᱱᱚᱣᱟ ᱜᱮ ᱥᱚᱝᱵᱤᱫᱷᱟᱱᱮ ᱢᱮᱱᱮᱜᱼᱟ᱾ ᱟᱫᱚ ᱱᱚᱣᱟ ᱠᱚ ᱵᱟᱲᱟᱭ ᱞᱟᱹᱠᱛᱤ ᱠᱟᱱᱟ᱾ ᱟᱹᱱ ᱟᱹᱨᱤ, ᱫᱤᱥᱚᱢ ᱪᱟᱞᱟᱜ ᱠᱟᱱᱟ ᱟᱹᱱ ᱟᱹᱨᱤ ᱛᱮ᱾ ᱟᱨ ᱢᱟᱹᱡᱷᱤ ᱟᱨ ᱱᱟᱭᱠᱮ ᱠᱚᱴᱷᱮᱱ ᱚᱱᱟᱛᱮ ᱤᱧᱟᱹᱜ ᱱᱮᱦᱚᱨ, ᱵᱟᱵᱟ, ᱟᱯᱮ ᱴᱷᱮᱡ ᱜᱮ ᱟᱹᱛᱩ ᱫᱚ ᱢᱮᱱᱟᱜᱼᱟ, ᱟᱯᱮ ᱞᱟᱛᱟᱨ ᱨᱮᱜᱮ ᱯᱚᱨᱡᱟ ᱢᱮᱱᱟᱜ ᱠᱚᱣᱟ, ᱟᱯᱮ ᱦᱚᱸ ᱚᱱᱠᱟ ᱛᱟᱦᱮᱱ ᱯᱮ᱾ ᱟᱨ ᱱᱤᱛᱚᱜᱟᱜ ᱥᱚᱥᱱᱚᱜ ᱡᱩᱜᱽ ᱞᱮᱠᱟᱛᱮ ᱥᱟᱱᱟᱢ ᱠᱚ ᱢᱮᱥᱟ ᱠᱟᱛᱮ ᱟᱹᱱ ᱟᱹᱨᱤ ᱦᱚᱸᱵᱚ ᱪᱮᱫᱚᱜ ᱢᱟ, ᱟᱹᱭᱫᱟᱹᱨᱤ ᱦᱚᱸᱵᱚ ᱵᱟᱲᱟᱭ ᱫᱟᱲᱮᱭᱟᱜ ᱢᱟ᱾ ᱟᱨ ᱚᱠᱟ ᱫᱚ ᱥᱩᱞᱩᱠ ᱰᱟᱦᱟᱨ ᱨᱮᱭᱟᱜ, ᱚᱠᱟ ᱫᱚ ᱫᱷᱚᱨᱚᱢ ᱰᱟᱦᱟᱨ ᱨᱮᱭᱟᱜ ᱦᱚᱨ ᱠᱟᱱᱟ, ᱡᱟᱦᱟᱸ ᱞᱮᱠᱟ ᱴᱚᱨᱪ ᱮᱢ ᱡᱩᱞ ᱞᱮᱠᱷᱟᱡ ᱯᱷᱩᱨᱪᱟᱹ ᱧᱮᱞᱚᱜᱼᱟ ᱧᱩᱛ ᱨᱮᱦᱚᱸ, ᱚᱱᱠᱟᱜᱮ ᱚᱠᱟ ᱫᱚ ᱫᱷᱚᱨᱚᱢ ᱰᱟᱦᱟᱨ ᱨᱮᱭᱟᱜ ᱦᱚᱨ ᱠᱟᱱᱟ, ᱜᱚᱴᱟ ᱟᱹᱛᱩ ᱚᱲᱟᱜ ᱨᱮᱦᱚᱸ, ᱥᱚᱦᱚᱨ ᱵᱟᱡᱟᱨ ᱨᱮᱦᱚᱸ ᱱᱚᱣᱟ ᱨᱮᱭᱟᱜ ᱦᱚᱸ ᱠᱞᱟᱥ, ᱡᱟᱦᱟᱸ ᱞᱮᱠᱟ ᱢᱩᱥᱞᱟᱹ ᱠᱚᱫᱚ ᱟᱠᱚᱣᱟᱜ ᱢᱟᱫᱟᱨᱥᱟ ᱛᱟᱠᱚ ᱛᱟᱦᱮᱱᱟ, ᱚᱱᱠᱟᱜᱮ ᱟᱵᱚᱣᱟᱜ ᱦᱚᱸ ᱱᱚᱣᱟ ᱫᱷᱚᱨᱚᱢ ᱨᱮᱭᱟᱜ ᱥᱮᱪᱮᱫ ᱟᱥᱲᱟ ᱦᱚᱸ ᱦᱩᱭᱩᱜ ᱫᱚᱨᱠᱟᱨ ᱠᱟᱱᱟ᱾ ᱛᱚᱵᱮ ᱮᱱᱟᱝ ᱜᱮ ᱟᱵᱚ ᱱᱤᱨᱟᱹᱭ ᱢᱚᱱᱮᱛᱮ, ᱥᱩᱠ ᱢᱚᱱᱮᱛᱮ, ᱱᱟᱯᱟᱭ ᱢᱚᱱᱮᱛᱮ, ᱥᱩᱠ ᱥᱟᱱᱛᱤ ᱛᱮᱵᱚ ᱛᱟᱦᱮᱸ ᱫᱟᱲᱮᱭᱟᱜᱼᱟ᱾ ᱢᱟ ᱫᱚᱦᱲᱟ ᱟᱯᱮᱧ ᱱᱮᱣᱛᱟᱭᱮᱫ ᱯᱮᱭᱟ, ᱫᱟᱨᱟᱭ ᱠᱟᱱ 3 ᱛᱟᱹᱨᱤᱠᱷ ᱨᱚᱵᱤᱵᱟᱨ ᱦᱤᱞᱳᱜ ᱱᱮ ᱥᱮᱴᱮᱨᱚᱜ ᱠᱟᱱᱟ ᱡᱚᱭᱯᱟᱞ ᱥᱤᱝ ᱢᱩᱱᱰᱟᱣᱟᱜ ᱡᱟᱱᱟᱢ ᱢᱟᱦᱟ ᱩᱯᱚᱞᱚᱠᱷ ᱨᱮ ᱡᱟᱦᱟᱸ ᱥᱟᱨᱱᱟ ᱫᱷᱚᱨᱚᱢ ᱥᱮᱱᱮᱞᱮᱫ ᱵᱚ ᱫᱚᱦᱚ ᱟᱠᱟᱫᱼᱟ᱾ ᱤᱧ ᱱᱚᱣᱟ ᱡᱮᱜᱮᱛ ᱡᱟᱠᱟᱛ ᱥᱟᱱᱛᱟᱲᱤ ᱢᱟᱦᱟᱞ ᱨᱤᱱ ᱠᱟᱹᱢᱤᱭᱟᱹ ᱯᱟᱨᱥᱮᱛ ᱞᱮᱠᱟᱛᱮ ᱟᱯᱮ ᱥᱟᱱᱟᱢ ᱠᱚᱞᱭᱟᱱᱤ ᱨᱤᱱ ᱱᱮᱦᱚᱨᱚᱜ ᱠᱟᱱᱟ ᱡᱮ ᱤᱱ ᱦᱤᱞᱳᱜ ᱰᱷᱮᱨ ᱫᱷᱟᱨᱟ ᱵᱚ ᱥᱮᱴᱮᱨᱚᱜᱼᱟ ᱟᱨ ᱜᱩᱨᱩ ᱜᱚᱢᱠᱮᱭᱟᱜ ᱛᱷᱩᱢ ᱫᱟᱲᱮᱛᱮ ᱥᱟᱨᱱᱟ ᱫᱷᱚᱨᱚᱢ ᱦᱤᱛᱞᱟᱹᱭ ᱵᱚ ᱡᱤᱛᱠᱟᱹᱨᱚᱜᱼᱟ᱾ ᱟᱨ ᱫᱟᱨᱟᱭ ᱠᱟᱱ ᱡᱟᱦᱟᱸ ᱦᱤᱡᱩᱜ ᱠᱟᱱ ᱥᱚᱢᱚᱭ ᱨᱮ, ᱪᱮᱫᱟᱜ ᱵᱟᱝᱢᱟ ᱡᱟᱦᱟᱸ ᱱᱟᱣᱟ ᱯᱷᱚᱨᱢᱮᱴ ᱠᱚ ᱵᱮᱱᱟᱣ ᱟᱠᱟᱫ, ᱡᱟᱦᱟᱸ 2011 ᱨᱮ ᱟᱫᱟᱨᱥ ᱠᱚᱞᱚᱢ ᱛᱟᱦᱮᱸ ᱠᱟᱱᱟ, ᱚᱱᱟ ᱫᱚᱠᱚ ᱥᱟᱦᱟ ᱠᱮᱜᱼᱟ, ᱡᱟᱦᱟᱸ ᱛᱮ CAA, citizen amendment act 2019 ᱡᱟᱦᱟᱸ ᱞᱮᱠᱟ ᱞᱟᱹᱜᱩᱭᱮᱱᱟ, ᱤᱱᱟᱹ ᱠᱷᱟᱱ ᱱᱤᱛᱚᱜ ᱪᱷᱚᱴᱤ ᱜᱮ ᱱᱟᱜ ᱚᱞᱚᱜᱼᱟ, ᱡᱟᱦᱟᱸ ᱦᱩᱭᱩᱜ ᱠᱟᱱᱟ ᱦᱤᱱᱫᱩ, ᱢᱩᱥᱞᱤᱢ, ᱥᱤᱠᱷ, ᱤᱥᱟᱭ, ᱡᱮᱱ ᱟᱨ ᱵᱩᱫᱷ᱾ ᱟᱵᱚ ᱡᱩᱫᱤ ᱵᱚ ᱡᱤᱛᱠᱟᱹᱨ ᱮᱱᱟ, ᱤᱱᱟᱹᱠᱷᱟᱱ ᱥᱟᱨᱱᱟ ᱜᱮ ᱚᱞᱚᱜᱚᱜᱼᱟ᱾ ᱚᱱᱟᱛᱮ ᱟᱯᱮ ᱴᱷᱮᱱ ᱱᱮᱦᱚᱨ, ᱪᱮᱫᱟᱜ ᱵᱟᱝᱢᱟ ᱤᱧ ᱱᱚᱣᱟ ᱠᱟᱛᱷᱟ ᱟᱭᱳ ᱦᱚᱲ ᱠᱚᱧ ᱢᱮᱛᱟ ᱠᱚᱣᱟ, ᱤᱧ ᱫᱚ ᱪᱤᱞᱤ ᱦᱚᱸᱧ ᱵᱟᱝ ᱠᱟᱱᱟ᱾ ᱛᱚᱵᱮ ᱰᱷᱤᱝᱠᱤ ᱯᱟᱹᱦᱤᱞ ᱢᱟᱵᱚ ᱦᱩᱲᱩᱝ ᱛᱟᱦᱮᱸᱫ, ᱱᱮᱛᱟᱨ ᱢᱟ ᱰᱷᱤᱝᱠᱤ ᱦᱩᱲᱩᱝ ᱠᱚ ᱦᱤᱲᱤᱧ ᱤᱫᱤ ᱠᱮᱜᱼᱟ᱾ ᱰᱷᱤᱝᱠᱤ ᱟᱹᱰᱤ ᱜᱟᱱ ᱜᱤᱫᱽᱨᱟᱹ ᱵᱟᱠᱚ ᱵᱟᱲᱟᱭᱟ᱾ ᱰᱷᱤᱝᱠᱤ ᱡᱩᱫᱤᱢ ᱠᱩᱞᱤᱭᱮᱭᱟ, ᱢᱮᱛᱟᱢᱟ, "ᱰᱷᱤᱝᱠᱤ ᱪᱮᱫ ᱠᱟᱱᱟ?" ᱩᱱᱤ ᱩᱭᱦᱟᱹᱨᱟ, "ᱛᱟᱹᱨᱩᱵ ᱠᱟᱱᱟᱭ ᱯᱟᱞᱮ᱾" ᱟᱫᱚ ᱰᱷᱤᱝᱠᱤ ᱦᱩᱲᱩᱝ ᱡᱚᱠᱷᱚᱡ ᱪᱟᱣᱞᱮ ᱛᱚᱵᱮ ᱥᱚᱜᱚᱜᱼᱟ, ᱛᱤᱞᱤᱰᱟᱝ ᱛᱟᱦᱮᱱ ᱠᱷᱟᱡ᱾ ᱚᱱᱠᱟ ᱜᱮ ᱪᱮᱫ? ᱟᱫᱚ ᱱᱚᱨᱮᱥ ᱢᱩᱨᱢᱩ ᱫᱚ ᱛᱤᱞᱤᱰᱟᱝ ᱨᱮᱭᱟᱜ ᱠᱟᱹᱢᱤ ᱠᱟᱱᱟ᱾ ᱡᱷᱟᱲᱠᱷᱚᱸᱰ ᱨᱮ ᱦᱩᱭᱩᱜ, ᱩᱲᱤᱥᱥᱟ ᱨᱮ ᱦᱩᱭᱩᱜ, ᱟᱥᱟᱢ ᱨᱮ ᱦᱩᱭᱩᱜ, ᱵᱟᱝᱜᱟᱞ ᱨᱮ ᱦᱩᱭᱩᱜ, ᱵᱟᱝᱞᱟᱫᱮᱥ ᱨᱮ ᱦᱩᱭᱩᱜ, ᱪᱮ ᱱᱮᱯᱟᱞ ᱨᱮ ᱦᱩᱭᱩᱜ, ᱛᱤᱞᱤᱰᱟᱝ ᱮ ᱠᱟᱹᱢᱤ ᱠᱟᱱᱟ᱾ ᱪᱮᱫᱟᱜ ᱵᱟᱝᱢᱟᱧ ᱵᱟᱰᱟᱭᱟ, ᱱᱚᱣᱟ ᱫᱩᱱᱤᱭᱟᱹ ᱨᱮᱢ ᱡᱟᱱᱟᱢ ᱟᱠᱟᱱ ᱠᱷᱟᱱ ᱜᱩᱡᱩᱜ ᱦᱩᱭᱩᱜ ᱜᱮᱭᱟ᱾ ᱟᱨ ᱱᱚᱣᱟ ᱥᱚᱢᱟᱡᱽ ᱞᱟᱜᱟᱫ, ᱡᱟᱹᱛᱤ ᱥᱟᱶᱛᱟ ᱞᱟᱜᱟᱫ ᱤᱧ ᱢᱟ ᱠᱮᱧᱡᱷᱚᱨ ᱨᱮ ᱚᱱᱟᱛᱤᱧ ᱢᱮᱱ ᱞᱮᱫ ᱛᱟᱦᱮᱸ ᱠᱟᱱᱟ, ᱡᱩᱫᱤ ᱢᱟᱨᱟᱝ ᱵᱩᱨᱩ ᱡᱟᱦᱮᱨ ᱟᱭᱳ ᱟᱢᱟᱜ ᱛᱷᱩᱢ ᱢᱮᱱᱟᱜᱼᱟ, ᱡᱩᱫᱤ ᱫᱚᱦᱲᱟ ᱟᱨᱦᱚᱸ ᱢᱟᱹᱱᱢᱤ ᱡᱟᱱᱟᱢ ᱨᱮᱢ ᱡᱟᱱᱟᱢ ᱮᱱᱟᱭ, ᱤᱱᱟᱹ ᱠᱷᱟᱱ ᱥᱟᱱᱛᱟᱲ ᱨᱮᱜᱮᱧ ᱡᱟᱱᱟᱢᱚᱜ ᱢᱟ, ᱵᱚᱨᱚᱝ ᱜᱩᱛᱤ ᱠᱚᱲᱟ ᱨᱤᱧ ᱡᱟᱱᱟᱢᱚᱜ ᱢᱟ, ᱢᱮᱱᱠᱷᱟᱱ ᱥᱟᱱᱛᱟᱲ ᱫᱚ ᱚᱱᱠᱟᱱ ᱡᱟᱹᱛᱤ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾